Tribe Brand, sponsored by Nature Pure, rice bran oil and mustard oil, 100% natural, 100% healthy. Co-sponsored by Kalyani Fish Feed, faster growth and maximum farming profits. ᱡᱚᱦᱟᱨ ᱥᱟᱱᱟᱢ ᱠᱚᱜᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ, ᱟᱨ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱟᱵᱚ ᱫᱤᱱᱟᱹᱢ ᱦᱤᱞᱳᱜ ᱜᱮ ᱡᱤᱭᱚᱱ ᱠᱷᱟᱸᱰᱟᱣ ᱨᱮ ᱱᱚᱣᱟ ᱵᱷᱟᱨᱚᱛ ᱫᱤᱥᱚᱢ ᱨᱮ ᱡᱤᱭᱚᱱ ᱵᱚᱱ ᱠᱷᱟᱸᱰᱟᱣ ᱮᱫᱟ, ᱟᱨ ᱥᱟᱱᱟᱢ ᱠᱟᱹᱢᱤ ᱨᱮᱜᱮ ᱟᱭᱢᱟ ᱞᱮᱠᱟᱱᱟᱜ ᱟᱹᱱ ᱟᱹᱨᱤ ᱢᱮᱱᱟᱜ ᱟᱠᱟᱫᱟ᱾ ᱟᱹᱱ ᱟᱹᱨᱤ ᱛᱟᱞᱟ ᱛᱮᱜᱮ ᱱᱚᱣᱟ ᱫᱤᱥᱚᱢ ᱪᱟᱞᱟᱜ ᱠᱟᱱᱟ᱾ ᱢᱮᱱᱫᱚ ᱢᱤᱫᱴᱟᱝ ᱟᱹᱱ ᱟᱹᱨᱤ ᱛᱟᱞᱟᱛᱮ ᱛᱚᱞ ᱠᱮᱴᱮᱡ ᱠᱟᱛᱮ ᱢᱮᱱᱟᱜ ᱟᱠᱟᱫᱟ ᱱᱚᱣᱟ ᱵᱷᱟᱨᱚᱛ ᱫᱤᱥᱚᱢ᱾ ᱟᱨ ᱛᱤᱦᱤᱧ ᱱᱚᱣᱟ ᱵᱷᱟᱨᱚᱛ ᱫᱤᱥᱚᱢ ᱨᱮ ᱡᱚᱛᱚ ᱦᱚᱲᱟᱜ ᱢᱤᱫᱴᱟᱝ ᱥᱟᱱᱟᱢ ᱥᱮ ᱥᱟᱱᱟᱢ ᱠᱚᱣᱟᱜ ᱢᱤᱫᱴᱟᱝ ᱥᱚᱢᱟᱱ ᱟᱹᱭᱫᱟᱹᱨ ᱢᱮᱱᱟᱜ ᱟᱠᱟᱫᱟ, ᱚᱨᱟᱥᱚᱨᱟ ᱟᱹᱭᱫᱟᱹᱨ ᱢᱮᱱᱟᱜ ᱟᱠᱟᱫᱟ᱾ ᱟᱨ ᱚᱱᱟ ᱠᱷᱟᱹᱛᱤᱨ ᱛᱮᱜᱮ ᱛᱤᱦᱤᱧ ᱡᱚᱛᱚ ᱦᱚᱲ ᱟᱹᱰᱤ ᱱᱟᱯᱟᱭ ᱥᱮ ᱡᱤᱭᱚᱱ ᱵᱚᱱ ᱠᱷᱟᱸᱰᱟᱣ ᱫᱟᱲᱮᱭᱟᱜ ᱠᱟᱱᱟ᱾ ᱥᱮ ᱛᱤᱦᱤᱧ ᱡᱩᱫᱤ ᱦᱚᱸᱜᱼᱚᱭ ᱱᱚᱣᱟ ᱟᱹᱱ ᱟᱹᱨᱤ ᱠᱚ ᱵᱟᱝ ᱛᱟᱦᱮᱸ ᱠᱚᱜᱼᱟ, ᱮᱱᱛᱮ ᱠᱷᱟᱱ ᱟᱭᱢᱟ ᱞᱮᱠᱟᱱᱟᱜ ᱟᱱᱟᱴ ᱮᱴᱠᱮᱴᱚᱬᱮ ᱛᱤᱦᱤᱧ ᱥᱤᱨᱡᱟᱹᱣ ᱠᱚᱜᱼᱟ᱾ ᱮᱱ ᱨᱮᱦᱚᱸ ᱡᱩᱫᱤ ᱵᱚᱱ ᱧᱮᱞᱟ, ᱟᱹᱱ ᱟᱹᱨᱤ ᱛᱟᱦᱮᱱ ᱛᱩᱞᱩᱡ ᱦᱚᱸ ᱮᱴᱠᱮᱴᱚᱬᱮ ᱥᱤᱨᱡᱟᱹᱜ ᱠᱟᱱᱟ᱾ ᱢᱮᱱᱠᱷᱟᱱ ᱚᱱᱟ ᱮᱴᱠᱮᱴᱚᱬᱮ ᱠᱚ ᱥᱚᱞᱦᱮ ᱞᱟᱹᱜᱤᱫ ᱛᱮᱜᱮ ᱚᱱᱟ ᱟᱹᱱ ᱟᱹᱨᱤ, ᱚᱱᱟ ᱟᱹᱱ ᱟᱹᱨᱤ ᱞᱮᱠᱟ ᱛᱮᱜᱮ ᱟᱭᱢᱟ ᱞᱮᱠᱟᱱᱟᱜ ᱵᱚᱱᱫᱮᱡ ᱦᱟᱛᱟᱜᱼᱟ ᱟᱭᱤᱱᱚᱛᱚ ᱵᱷᱟᱵᱽᱛᱮ᱾ ᱟᱨ ᱛᱤᱦᱤᱧ ᱚᱱᱮ ᱚᱱᱟ ᱟᱹᱱ ᱟᱹᱨᱤ ᱵᱟᱵᱚᱫ ᱛᱮᱵᱚᱱ ᱜᱟᱞᱢᱟᱨᱟᱣᱟ, ᱥᱮ ᱜᱟᱯᱟ ᱢᱮᱱᱟᱜ ᱟᱠᱟᱫᱟ ᱟᱹᱱ ᱟᱹᱨᱤ ᱢᱟᱦᱟ, ᱢᱮᱱᱫᱚ ᱥᱚᱝᱵᱤᱫᱷᱟᱱ ᱫᱤᱵᱚᱥ᱾ ᱟᱨ ᱱᱚᱣᱟ ᱵᱟᱵᱚᱫ ᱛᱮᱜᱮ ᱪᱟᱨᱪᱟ ᱨᱮᱱᱟᱜ ᱥᱟᱛᱟᱢ ᱠᱟᱱᱟ ᱛᱤᱦᱤᱧ᱾ ᱪᱮᱫᱟᱜ ᱥᱮ ᱥᱚᱝᱵᱤᱫᱷᱟᱱ ᱪᱮᱛᱟᱱ ᱨᱮ ᱴᱮᱦᱟᱴ ᱠᱟᱛᱮ ᱛᱤᱦᱤᱧ ᱫᱤᱥᱚᱢ ᱪᱟᱞᱟᱜ ᱠᱟᱱᱟ᱾ ᱥᱚᱝᱵᱤᱫᱷᱟᱱ ᱟᱭᱢᱟ ᱞᱮᱠᱟᱱᱟᱜ ᱟᱹᱭᱫᱟᱹᱨ ᱮ ᱮᱢ ᱟᱠᱟᱱᱟ, ᱚᱱᱟ ᱠᱚ ᱵᱟᱵᱚᱫ ᱛᱮᱢᱟ ᱡᱚᱛᱚ ᱦᱚᱲᱟᱜ ᱜᱮ ᱵᱟᱰᱟᱭ ᱢᱮᱱᱟᱜ ᱟᱠᱟᱫᱟ᱾ ᱢᱮᱱᱠᱷᱟᱱ ᱮᱱ ᱨᱮᱦᱚᱸ ᱦᱚᱸᱜᱼᱚᱭ ᱱᱚᱣᱟ ᱥᱚᱝᱵᱤᱫᱷᱟᱱ ᱢᱟᱦᱟ ᱢᱟᱱᱟᱣ ᱨᱮᱱᱟᱜ ᱞᱟᱹᱠᱛᱤ ᱠᱚᱜᱮ ᱵᱟᱝ ᱪᱮᱫ ᱠᱟᱱᱟ, ᱥᱚᱝᱵᱤᱫᱷᱟᱱ ᱪᱮᱫ ᱠᱟᱱᱟ, ᱥᱚᱝᱵᱤᱫᱷᱟᱱ ᱢᱟᱱᱟᱣ ᱨᱮᱱᱟᱜ ᱞᱟᱹᱠᱛᱤ ᱪᱮᱫ ᱠᱟᱱᱟ, ᱱᱚᱣᱟ ᱠᱚ ᱵᱟᱵᱚᱫ ᱛᱮ ᱟᱭᱢᱟ ᱠᱤᱪᱷᱩ ᱵᱟᱰᱟᱭ ᱨᱮᱱᱟᱜ ᱢᱮᱱᱟᱜ ᱟᱠᱟᱫᱟ᱾ ᱟᱨ ᱚᱱᱟ ᱠᱚ ᱵᱟᱰᱟᱭ ᱞᱟᱹᱜᱤᱫ ᱛᱮᱜᱮ ᱛᱤᱦᱤᱧᱟᱜ ᱱᱚᱣᱟ ᱪᱟᱨᱪᱟ᱾ ᱟᱵᱚ ᱡᱩᱫᱤ ᱵᱚᱱ ᱧᱮᱞᱟ, ᱫᱤᱱᱟᱹᱢ ᱦᱤᱞᱳᱜ ᱜᱮ ᱟᱭᱢᱟ ᱞᱮᱠᱟᱱᱟᱜ ᱡᱤᱭᱚᱱ ᱨᱮ ᱛᱚᱦᱚᱫ ᱦᱟᱲᱟᱜ ᱢᱮᱱᱟᱜ ᱟᱠᱟᱫᱟ᱾ ᱢᱤᱫᱴᱟᱝ ᱠᱟᱛᱷᱟ ᱫᱤᱱᱟᱹᱢ ᱦᱤᱞᱳᱜ ᱞᱮᱠᱟᱜᱮ ᱟᱸᱡᱚᱢᱚᱜᱚᱜᱼᱟ, ᱨᱚᱲ ᱱᱤᱥᱲᱟᱹᱣ ᱨᱮᱱᱟᱜ ᱜᱷᱚᱴᱚᱱ᱾ ᱟᱭᱢᱟ ᱟᱭᱢᱟ ᱴᱷᱟᱶ ᱨᱮ ᱢᱤᱫᱴᱟᱝ ᱠᱟᱛᱷᱟ ᱥᱟᱢᱟᱝ ᱨᱮ ᱦᱤᱡᱩᱜᱚᱜᱼᱟ, ᱡᱮ ᱟᱵᱚ ᱵᱚᱱ ᱧᱮᱞ ᱟᱠᱟᱫᱟ, ᱡᱚᱠᱷᱚᱱ ᱜᱮ ᱢᱤᱫᱴᱟᱝ ᱦᱚᱲ ᱡᱟᱦᱟᱸᱭ ᱥᱠᱩᱞ ᱨᱮ ᱪᱟᱹᱠᱨᱤ ᱠᱟᱱᱟᱭ, ᱟᱨ ᱵᱟᱝ ᱡᱩᱫᱤ ᱯᱟᱹᱴᱷᱩᱣᱟᱹ ᱦᱚᱸ ᱠᱟᱱᱟᱭ, ᱩᱱᱤ ᱡᱩᱫᱤ ST, SC ᱠᱚᱨᱮᱱᱮ ᱦᱩᱭᱩᱜᱚᱜᱼᱟ, ᱟᱫᱚ ᱦᱚᱸᱜᱼᱚᱭ ᱡᱮ ᱢᱤᱫᱴᱟᱝ ᱠᱟᱥᱴ ᱨᱮᱱᱟᱜ ᱦᱚᱸ ᱢᱤᱫᱴᱟᱝ ᱦᱟᱹᱴᱤᱧ ᱢᱮᱱᱟᱜ ᱟᱠᱟᱫᱟ, ᱟᱫᱚ ᱱᱚᱣᱟ ᱵᱟᱵᱚᱫ ᱛᱮ, ᱡᱟᱹᱛᱤ ᱵᱟᱵᱚᱫ ᱛᱮ ᱨᱚᱲ ᱱᱤᱥᱲᱟᱹᱣ ᱨᱮᱱᱟᱜ ᱢᱤᱫᱴᱟᱝ ᱜᱷᱚᱴᱚᱱ ᱡᱟᱣᱜᱮ ᱥᱟᱢᱟᱝ ᱨᱮ ᱦᱤᱡᱩᱜᱚᱜᱼᱟ᱾ ᱱᱚᱣᱟ ᱟᱭᱢᱟ ᱫᱟᱹᱭᱠᱟᱹ ᱨᱮ ᱱᱚᱝᱠᱟᱱᱟᱜ ᱢᱮᱱᱟᱜ ᱟᱠᱟᱫᱟ᱾ ᱨᱳᱦᱤᱛ ᱵᱷᱮᱢᱩᱞᱟ ᱞᱮᱠᱟᱱᱟᱜ ᱫᱟᱹᱭᱠᱟᱹ ᱢᱮᱱᱟᱜ ᱟᱠᱟᱫᱟ, ᱢᱮᱨᱩᱱᱟ ᱢᱩᱨᱢᱩ ᱞᱮᱠᱟᱱᱟᱜ ᱫᱟᱹᱭᱠᱟᱹ ᱢᱮᱱᱟᱜ ᱟᱠᱟᱫᱟ, ᱟᱨ ᱯᱟᱯᱤᱭᱟ ᱢᱟᱱᱰᱤ ᱞᱮᱠᱟᱱᱟᱜ ᱫᱟᱹᱭᱠᱟᱹ ᱢᱮᱱᱟᱜ ᱟᱠᱟᱫᱟ᱾ ᱟᱨ ᱥᱩᱨ ᱫᱤᱱ ᱨᱮᱜᱮ ᱯᱟᱨᱚᱢᱮᱱ ᱡᱟᱦᱟᱸ ᱫᱚ ᱥᱟᱱᱛᱤᱱᱤᱠᱮᱛᱚᱱ ᱨᱮᱱᱟᱜ ᱢᱤᱫᱴᱟᱝ ᱜᱷᱚᱴᱚᱱ, ᱢᱤᱫ ᱦᱚᱲ ᱡᱟᱦᱟᱸᱭ ᱠᱟᱹᱢᱤᱭᱟᱹᱨ ᱠᱟᱱᱟᱭ, ᱚᱸᱰᱮ ᱠᱟᱹᱢᱤᱭᱟᱭ, ᱩᱱᱠᱤᱱ ᱵᱟᱱᱟ ᱦᱚᱲ ᱜᱮ ᱡᱩᱨᱤᱯᱟᱹᱨᱤ ᱚᱸᱰᱮ ᱠᱤᱱ ᱠᱟᱹᱢᱤᱭᱟ, ᱩᱱᱠᱤᱱ ᱪᱮᱛᱟᱱ ᱨᱮᱦᱚᱸ ᱱᱚᱝᱠᱟᱱᱟᱜ ᱜᱷᱚᱴᱚᱱ ᱜᱷᱚᱴᱟᱣ ᱟᱠᱟᱱᱟ᱾ ᱟᱨ ᱡᱟᱦᱟᱸ ᱠᱷᱟᱹᱛᱤᱨ ᱛᱮ ᱩᱱᱠᱤᱱᱟᱜ ᱪᱮᱛᱟᱱ ᱨᱮ ᱡᱟᱦᱟᱸ ᱨᱚᱲ ᱱᱤᱥᱲᱟᱹᱣ ᱨᱮᱱᱟᱜ ᱜᱷᱚᱴᱚᱱ, ᱫᱟᱞ ᱨᱮᱱᱟᱜ ᱜᱷᱚᱴᱚᱱ, ᱦᱚᱸᱜᱼᱚᱭ ᱱᱚᱣᱟ ᱡᱮ ᱵᱮᱟᱹᱭᱤᱱᱤ ᱠᱟᱹᱢᱤ ᱩᱱᱠᱤᱱ ᱥᱟᱞᱟᱜ ᱦᱩᱭ ᱟᱠᱟᱱᱟ, ᱱᱚᱣᱟ ᱠᱚ ᱴᱮᱠᱟᱣ ᱫᱟᱨᱟᱢ ᱞᱟᱹᱜᱤᱫ ᱛᱮᱦᱚᱸ ᱟᱹᱭᱤᱱ ᱠᱟᱹᱱᱩᱱ ᱢᱮᱱᱟᱜ ᱟᱠᱟᱫᱟ᱾ ᱟᱨ ᱱᱚᱣᱟ ᱟᱹᱭᱤᱱ ᱠᱟᱹᱱᱩᱱ ᱯᱷᱚᱞᱳ ᱠᱟᱛᱮᱫ ᱜᱮ ᱥᱮ ᱠᱚᱭᱚᱜ ᱠᱟᱛᱮᱫ ᱜᱮ, ᱥᱟᱵ ᱠᱟᱛᱮᱫ ᱜᱮ ᱛᱮᱦᱮᱧ ᱦᱟᱹᱵᱤᱡ ᱡᱤᱭᱚᱱ ᱠᱷᱟᱸᱰᱟᱣ ᱪᱟᱞᱟᱜ ᱠᱟᱱᱟ᱾ ᱮᱱᱛᱮ ᱠᱷᱟᱱ ᱵᱟᱵᱚᱱ ᱵᱤᱞᱚᱢᱟ, ᱜᱟᱞᱢᱟᱨᱟᱣ ᱟᱵᱚᱱ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱠᱟᱛᱮᱫ ᱢᱮᱱᱟᱭ ᱟᱠᱟᱫᱮᱭᱟ ᱥᱚᱥᱤᱠᱟᱱᱛᱚ ᱢᱩᱨᱢᱩ, ᱮᱥᱤᱥᱴᱮᱱᱴ ᱯᱨᱚᱯᱷᱮᱥᱚᱨ ᱯᱳᱞ ᱥᱟᱭᱮᱱᱥ ᱨᱮᱱ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱜᱮ ᱥᱟᱱᱟᱢ ᱠᱚ᱾ ᱮᱠᱟᱞ, ᱮᱱᱛᱮ ᱠᱷᱟᱱ 26ᱥᱮ ᱱᱚᱵᱷᱮᱢᱵᱚᱨ ᱡᱟᱦᱟᱸ, ᱢᱮᱱᱫᱚ ᱜᱟᱯᱟ, ᱥᱚᱝᱵᱤᱫᱷᱟᱱ ᱫᱤᱵᱚᱥ ᱠᱟᱱᱟ, ᱥᱮ ᱥᱚᱝᱵᱤᱫᱷᱟᱱ ᱢᱟᱦᱟ ᱵᱚᱱ ᱢᱮᱱᱫᱟ, ᱟᱹᱱ ᱟᱹᱨᱤ ᱢᱟᱦᱟ ᱵᱚᱱ ᱢᱮᱱ ᱫᱟᱲᱮᱭᱟᱜᱼᱟ᱾ ᱟᱫᱚ ᱱᱚᱣᱟ ᱵᱟᱵᱚᱫ ᱛᱮᱜᱮ ᱠᱤᱪᱷᱩ ᱵᱟᱰᱟᱭ ᱨᱮᱱᱟᱜ ᱡᱟᱦᱟᱸ ᱟᱢ ᱥᱟᱞᱟᱜ ᱨᱚᱯᱚᱲ ᱦᱩᱭᱩᱜᱚᱜᱼᱟ, ᱟᱨ ᱟᱢ ᱴᱷᱮᱱ ᱯᱳᱭᱞᱳ ᱢᱤᱫᱴᱟᱝ ᱠᱩᱠᱞᱤ ᱟᱛᱮ ᱤᱧ ᱪᱟᱞᱟᱜᱼᱟ, ᱱᱚᱜᱼᱚᱭ ᱡᱮ ᱥᱚᱝᱵᱤᱫᱷᱟᱱ ᱟᱵᱚ ᱛᱮᱦᱮᱧ ᱵᱚᱱ ᱢᱮᱱᱫᱟ, ᱥᱚᱝᱵᱤᱫᱷᱟᱱ ᱥᱮ ᱟᱹᱱ ᱟᱹᱨᱤ, ᱱᱚᱣᱟ ᱥᱚᱝᱵᱤᱫᱷᱟᱱ ᱫᱚ ᱪᱮᱫ ᱠᱟᱱᱟ? ᱥᱮ ᱪᱮᱫᱟᱜ ᱥᱚᱝᱵᱤᱫᱷᱟᱱ ᱢᱟᱦᱟ ᱱᱚᱣᱟ 26ᱥᱮ ᱱᱚᱵᱷᱮᱢᱵᱚᱨ ᱢᱟᱱᱟᱣ ᱵᱟᱛᱟᱣ ᱦᱩᱭᱩᱜᱚᱜ ᱠᱟᱱᱟ? ᱦᱮᱸ, ᱡᱚᱦᱟᱨ ᱜᱮ ᱥᱟᱱᱟᱢ ᱠᱚ᱾ ᱥᱟᱣᱩᱱᱰ ᱠᱞᱤᱭᱟᱨ ᱜᱮᱭᱟ ᱥᱮ? ᱦᱮᱸ, ᱟᱸᱡᱚᱢᱚᱜ ᱠᱟᱱᱟ᱾ ᱞᱚᱫᱚᱢ ᱵᱟᱹᱵᱩ, ᱟᱸᱡᱚᱢᱚᱜ ᱠᱟᱱᱟ ᱥᱮ? ᱟᱸᱡᱚᱢᱚᱜ ᱠᱟᱱᱟ᱾ ᱮᱠᱫᱚᱢ, ᱮᱠᱫᱚᱢ, ᱮᱠᱫᱚᱢ᱾ ᱴᱨᱟᱭᱤᱵᱽ ᱴᱤᱵᱷᱤ ᱥᱟᱶᱛᱮ ᱥᱟᱱᱟᱢ ᱧᱮᱧᱮᱞᱤᱭᱟᱹ ᱠᱚ, ᱤᱧ ᱯᱟᱦᱴᱟ ᱠᱷᱚᱱ ᱟᱹᱰᱤ ᱜᱩᱱᱢᱟᱱ ᱥᱟᱨᱦᱟᱣ ᱥᱟᱶᱛᱮ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱡᱟᱦᱟᱸ ᱥᱟᱛᱟᱢ ᱟᱛᱮ ᱛᱮᱦᱮᱧ ᱜᱟᱞᱢᱟᱨᱟᱣ ᱵᱚᱱ ᱮᱛᱚᱦᱚᱵ ᱟᱠᱟᱫᱟ, ᱡᱮ ᱟᱹᱱ ᱟᱹᱨᱤ ᱢᱟᱦᱟ ᱥᱮ ᱥᱚᱝᱵᱤᱫᱷᱟᱱ ᱫᱤᱵᱚᱥ, ᱡᱟᱦᱟᱸ ᱫᱚ 26ᱥᱮ ᱱᱚᱵᱷᱮᱢᱵᱚᱨ᱾ ᱛᱚ ᱱᱚᱣᱟ ᱤᱫᱤ ᱠᱟᱛᱮ ᱯᱩᱭᱞᱟᱹ ᱨᱮᱜᱮ ᱡᱟᱦᱟᱸ ᱠᱟᱛᱷᱟ, ᱡᱟᱦᱟᱸ ᱠᱩᱠᱞᱤᱢ ᱫᱚᱦᱚ ᱠᱮᱫᱟ ᱟᱨ ᱪᱮᱫ, ᱡᱮ ᱥᱚᱝᱵᱤᱫᱷᱟᱱ ᱫᱚ ᱪᱮᱫ ᱠᱟᱱᱟ, ᱥᱟᱶᱛᱮ ᱱᱚᱣᱟ ᱟᱹᱱ ᱟᱹᱨᱤ ᱢᱟᱦᱟ ᱥᱮ ᱥᱚᱝᱵᱤᱫᱷᱟᱱ ᱫᱤᱵᱚᱥ ᱡᱟᱦᱟᱸ ᱠᱚᱱᱥᱴᱤᱴᱤᱭᱩᱥᱚᱱᱟᱞ ᱰᱮ, ᱱᱚᱣᱟ ᱡᱮ ᱢᱟᱱᱟᱣ ᱦᱩᱭᱩᱜ ᱠᱟᱱᱟ, ᱱᱚᱣᱟ ᱨᱮᱱᱟᱜ ᱢᱟᱱᱮ ᱢᱟᱹᱦᱤᱛ ᱫᱚ ᱚᱠᱟᱨᱮ ᱢᱮᱱᱟᱜᱼᱟ? ᱠᱷᱟᱴᱚ ᱢᱟᱪᱷᱟ ᱛᱮᱜᱮᱧ ᱞᱟᱹᱭ ᱮᱫᱟ ᱟᱨ ᱪᱮᱫ᱾ ᱮᱠᱟᱞ᱾ ᱥᱟᱱᱟᱢ ᱦᱚᱲ ᱜᱮᱵᱚᱱ ᱵᱟᱲᱟᱭᱟ ᱡᱮ ᱢᱤᱫᱴᱮᱱ ᱫᱤᱥᱚᱢ ᱪᱟᱪᱞᱟᱣ ᱞᱟᱹᱜᱤᱫ ᱟᱭᱢᱟ ᱞᱮᱠᱟᱱᱟᱜ ᱟᱹᱭᱤᱱ ᱠᱟᱹᱱᱩᱱ ᱥᱮ ᱟᱹᱨᱤ, ᱱᱚᱣᱟ ᱠᱚᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱛᱚ ᱱᱚᱜᱼᱚᱭ ᱡᱮ ᱢᱤᱫᱴᱮᱱ ᱫᱤᱥᱚᱢ ᱪᱟᱪᱞᱟᱣ ᱨᱮᱱᱟᱜ ᱢᱟᱱᱮ ᱡᱟᱦᱟᱸ ᱛᱤᱱᱟᱹᱜ ᱟᱹᱨᱤ ᱠᱚ ᱢᱮᱱᱟᱜᱼᱟ, ᱚᱱᱟ ᱟᱹᱱ ᱟᱹᱨᱤ ᱨᱮᱱᱟᱜ ᱢᱩᱨᱟᱹᱭ ᱜᱮ ᱠᱟᱱᱟ ᱥᱚᱝᱵᱤᱫᱷᱟᱱ ᱫᱚ᱾ ᱡᱟᱦᱟᱸ ᱟᱹᱱ ᱟᱹᱨᱤ ᱠᱚ ᱫᱟᱨᱟᱭ ᱛᱮ ᱵᱷᱟᱨᱚᱛ ᱫᱤᱥᱚᱢ ᱥᱮ ᱡᱟᱦᱟᱸ ᱫᱤᱥᱚᱢ ᱜᱮ ᱢᱮᱱᱢᱮ, ᱡᱮ ᱚᱱᱟ ᱫᱤᱥᱚᱢ ᱪᱟᱪᱞᱟᱜ ᱠᱟᱱᱟ ᱥᱮ ᱚᱱᱟ ᱪᱟᱪᱞᱟᱣ ᱨᱮᱱᱟᱜ ᱦᱚᱨᱟ ᱫᱤᱥᱟᱹ ᱥᱮ ᱦᱩᱫᱤᱥ ᱮ ᱩᱫᱩᱜ ᱮᱫᱟ, ᱡᱟᱦᱟᱸ ᱠᱚ ᱟᱹᱱ ᱟᱹᱨᱤ ᱪᱮᱛᱟᱱ ᱛᱤᱸᱜᱩ ᱠᱟᱛᱮ ᱫᱤᱥᱚᱢ ᱨᱮᱱᱟᱜ ᱢᱟᱱᱮ ᱥᱟᱭᱠᱚᱢ ᱠᱟᱹᱢᱤ ᱦᱚᱨᱟ ᱠᱚ ᱥᱟᱢᱠᱟ ᱥᱟᱹᱴᱤᱡ ᱫᱟᱲᱮᱭᱟᱜ ᱠᱟᱱᱟ᱾ ᱟᱨ ᱫᱤᱥᱚᱢ ᱨᱮᱱᱟᱜ ᱥᱟᱱᱟᱢ ᱞᱮᱠᱟᱱᱟᱜ ᱡᱚᱥ, ᱱᱮᱭᱟᱢ ᱱᱤᱛᱤ, ᱥᱚᱨᱠᱟᱨᱟᱜ ᱜᱚᱲᱦᱚᱱ, ᱠᱟᱹᱢᱤ ᱫᱟᱲᱮ, ᱱᱟᱜᱟᱨᱤᱭᱟᱹ ᱠᱚᱣᱟᱜ ᱦᱚᱠ ᱟᱹᱭᱫᱟᱹᱨ, ᱠᱟᱹᱢᱤ ᱠᱚ, ᱱᱤᱭᱟᱹ ᱠᱚ ᱥᱟᱱᱟᱢ ᱡᱟᱦᱟᱸ ᱫᱟᱨᱟᱭ ᱛᱮᱜᱮ ᱵᱟᱥᱛᱚᱵ ᱨᱮ ᱤᱢᱯᱞᱤᱢᱮᱱᱴᱮᱥᱚᱱ ᱦᱩᱭᱩᱜᱼᱟ, ᱚᱱᱟ ᱜᱮᱠᱚ ᱢᱮᱛᱟᱜ ᱠᱟᱱᱟ ᱢᱤᱫ ᱠᱟᱛᱷᱟ ᱛᱮᱫᱚ ᱥᱚᱝᱵᱤᱫᱷᱟᱱ ᱥᱮ ᱡᱟᱹᱛᱤᱭᱟᱹᱨᱤ ᱟᱹᱱ ᱟᱹᱨᱤ᱾ ᱴᱷᱤᱠ ᱜᱮᱭᱟ, ᱡᱮ ᱱᱚᱜᱼᱚᱭ ᱟᱵᱚ ᱡᱟᱦᱟᱸ ᱥᱤᱧᱚᱛ ᱵᱷᱟᱨᱚᱛ ᱫᱤᱥᱚᱢ, ᱱᱚᱣᱟ ᱥᱤᱧᱚᱛ ᱵᱷᱟᱨᱚᱛ ᱫᱤᱥᱚᱢ ᱨᱮᱱᱟᱜ ᱡᱟᱦᱟᱸ ᱥᱚᱝᱵᱤᱫᱷᱟᱱ ᱠᱟᱱᱟ, ᱚᱱᱟ ᱥᱚᱝᱵᱤᱫᱷᱟᱱ ᱫᱚ ᱱᱚᱣᱟ ᱫᱷᱟᱹᱨᱛᱤ ᱨᱮ ᱥᱟᱱᱟᱢ ᱫᱤᱥᱚᱢ ᱨᱮᱱᱟᱜ ᱥᱚᱝᱵᱤᱫᱷᱟᱱ ᱠᱷᱚᱱ ᱡᱚᱛᱚ ᱠᱷᱚᱱ ᱢᱟᱨᱟᱝ ᱟᱨ ᱡᱚᱴᱤᱞ ᱚᱞ ᱟᱠᱟᱱ ᱥᱚᱝᱵᱤᱫᱷᱟᱱ ᱠᱟᱱᱟ᱾ ᱛᱚ ᱱᱚᱜᱼᱚ ᱱᱚᱣᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ, ᱡᱟᱦᱟᱸ ᱫᱚ 1949 ᱥᱟᱞ ᱨᱮᱱᱟᱜ 26 ᱱᱚᱵᱷᱮᱢᱵᱚᱨ ᱜᱚᱱᱚᱯᱚᱨᱤᱥᱚᱫ, ᱢᱮᱱᱮᱫ ᱡᱟᱦᱟᱸᱭ ᱥᱚᱝᱥᱛᱷᱟᱣᱟᱜ ᱛᱤᱨᱮ ᱢᱟᱱᱮ ᱟᱸᱜᱤᱵᱷᱟᱨ ᱛᱟᱦᱮᱸ ᱠᱟᱱᱟ ᱵᱷᱟᱨᱚᱛ ᱫᱤᱥᱚᱢ ᱨᱮᱱᱟᱜ ᱟᱯᱱᱟᱨ ᱞᱮᱠᱟᱛᱮ ᱥᱚᱝᱵᱤᱫᱷᱟᱱ ᱚᱞ ᱛᱚᱞ ᱨᱮᱱᱟᱜ, ᱚᱱᱟ ᱥᱚᱝᱵᱤᱫᱷᱟᱱ ᱥᱮ ᱡᱟᱹᱛᱤᱭᱟᱹᱨᱤ ᱟᱹᱱ ᱟᱹᱨᱤ ᱠᱚ, ᱚᱱᱟ ᱫᱚ 1949 ᱢᱟᱱᱮ 26 ᱱᱚᱵᱷᱮᱢᱵᱚᱨ ᱜᱮ ᱜᱚᱱᱚᱯᱚᱨᱤᱥᱚᱫᱮ ᱢᱟᱱᱟᱣ ᱵᱟᱛᱟᱣ ᱠᱮᱫᱟ, ᱥᱮ ᱢᱟᱱᱮ ᱫᱤᱥᱚᱢ ᱦᱚᱲ ᱯᱟᱦᱴᱟ ᱠᱷᱚᱱ ᱚᱱᱟ ᱟᱨᱠᱤ ᱢᱟᱱᱮ ᱟᱸᱜᱚᱪ ᱮᱱᱟ, ᱦᱟᱛᱟᱣ ᱮᱱᱟ, ᱤᱱᱟᱹ ᱫᱤᱱ ᱠᱟᱱᱟ ᱱᱚᱣᱟ 26 ᱱᱚᱵᱷᱮᱢᱵᱚᱨ ᱫᱚ᱾ ᱤᱱᱟᱹ ᱠᱷᱟᱹᱛᱤᱨ ᱜᱮ ᱱᱚᱣᱟ ᱦᱩᱭᱩᱜ ᱠᱟᱱᱟ ᱠᱚᱱᱥᱴᱤᱴᱤᱭᱩᱥᱚᱱᱟᱞ ᱰᱮ ᱥᱮ ᱥᱚᱝᱵᱤᱫᱷᱟᱱ ᱫᱤᱵᱚᱥ ᱥᱮ ᱡᱟᱹᱛᱤᱭᱟᱹᱨᱤ ᱟᱹᱱ ᱟᱹᱨᱤ ᱢᱟᱦᱟ᱾ ᱮᱠᱟᱞ, ᱢᱮᱱᱠᱷᱟᱱ ᱚᱱᱟ ᱥᱟᱶᱛᱮ ᱟᱨᱦᱚᱸ ᱱᱟᱥᱮᱱᱟᱜ ᱵᱟᱰᱟᱭ ᱥᱟᱱᱟᱣᱟ ᱡᱮ ᱱᱚᱜᱼᱚᱭ ᱡᱮ ᱥᱚᱝᱵᱤᱫᱷᱟᱱ ᱫᱤᱵᱚᱥ ᱡᱟᱦᱟᱸ ᱠᱟᱱᱟ, ᱥᱚᱝᱵᱤᱫᱷᱟᱱ ᱢᱟᱦᱟ, ᱱᱚᱣᱟ ᱥᱚᱝᱵᱤᱫᱷᱟᱱ ᱪᱮᱫ ᱠᱟᱱᱟ, ᱪᱮᱫᱟᱜ 26 ᱱᱚᱵᱷᱮᱢᱵᱚᱨ ᱢᱟᱱᱟᱜ ᱠᱟᱱᱟ, ᱱᱚᱣᱟ ᱵᱟᱵᱚᱫ ᱛᱮ ᱵᱟᱰᱟᱭ ᱦᱩᱭᱱᱟ, ᱢᱮᱱᱠᱷᱟᱱ ᱱᱚᱣᱟ ᱢᱟᱱᱟᱣ ᱵᱟᱛᱟᱣ ᱨᱮᱱᱟᱜ ᱢᱚᱦᱚᱛ ᱜᱮ ᱵᱟᱝ ᱪᱮᱫ ᱠᱟᱱᱟ? ᱟᱹᱰᱤ ᱱᱟᱯᱟᱭ ᱠᱟᱛᱷᱟ᱾ ᱱᱤᱭᱟᱹ ᱫᱚ ᱮᱠᱟᱞ ᱜᱮ ᱵᱟᱲᱟᱭ ᱛᱮᱱᱟᱜ ᱞᱟᱹᱠᱛᱤ ᱠᱟᱱᱟ᱾ ᱟᱵᱚ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱱᱟᱜᱟᱨᱤᱭᱟᱹ ᱢᱮᱱᱟᱜ ᱵᱚᱱᱟ, ᱪᱟᱦᱮ ᱡᱟᱦᱟᱸ ᱡᱟᱹᱛᱤ ᱨᱮᱱ ᱜᱮ, ᱡᱟᱦᱟᱸ ᱫᱷᱚᱨᱚᱢ ᱨᱮᱱ ᱜᱮ, ᱥᱮ ᱡᱟᱦᱟᱸ ᱵᱚᱨᱱᱚ ᱥᱮ ᱥᱚᱢᱯᱨᱚᱫᱟᱭ ᱨᱮᱱ ᱜᱮ, ᱥᱚᱝᱵᱤᱫᱷᱟᱱ ᱫᱤᱵᱚᱥ ᱡᱟᱦᱟᱸ ᱵᱚᱱ ᱢᱮᱱᱫᱟ, ᱟᱹᱱᱟᱹᱨᱤ ᱢᱟᱦᱟ, ᱱᱤᱭᱟᱹ ᱢᱟᱱᱟᱣ ᱨᱮᱱᱟᱜ ᱥᱮ ᱱᱤᱭᱟᱹ ᱢᱟᱦᱟ ᱢᱟᱱᱟᱣ ᱨᱮᱱᱟᱜ ᱟᱹᱰᱤ ᱜᱮ ᱞᱟᱹᱠᱛᱤ ᱢᱮᱱᱟᱜᱼᱟ᱾ ᱪᱮᱫᱟᱜ ᱵᱟᱝ ᱥᱮ ᱥᱚᱝᱵᱤᱫᱷᱟᱱ ᱫᱚ ᱪᱮᱫ ᱠᱟᱱᱟ? ᱥᱚᱝᱵᱤᱫᱷᱟᱱ ᱨᱮ ᱚᱠᱟ ᱠᱚ ᱠᱟᱛᱷᱟ, ᱚᱠᱟ ᱠᱚ ᱟᱹᱱ ᱟᱹᱨᱤ, ᱚᱠᱟ ᱠᱚ ᱟᱹᱭᱫᱟᱹᱨ, ᱱᱮᱜᱼᱮ ᱱᱤᱭᱟᱹ ᱠᱚ ᱚᱠᱟ ᱠᱚ ᱛᱚᱞ ᱢᱮᱱᱟᱜᱼᱟ ᱥᱮ ᱚᱞ ᱢᱮᱱᱟᱜᱼᱟ, ᱥᱟᱶᱛᱮ ᱱᱤᱭᱟᱹ ᱫᱤᱥᱚᱢ ᱦᱚᱲ ᱛᱟᱞᱟᱨᱮ ᱪᱮᱫ ᱞᱮᱠᱟ ᱠᱟᱛᱮ ᱤᱢᱯᱞᱤᱢᱮᱱᱴᱮᱥᱚᱱ ᱦᱩᱭᱩᱜ ᱠᱟᱱᱟ, ᱱᱚᱣᱟ ᱨᱮᱱᱟᱜ ᱢᱟᱱᱮ ᱢᱩᱞ ᱡᱟᱦᱟᱸ ᱢᱟᱱᱮ ᱠᱚ ᱡᱮ ᱱᱚᱣᱟ ᱨᱮᱱᱟᱜ ᱡᱟᱦᱟᱸ ᱯᱨᱚᱭᱳᱜᱽ ᱨᱮᱱᱟᱜ ᱡᱟᱦᱟᱸ ᱢᱟᱱᱮ ᱢᱩᱞ ᱠᱟᱛᱷᱟ ᱟᱨ ᱪᱮᱫ, ᱥᱚᱝᱵᱤᱫᱷᱟᱱ ᱡᱮ ᱛᱤᱱ ᱢᱟᱨᱟᱝ ᱡᱤᱱᱤᱥ ᱠᱟᱱᱟ, ᱱᱮᱜᱼᱮ ᱱᱤᱭᱟᱹ ᱵᱟᱲᱟᱭ ᱞᱟᱹᱜᱤᱫ ᱮᱵᱚᱝ ᱟᱵᱚᱣᱟᱜ ᱟᱸᱜᱤᱵᱷᱟᱨ, ᱟᱵᱚᱣᱟᱜ ᱠᱟᱹᱢᱤ ᱠᱚ ᱪᱮᱫ ᱠᱟᱱᱟ, ᱟᱵᱚᱣᱟᱜ ᱟᱹᱭᱫᱟᱹᱨ ᱠᱚ ᱪᱮᱫ ᱠᱟᱱᱟ, ᱱᱤᱭᱟᱹ ᱥᱟᱱᱟᱢ ᱠᱟᱛᱷᱟ ᱠᱚ ᱵᱟᱲᱟᱭ ᱞᱟᱹᱜᱤᱫ ᱱᱚᱣᱟ ᱢᱟᱱᱮ 26 ᱱᱚᱵᱷᱮᱢᱵᱚᱨ ᱢᱟᱱᱮ ᱥᱚᱝᱵᱤᱫᱷᱟᱱ ᱫᱤᱵᱚᱥ ᱢᱟᱱᱟᱣ ᱨᱮᱱᱟᱜ ᱞᱟᱹᱠᱛᱤ ᱢᱮᱱᱟᱜᱼᱟ᱾ ᱟᱨ ᱱᱤᱭᱟᱹ ᱫᱤᱱ ᱫᱚ ᱵᱷᱟᱨᱚᱛ ᱥᱚᱨᱠᱟᱨ ᱯᱟᱦᱴᱟ ᱠᱷᱚᱱ ᱵᱤᱥᱮᱥ ᱠᱟᱭᱛᱮᱧ ᱢᱮᱱᱟ, 2015 ᱥᱟᱞ ᱯᱚᱨᱮ, ᱩᱱ ᱡᱚᱠᱷᱚᱱ ᱠᱷᱚᱱ ᱠᱤᱱᱛᱩ ᱵᱷᱟᱨᱚᱛ ᱫᱤᱥᱚᱢ ᱨᱮ ᱥᱟᱱᱟᱢ ᱴᱚᱴᱷᱟ ᱨᱮ ᱟᱨ ᱪᱮᱫ, ᱵᱤᱥᱮᱥ ᱠᱟᱭᱛᱮ ᱡᱟᱦᱟᱸ ᱫᱚ ᱢᱟᱱᱮ ᱥᱤᱠᱠᱷᱟ ᱯᱨᱚᱛᱤᱥᱴᱷᱟᱱ ᱠᱟᱱᱟ, ᱢᱟᱱᱮ ᱥᱮᱪᱮᱫ ᱵᱤᱨᱫᱟᱹᱜᱟᱲ ᱠᱚᱨᱮ ᱥᱮ ᱥᱚᱨᱠᱟᱨᱤ ᱯᱨᱚᱛᱤᱥᱴᱷᱟᱱ ᱠᱚᱨᱮ, ᱱᱤᱭᱟᱹ ᱠᱚᱨᱮ ᱥᱟᱱᱟᱢ ᱡᱟᱭᱜᱟ ᱨᱮ ᱟᱹᱰᱤ ᱡᱟᱹᱥᱛᱤ ᱠᱟᱭᱛᱮ ᱱᱚᱣᱟ ᱢᱟᱱᱟᱣ ᱵᱟᱛᱟᱣ ᱦᱩᱭᱩᱜ ᱠᱟᱱᱟ, ᱡᱟᱛᱮ ᱟᱵᱚ ᱵᱷᱟᱨᱚᱛ ᱫᱤᱥᱚᱢ ᱨᱮᱱ ᱥᱟᱱᱟᱢ ᱢᱟᱹᱱᱢᱤ ᱱᱚᱣᱟ ᱥᱚᱝᱵᱤᱫᱷᱟᱱ ᱠᱚ ᱵᱟᱲᱟᱭ ᱫᱟᱲᱮᱭᱟᱜ ᱢᱟ, ᱥᱚᱝᱵᱤᱫᱷᱟᱱ ᱠᱚ ᱪᱚᱨᱪᱟ ᱫᱟᱲᱮᱭᱟᱜ ᱢᱟ, ᱡᱟᱦᱟᱸ ᱛᱟᱞᱟᱛᱮ ᱵᱷᱟᱨᱚᱛ ᱫᱤᱥᱚᱢ ᱨᱮᱱ ᱥᱟᱱᱟᱢ ᱢᱟᱹᱱᱢᱤ ᱠᱚ ᱟᱠᱚᱣᱟᱜ ᱡᱟᱦᱟᱸ ᱦᱚᱠ ᱟᱹᱭᱫᱟᱹᱨ ᱠᱟᱱᱟ, ᱟᱠᱚᱣᱟᱜ ᱡᱟᱦᱟᱸ ᱠᱟᱹᱢᱤ ᱛᱮᱱᱟᱜ ᱠᱟᱱᱟ, ᱱᱮᱜᱼᱮ ᱱᱤᱭᱟᱹ ᱠᱚ ᱥᱟᱱᱟᱢ ᱠᱚ ᱵᱟᱲᱟᱭ ᱧᱟᱢ ᱫᱟᱲᱮᱭᱟᱜ ᱢᱟ᱾ ᱤᱱᱟᱹ ᱠᱷᱟᱹᱛᱤᱨ ᱜᱮ ᱱᱚᱣᱟ 26 ᱱᱚᱵᱷᱮᱢᱵᱚᱨ ᱢᱟᱱᱮ ᱥᱚᱝᱵᱤᱫᱷᱟᱱ ᱫᱤᱵᱚᱥ ᱢᱟᱱᱟᱣ ᱦᱩᱭᱩᱜ ᱠᱟᱱᱟ᱾ ᱟᱨ ᱢᱟᱱᱟᱣ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ, ᱱᱮᱜᱼᱮ ᱱᱤᱭᱟᱹ ᱫᱤᱱ ᱜᱮ, 26 ᱱᱚᱵᱷᱮᱢᱵᱚᱨ ᱫᱤᱱ ᱜᱮ ᱟᱵᱚ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱟᱯᱱᱟᱨ ᱞᱮᱠᱟᱛᱮ ᱚᱞ ᱛᱚᱞ ᱠᱟᱛᱮ ᱟᱯᱱᱟᱨ ᱞᱟᱹᱜᱤᱫ ᱜᱮ ᱤᱢᱯᱞᱤᱢᱮᱱᱴ ᱥᱮ ᱯᱨᱚᱭᱳᱜᱽ ᱦᱩᱭ ᱞᱮᱱᱟ᱾ ᱱᱤᱭᱟᱹ ᱦᱩᱭᱩᱜ ᱠᱟᱱᱟ ᱵᱮᱥᱤᱠ ᱢᱤᱫᱴᱮᱱ ᱠᱚᱱᱥᱮᱯᱴ ᱵᱟ ᱱᱤᱭᱟᱹ ᱞᱟᱹᱜᱤᱫ ᱜᱮ ᱠᱤᱱᱛᱩ 26 ᱱᱚᱵᱷᱮᱢᱵᱚᱨ ᱫᱚ ᱢᱟᱱᱟᱣ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱪᱮᱫᱟᱜ ᱵᱟᱝ ᱥᱮ ᱥᱚᱝᱵᱤᱫᱷᱟᱱ ᱦᱚᱨᱟ ᱛᱮᱜᱮ ᱟᱵᱚ ᱵᱚᱱ ᱪᱟᱪᱟᱞᱟᱜ ᱠᱟᱱᱟ᱾ ᱥᱟᱱᱟᱢ ᱞᱮᱠᱟᱱᱟᱜ, ᱢᱮᱱ ᱜᱟᱱᱚᱜᱼᱟ, ᱯᱚᱱᱚᱛ ᱥᱚᱨᱠᱟᱨ ᱦᱩᱭ ᱦᱚᱪᱚ, ᱪᱟᱦᱮ ᱛᱟᱞᱢᱟ ᱥᱚᱨᱠᱟᱨ ᱦᱩᱭ ᱦᱚᱪᱚ, ᱪᱟᱦᱮ ᱥᱚᱨᱠᱟᱨ ᱨᱮᱱᱟᱜ ᱡᱟᱦᱟᱸ ᱛᱤᱱᱟᱹᱜ ᱵᱷᱮᱜᱮᱫ ᱢᱮᱱᱟᱜᱼᱟ, ᱟᱭᱤᱱ ᱵᱤᱵᱷᱟᱜᱽ, ᱥᱟᱥᱚᱱ ᱵᱤᱵᱷᱟᱜᱽ, ᱵᱤᱪᱟᱹᱨ ᱵᱤᱵᱷᱟᱜᱽ, ᱡᱟᱦᱟᱸ ᱛᱤᱱᱟᱹᱜ ᱢᱟᱱᱮ ᱱᱤᱛᱤ ᱱᱤᱨᱫᱮᱥ ᱟᱭᱤᱱ, ᱥᱟᱱᱟᱢ ᱜᱮ ᱥᱚᱝᱵᱤᱫᱷᱟᱱ ᱛᱟᱞᱟᱨᱮ ᱠᱤᱱᱛᱩ ᱚᱞ ᱛᱚᱞ ᱢᱮᱱᱟᱜᱼᱟ᱾ ᱥᱚᱝᱵᱤᱫᱷᱟᱱ ᱠᱷᱚᱱ ᱫᱚ ᱢᱟᱨᱟᱝ ᱪᱮᱫ ᱜᱮ ᱵᱟᱝ ᱠᱟᱱᱟ᱾ ᱛᱟ ᱱᱚᱜᱼᱚ ᱱᱚᱝᱠᱟᱱ ᱢᱤᱫᱴᱮᱱ ᱥᱚᱝᱵᱤᱫᱷᱟᱱ ᱱᱤᱭᱟᱹ ᱵᱟᱲᱟᱭ ᱪᱚ ᱮᱵᱚᱝ ᱟᱯᱱᱟᱨ ᱛᱟᱞᱟᱨᱮ ᱟᱸᱜᱚᱪ ᱞᱟᱹᱜᱤᱫ ᱜᱮ ᱛᱤᱦᱤᱧ ᱞᱮᱠᱟᱱ ᱫᱤᱱ 26 ᱱᱚᱵᱷᱮᱢᱵᱚᱨ, ᱢᱟᱱᱮ ᱡᱟᱦᱟᱸ ᱦᱤᱡᱩᱜ ᱠᱟᱱᱟ ᱜᱟᱯᱟ ᱟᱨ ᱪᱮᱫ, ᱥᱚᱝᱵᱤᱫᱷᱟᱱ ᱫᱤᱵᱚᱥ, ᱱᱤᱭᱟᱹ ᱢᱟᱱᱟᱣ ᱵᱟᱛᱟᱣ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱮᱠᱟᱞ, ᱥᱚᱝᱵᱤᱫᱷᱟᱱ ᱫᱤᱵᱚᱥ ᱡᱟᱦᱟᱸ ᱠᱟᱱᱟ, ᱱᱚᱣᱟ ᱢᱟᱱᱟᱣ ᱵᱟᱛᱟᱣ ᱨᱮᱱᱟᱜ ᱮᱠᱟᱞ ᱞᱟᱹᱠᱛᱤ ᱢᱮᱱᱟᱜ ᱟᱠᱟᱫᱟ᱾ ᱪᱮᱫᱟᱜ ᱥᱮ ᱛᱤᱦᱤᱧ ᱥᱚᱝᱵᱤᱫᱷᱟᱱ ᱵᱟᱵᱚᱫ ᱛᱮ ᱟᱭᱢᱟ ᱠᱤᱪᱷᱩ ᱵᱚᱱ ᱜᱟᱞᱢᱟᱨᱟᱣ ᱟᱠᱟᱫᱟ ᱱᱚᱣᱟ ᱞᱟᱦᱟ ᱦᱚᱸ᱾ ᱥᱚᱝᱵᱤᱫᱷᱟᱱ ᱨᱮ ᱡᱟᱦᱟᱸ ᱯᱷᱟᱱᱰᱟᱢᱮᱱᱴᱟᱞ ᱨᱟᱭᱤᱴᱥ ᱠᱚ ᱢᱮᱱᱟᱜ ᱟᱠᱟᱫᱟ, ᱡᱟᱦᱟᱸ ᱟᱹᱭᱫᱟᱹᱨ ᱢᱮᱱᱟᱜ ᱟᱠᱟᱫᱟ, ᱢᱩᱞ ᱟᱹᱭᱫᱟᱹᱨ ᱠᱚ ᱡᱟᱦᱟᱸ ᱠᱚ ᱢᱮᱱᱟᱜ ᱟᱠᱟᱫᱟ, ᱚᱱᱟ ᱟᱹᱭᱫᱟᱹᱨ ᱦᱚᱛᱮᱡ ᱛᱮᱜᱮ ᱛᱤᱦᱤᱧ ᱦᱚᱭᱛᱚ ᱱᱚᱣᱟ ᱨᱚᱲ ᱨᱮᱱᱟᱜ ᱦᱚᱸ ᱢᱤᱫᱴᱟᱝ ᱟᱹᱭᱫᱟᱹᱨᱤ ᱧᱟᱢ ᱟᱠᱟᱱᱟ ᱡᱚᱛᱚ ᱦᱚᱲᱟᱜ ᱜᱮ᱾ ᱢᱤᱫ ᱚᱠᱛᱚ ᱦᱚᱭᱛᱚ ᱱᱚᱝᱠᱟ ᱛᱟᱦᱮᱸ ᱟᱠᱟᱱᱟ ᱱᱚᱣᱟ ᱵᱷᱟᱨᱚᱛ ᱫᱤᱥᱚᱢ ᱨᱮ, ᱛᱤᱨᱞᱟᱹ ᱠᱚᱣᱟᱜ ᱟᱨ ᱵᱟᱝ ᱡᱚᱛᱚ ᱦᱚᱲᱟᱜ ᱜᱮ, ᱛᱤᱨᱞᱟᱹ ᱠᱚ ᱢᱟ ᱟᱹᱰᱤ ᱞᱟᱛᱟᱨ ᱨᱮᱠᱚ ᱛᱟᱦᱮᱸ ᱠᱟᱱ, ᱛᱟᱭᱚᱢ ᱨᱮᱠᱚ ᱫᱚᱦᱚ ᱟᱠᱟᱫ ᱠᱚ ᱛᱟᱦᱮᱸᱫ᱾ ᱩᱱ ᱠᱷᱚᱱᱟᱜ ᱜᱮ ᱢᱤᱫᱴᱟᱝ ᱢᱟᱭᱤᱱᱰ ᱥᱮᱴᱟᱯ ᱛᱟᱦᱮᱸ ᱠᱟᱱ ᱛᱟᱦᱮᱸᱫ᱾ ᱡᱩᱫᱤᱭᱳ ᱢᱤᱫᱴᱟᱝ ᱛᱮᱦᱮᱧ ᱦᱚᱸ ᱱᱚᱣᱟ ᱯᱩᱨᱩᱥᱛᱟᱱᱛᱨᱤᱠ ᱥᱚᱢᱟᱡᱽ ᱨᱮᱜᱮ ᱢᱮᱱᱟᱜ ᱟᱠᱟᱫᱟ, ᱵᱟᱝ ᱵᱚᱫᱚᱞ ᱟᱠᱟᱱᱟ ᱠᱷᱩᱵ ᱮᱠᱴᱟ, ᱢᱮᱱᱠᱷᱟᱱ ᱮᱱ ᱨᱮᱦᱚᱸ ᱞᱟᱦᱟ ᱥᱮᱫ ᱞᱟᱦᱟᱜ ᱨᱮᱱᱟᱜ ᱢᱤᱫᱴᱟᱝ ᱟᱹᱭᱫᱟᱹᱨ ᱠᱚ ᱧᱟᱢ ᱟᱠᱟᱫᱟ᱾ ᱟᱨ ᱡᱮ ᱠᱳᱱᱳ ᱦᱚᱲ ᱟᱡ ᱟᱯᱱᱟᱨᱟᱜ ᱢᱚᱱᱮ ᱨᱮᱱᱟᱜ ᱠᱟᱛᱷᱟ ᱥᱚᱫᱚᱨ ᱨᱮᱱᱟᱜ ᱦᱚᱸ ᱢᱤᱫᱴᱟᱝ ᱟᱹᱭᱫᱟᱹᱨ, ᱡᱮ ᱠᱳᱱᱳ ᱴᱷᱟᱶ ᱨᱮ ᱛᱟᱦᱮᱸ ᱨᱮᱱᱟᱜ ᱢᱤᱫᱴᱟᱝ ᱟᱹᱭᱫᱟᱹᱨ, ᱦᱚᱸᱜᱼᱚ ᱱᱟ ᱠᱚ ᱡᱮ ᱟᱹᱭᱫᱟᱹᱨ ᱠᱚ ᱧᱟᱢ ᱟᱠᱟᱱᱟ, ᱱᱚᱣᱟ ᱡᱩᱫᱤ ᱦᱚᱭᱛᱳ ᱥᱚᱝᱵᱤᱫᱷᱟᱱ ᱵᱟᱝ ᱛᱟᱦᱮᱸ ᱠᱚᱜᱼᱟ, ᱮᱱᱛᱮᱠᱷᱟᱱ ᱯᱟᱞᱮᱱ ᱦᱚᱸᱜᱼᱚᱭ ᱱᱚᱝᱠᱟ ᱟᱹᱭᱫᱟᱹᱨᱤ ᱵᱟᱝ ᱧᱟᱢ ᱠᱚᱜᱼᱟ᱾ ᱟᱨ ᱱᱚᱣᱟ ᱠᱚ ᱟᱹᱭᱫᱟᱹᱨᱤ ᱵᱟᱝ ᱧᱟᱢ ᱞᱮᱱᱠᱷᱟᱱ ᱛᱤᱦᱤᱧ ᱦᱚᱸ ᱦᱚᱭᱛᱳ ᱱᱚᱣᱟ ᱵᱷᱟᱨᱚᱛ ᱫᱤᱥᱚᱢ ᱯᱷᱩᱨᱜᱟᱹᱞ ᱫᱚ ᱵᱟᱝ ᱞᱮᱠᱷᱟ ᱠᱚᱜᱼᱟ᱾ ᱮᱱᱛᱮᱠᱷᱟᱱ ᱱᱚᱰᱮ ᱟᱭᱢᱟ ᱠᱤᱪᱷᱩ ᱜᱮ ᱜᱟᱞᱢᱟᱨᱟᱣ ᱦᱩᱭᱩᱜᱚᱜ ᱠᱟᱱᱟ, ᱢᱮᱱᱠᱷᱟᱱ ᱮᱱᱦᱚᱸ ᱦᱚᱸᱜᱼᱚᱭ ᱱᱚᱣᱟ ᱥᱚᱝᱵᱤᱫᱷᱟᱱ ᱫᱤᱵᱚᱥ ᱵᱟᱵᱚᱫ ᱛᱮ ᱜᱟᱞᱢᱟᱨᱟᱣ ᱜᱟᱞᱢᱟᱨᱟᱣ ᱛᱮ ᱠᱤᱪᱷᱩ ᱠᱩᱠᱞᱤ ᱢᱮᱱᱟᱜ ᱟᱠᱟᱫᱟ, ᱡᱟᱦᱟᱸ ᱠᱚ ᱵᱟᱰᱟᱭ ᱨᱮᱱᱟᱜ ᱮᱠᱟᱞ ᱞᱟᱹᱠᱛᱤ ᱢᱮᱱᱟᱜ ᱟᱠᱟᱫᱟ᱾ ᱥᱚᱥᱤᱠᱟᱱᱛᱚ ᱫᱟ, ᱟᱢ ᱴᱷᱮᱱ ᱱᱚᱣᱟ ᱠᱩᱠᱞᱤᱧ ᱫᱚᱦᱚᱭᱟ ᱡᱮ ᱛᱤᱦᱤᱧ ᱱᱚᱜᱼᱚᱭ ᱱᱚᱣᱟ ᱥᱚᱝᱵᱤᱫᱷᱟᱱ ᱫᱤᱵᱚᱥ ᱵᱚᱱ ᱢᱟᱱᱟᱣ ᱮᱫᱟ, ᱢᱮᱱᱠᱷᱟᱱ ᱱᱚᱣᱟ ᱥᱚᱝᱵᱤᱫᱷᱟᱱ ᱵᱟᱰᱟᱭ ᱥᱮ ᱯᱟᱲᱦᱟᱣ ᱨᱮᱱᱟᱜ ᱞᱟᱹᱠᱛᱤ ᱠᱤ ᱟᱹᱫᱤᱵᱟᱹᱥᱤᱭᱟᱜ ᱢᱮᱱᱟᱜ ᱟᱠᱟᱫᱟ? ᱡᱩᱫᱤ ᱢᱮᱱᱟᱜ ᱟᱠᱟᱫᱟ, ᱪᱮᱫᱟᱜ? ᱮᱠᱟᱞ ᱜᱮ, ᱮᱠᱟᱞ ᱜᱮ᱾ ᱥᱚᱝᱵᱤᱫᱷᱟᱱ ᱫᱚ ᱯᱟᱲᱦᱟᱣ ᱨᱮᱱᱟᱜ ᱞᱟᱹᱠᱛᱤ ᱥᱟᱱᱟᱢ ᱦᱚᱲᱟᱜ ᱜᱮ ᱢᱮᱱᱟᱜᱼᱟ᱾ ᱮᱵᱚᱝ ᱤᱧ ᱢᱚᱱᱮᱭᱟ ᱡᱮ ᱡᱟᱦᱟᱸᱭ ᱟᱵᱚ ᱟᱹᱫᱤᱵᱟᱹᱥᱤ ᱜᱟᱛᱟᱠ ᱨᱮᱱ ᱢᱟᱹᱱᱢᱤ ᱢᱮᱱᱟᱜ ᱵᱚᱱᱟ, ᱱᱩᱠᱩ ᱥᱟᱱᱟᱢ ᱦᱚᱲ ᱜᱮ ᱥᱚᱝᱵᱤᱫᱷᱟᱱ ᱫᱚ ᱟᱨᱚ ᱡᱟᱹᱥᱛᱤ ᱠᱟᱭᱛᱮ ᱪᱚᱨᱪᱟ ᱨᱮᱱᱟᱜ, ᱟᱨᱚ ᱡᱟᱹᱥᱛᱤ ᱠᱟᱭᱛᱮ ᱯᱟᱲᱦᱟᱣ ᱨᱮᱱᱟᱜ ᱮᱠᱟᱞ ᱛᱮᱜᱮ ᱞᱟᱹᱠᱛᱤ ᱢᱮᱱᱟᱜᱼᱟ᱾ ᱥᱟᱹᱨᱤ ᱠᱟᱛᱷᱟ ᱢᱮᱱ ᱛᱮᱫᱚ, ᱱᱚᱣᱟ ᱥᱚᱝᱵᱤᱫᱷᱟᱱ ᱢᱮᱱᱟᱜ ᱠᱷᱟᱹᱛᱤᱨ ᱜᱮ ᱟᱵᱚ ᱟᱹᱫᱤᱵᱟᱹᱥᱤ ᱥᱟᱶᱛᱟ ᱥᱮ ᱟᱹᱫᱤᱵᱟᱹᱥᱤ ᱢᱟᱹᱱᱢᱤ ᱟᱵᱚ ᱱᱤᱛ ᱦᱟᱹᱵᱤᱡ ᱛᱮ ᱱᱚᱣᱟ ᱥᱤᱧ ᱚᱛ ᱵᱷᱟᱨᱚᱛ ᱫᱤᱥᱚᱢ ᱨᱮ ᱴᱮᱠᱟᱣ ᱢᱮᱱᱟᱜ ᱵᱚᱱᱟ᱾ ᱱᱚᱣᱟ ᱥᱚᱝᱵᱤᱫᱷᱟᱱ ᱨᱮ ᱮᱛᱚ ᱪᱮᱦᱨᱟ ᱠᱟᱛᱮ ᱜᱚᱱᱚᱯᱚᱨᱤᱥᱚᱫ ᱨᱮᱱ ᱡᱟᱦᱟᱸᱭ ᱜᱟᱹᱠᱷᱩᱲᱟᱱ ᱠᱚ ᱛᱟᱦᱮᱸ ᱠᱟᱱᱟ, ᱡᱟᱦᱟᱸᱭ ᱯᱩᱨᱩᱫᱷᱩᱞ ᱠᱚ ᱛᱟᱦᱮᱸ ᱠᱟᱱᱟ, ᱩᱱᱠᱩ ᱥᱟᱱᱟᱢ ᱢᱟᱱᱮ ᱵᱤᱥᱚᱭ ᱠᱚ ᱵᱩᱡᱽ ᱵᱟᱲᱟ ᱠᱟᱛᱮ ᱮᱛᱚ ᱪᱮᱦᱨᱟ ᱱᱚᱣᱟ ᱥᱚᱝᱵᱤᱫᱷᱟᱱ ᱠᱚ ᱚᱞ ᱠᱟᱫᱟ, ᱡᱟᱦᱟᱸ ᱥᱚᱝᱵᱤᱫᱷᱟᱱ ᱛᱟᱞᱟᱛᱮ ᱟᱵᱚ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱢᱟᱹᱱᱢᱤ ᱢᱮᱱᱟᱜ ᱵᱚᱱᱟ, ᱥᱟᱱᱟᱢ ᱠᱚᱣᱟᱜ ᱦᱚᱠ ᱟᱹᱭᱫᱟᱹᱨ ᱟᱹᱰᱤ ᱪᱮᱦᱨᱟ ᱠᱤᱱᱛᱩ ᱯᱩᱥᱴᱟᱹᱣ ᱥᱟᱺᱦᱤᱡ ᱚᱞ ᱛᱚᱞ ᱢᱮᱱᱟᱜᱼᱟ᱾ ᱟᱵᱚ ᱡᱩᱫᱤ ᱵᱚᱱ ᱢᱮᱱᱟ ᱵᱟ ᱧᱮᱞᱟᱵᱚᱱ, ᱟᱹᱰᱤ ᱠᱷᱟᱴᱚ ᱢᱟᱪᱷᱟ ᱛᱮᱧ ᱞᱟᱹᱭᱫᱟ, ᱟᱹᱰᱤ ᱢᱟᱨᱟᱝ ᱱᱚᱣᱟ ᱵᱷᱟᱥᱴ ᱢᱤᱫᱴᱮᱱ ᱵᱤᱥᱚᱭ ᱠᱟᱱᱟ᱾ ᱡᱩᱫᱤ ᱵᱚᱱ ᱧᱮᱞᱟ ᱡᱮ ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱥᱚᱝᱵᱤᱫᱷᱟᱱ, ᱱᱤᱛᱜᱮ ᱞᱚᱫᱚᱢ ᱵᱟᱹᱵᱩ ᱟᱢ ᱢᱮᱱ ᱠᱮᱫᱟᱢ ᱡᱮ ᱱᱚᱜᱼᱚᱭ ᱯᱷᱟᱱᱰᱟᱢᱮᱱᱴᱟᱞ ᱨᱟᱭᱤᱴ, ᱟᱵᱚ ᱡᱩᱫᱤ ᱵᱚᱱ ᱧᱮᱞᱟ ᱡᱮ ᱱᱚᱣᱟ ᱯᱷᱟᱱᱰᱟᱢᱮᱱᱴᱟᱞ ᱨᱟᱭᱤᱴ ᱥᱟᱶ ᱥᱟᱶᱛᱮ ᱟᱨᱚ ᱟᱭᱢᱟ ᱟᱨᱴᱤᱠᱮᱞ, ᱟᱨᱚ ᱟᱭᱢᱟ ᱟᱨᱴᱤᱠᱮᱞ ᱨᱮ ᱟᱵᱚ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚᱣᱟᱜ ᱦᱚᱠ ᱟᱹᱭᱫᱟᱹᱨ ᱟᱹᱰᱤ ᱪᱮᱦᱨᱟ ᱚᱞ ᱢᱮᱱᱟᱜᱼᱟ᱾ ᱟᱵᱚ ᱡᱩᱫᱤ ᱵᱚᱱ ᱧᱮᱞᱟ ᱯᱷᱟᱱᱰᱟᱢᱮᱱᱴᱟᱞ ᱨᱟᱭᱤᱴ ᱡᱮ ᱟᱨᱴᱤᱠᱮᱞ 12 ᱠᱷᱚᱱ ᱮᱠᱮᱵᱟᱨᱮ 32, ᱱᱚᱜᱼᱚᱭ ᱡᱟᱦᱟᱸ ᱢᱮᱱᱟᱜᱼᱟ ᱛᱩᱨᱩᱭ ᱜᱚᱴᱮᱱ, ᱛᱩᱨᱩᱭ ᱞᱮᱠᱟᱱᱟᱜ ᱟᱨᱠᱤ, ᱢᱟᱱᱮ ᱯᱷᱟᱱᱰᱟᱢᱮᱱᱴᱟᱞ ᱨᱟᱭᱤᱴ, ᱱᱚᱣᱟ ᱵᱷᱤᱛᱨᱤ ᱨᱮ ᱟᱵᱚᱣᱟᱜ ᱡᱟᱦᱟᱸ ᱯᱟᱹᱨᱥᱤ ᱠᱟᱱᱟ, ᱟᱵᱚᱣᱟᱜ ᱡᱟᱦᱟᱸ ᱢᱟᱱᱮ ᱪᱤᱠᱤ ᱠᱟᱱᱟ, ᱟᱵᱚᱣᱟᱜ ᱡᱟᱦᱟᱸ ᱮᱰᱩᱠᱮᱥᱚᱱ ᱠᱟᱱᱟ, ᱢᱟᱱᱮ ᱥᱮᱪᱮᱫ, ᱱᱤᱭᱟᱹ ᱠᱚ ᱥᱟᱱᱟᱢ ᱡᱟᱦᱟᱸ ᱛᱮᱵᱚᱱ ᱵᱟᱧᱪᱟᱣ ᱫᱚᱦᱚ ᱫᱟᱲᱮᱭᱟᱜ ᱢᱟ, ᱞᱟᱦᱟ ᱫᱟᱲᱮᱭᱟᱜ ᱢᱟᱵᱚᱱ, ᱟᱯᱱᱟᱨ ᱞᱮᱠᱟᱛᱮ ᱥᱠᱩᱞ, ᱠᱚᱞᱮᱡᱽ ᱱᱚᱣᱟ ᱠᱚᱵᱚᱱ ᱛᱮᱭᱟᱨ ᱫᱟᱲᱮᱭᱟᱜ ᱢᱟ, ᱱᱮᱜᱼᱮ ᱱᱤᱭᱟᱹ ᱠᱚ ᱵᱟᱧᱪᱟᱣ ᱨᱮᱱᱟᱜ ᱟᱹᱰᱤ ᱪᱮᱦᱨᱟ ᱦᱚᱨᱟ ᱠᱤᱱᱛᱩ ᱢᱮᱱᱟᱜᱼᱟ᱾ ᱤᱧ ᱫᱚ ᱯᱩᱭᱞᱟᱹ ᱨᱮᱜᱤᱧ ᱮᱛᱚᱦᱚᱵᱟ, ᱡᱟᱦᱟᱸ ᱠᱚ ᱢᱮᱱ ᱠᱮᱫᱟ ᱟᱨᱴᱤᱠᱮᱞ ᱡᱩᱫᱤ ᱵᱚᱱ ᱧᱮᱞᱟ 15 ᱨᱮᱱᱟᱜ 2, ᱡᱟᱦᱟᱸᱭ 15 ᱨᱮᱱᱟᱜ 2, 3, 4, ᱱᱚᱣᱟ ᱠᱚᱨᱮ 15 ᱨᱮᱱᱟᱜ 2 ᱡᱟᱦᱟᱸ 15 ᱨᱮᱠᱚ ᱢᱮᱱ ᱠᱟᱫᱟ ᱡᱮ ᱵᱷᱟᱨᱚᱛ ᱫᱤᱥᱚᱢ ᱨᱮ ᱥᱟᱱᱟᱢ ᱦᱚᱲ ᱜᱮ, ᱟᱨᱠᱤ ᱵᱷᱟᱨᱚᱛ ᱫᱤᱥᱚᱢ ᱨᱮ ᱥᱟᱱᱟᱢ ᱦᱚᱲ ᱜᱮ ᱡᱮ ᱢᱟᱱᱮ ᱨᱟᱥᱴᱨᱚ ᱵᱳᱭᱥᱚᱢᱢᱚᱢᱩᱞᱚᱠ ᱵᱟᱭ ᱵᱮᱣᱦᱟᱨᱟ, ᱨᱟᱥᱴᱨᱚ ᱥᱚᱸᱜᱮ ᱡᱚᱛᱚ ᱦᱚᱲ ᱜᱮ ᱥᱚᱢᱟᱱ, ᱥᱚᱢᱟᱱ ᱢᱮᱫ ᱛᱮ ᱧᱮᱞ ᱠᱚᱣᱟ᱾ ᱢᱮᱱᱠᱷᱟᱱ ᱱᱚᱰᱮ ᱟᱹᱰᱤ ᱪᱮᱦᱨᱟ ᱜᱮ ᱡᱚᱠᱷᱚᱱ ᱠᱚ ᱚᱞ ᱮᱫᱟ ᱡᱮ ᱟᱨᱴᱤᱠᱮᱞ 15 ᱨᱮᱱᱟᱜ 2 ᱡᱟᱦᱟᱸ, ᱚᱸᱰᱮ ᱠᱚ ᱢᱮᱱᱫᱟ ᱡᱮ ᱴᱷᱤᱠᱟᱹᱱ ᱜᱮ ᱵᱷᱟᱨᱚᱛ ᱫᱤᱥᱚᱢ ᱨᱮᱱ ᱥᱟᱱᱟᱢ ᱦᱚᱲ ᱠᱚ ᱥᱚᱢᱟᱱ ᱜᱮᱭᱟ, ᱥᱚᱢᱟᱱ ᱞᱮᱠᱟᱱ ᱜᱮ ᱩᱱᱠᱩ ᱥᱚᱸᱜᱮ ᱵᱮᱵᱚᱦᱟᱨ ᱦᱩᱭᱩᱜᱼᱟ᱾ ᱢᱮᱱᱠᱷᱟᱱ ᱡᱩᱫᱤ ᱡᱟᱦᱟᱸᱭ ᱫᱚ ᱢᱟᱱᱮ ᱚᱞᱚᱜ ᱯᱟᱲᱦᱟᱣ ᱛᱮ ᱥᱮ ᱠᱟᱹᱣᱰᱤ ᱢᱩᱨᱟᱹᱭ ᱛᱮ ᱡᱟᱦᱟᱸᱭ ᱫᱚ ᱞᱤᱪᱟᱹᱲ ᱜᱟᱛᱟᱠ ᱨᱮᱱ ᱢᱟᱹᱱᱢᱤ ᱠᱟᱱᱟ ᱠᱚ, ᱵᱤᱥᱮᱥ ᱠᱟᱭᱛᱮ ᱡᱟᱦᱟᱸᱭ ᱫᱚᱠᱚ ᱢᱮᱱᱫᱟ ᱥᱚᱝᱵᱤᱫᱷᱟᱱ ᱨᱮᱫᱚ ᱟᱹᱫᱤᱵᱟᱹᱥᱤ ᱠᱟᱛᱷᱟ ᱫᱚ ᱵᱟᱹᱱᱩᱜᱼᱟ, ᱢᱮᱱᱠᱷᱟᱱ ᱛᱚᱯᱚᱥᱤᱞᱤ ᱩᱯᱚᱡᱟᱹᱛᱤ ᱠᱟᱛᱷᱟ ᱢᱮᱱᱟᱜᱼᱟ᱾ ᱛᱚ ᱱᱩᱠᱩ ᱡᱟᱦᱟᱸᱭ ᱛᱚᱯᱚᱥᱤᱞᱤ ᱡᱟᱹᱛᱤ ᱮᱵᱚᱝ ᱩᱯᱚᱡᱟᱹᱛᱤ ᱠᱟᱱᱟ ᱠᱚ, ᱱᱩᱠᱩ ᱞᱟᱹᱜᱤᱫ ᱠᱤᱱᱛᱩ ᱨᱟᱥᱴᱨᱚ ᱢᱤᱫᱴᱮᱱ ᱥᱯᱮᱥᱟᱞ ᱢᱤᱫᱴᱮᱱ ᱵᱚᱱᱫᱮᱡ ᱮ ᱦᱟᱛᱟᱣ ᱫᱟᱲᱮᱭᱟᱜᱼᱟ᱾ ᱟᱵᱚ ᱡᱩᱫᱤ ᱵᱚᱱ ᱧᱮᱞᱟ ᱡᱮ 15 ᱨᱮᱱᱟᱜ 5 ᱡᱟᱦᱟᱸ ᱟᱨᱴᱤᱠᱮᱞ ᱠᱟᱱᱟ, ᱚᱱᱟᱨᱮ ᱯᱩᱥᱴᱟᱹ ᱥᱟᱺᱦᱤᱡ ᱠᱚ ᱚᱞ ᱟᱠᱟᱫᱟ ᱡᱮ ᱥᱮᱪᱮᱫ ᱯᱟᱥᱱᱟᱣ ᱞᱟᱹᱜᱤᱫ ᱱᱚᱝᱠᱟᱱ ᱡᱟᱦᱟᱸᱭ ᱫᱚ ᱞᱤᱪᱟᱹᱲ ᱜᱟᱛᱟᱠ ᱨᱮᱱ ᱢᱟᱹᱱᱢᱤ ᱠᱟᱱᱟ ᱠᱚ, ᱡᱟᱦᱟᱸᱭ ᱫᱚ ᱛᱚᱯᱚᱥᱤᱞᱤ ᱡᱟᱹᱛᱤ ᱩᱯᱚᱡᱟᱹᱛᱤ ᱥᱮ ᱟᱹᱫᱤᱵᱟᱹᱥᱤ ᱵᱚᱱ ᱢᱮᱱᱫᱟ, ᱱᱩᱠᱩ ᱠᱚᱣᱟᱜ ᱡᱟᱦᱟᱸ ᱢᱟᱱᱮ ᱥᱮᱪᱮᱫ ᱨᱮᱱᱟᱜ ᱡᱟᱦᱟᱸ ᱟᱹᱭᱫᱟᱹᱨ, ᱱᱚᱣᱟ ᱠᱚ ᱢᱮᱱ ᱠᱟᱫᱟ, ᱱᱚᱣᱟ ᱠᱤᱱᱛᱩ ᱢᱟᱱᱮ ᱨᱟᱥᱴᱨᱚ ᱠᱤᱱᱛᱩ ᱵᱚᱱᱫᱮᱡᱮ ᱦᱟᱛᱟᱣ ᱫᱟᱲᱮᱭᱟᱜᱼᱟ᱾ ᱮᱠᱮᱱ ᱚᱱᱟ ᱫᱚ ᱵᱟᱝ, ᱛᱟᱨ ᱥᱟᱶ ᱥᱟᱶᱛᱮ ᱡᱩᱫᱤ ᱵᱚᱱ ᱧᱮᱞᱟ, ᱚᱱᱟ ᱥᱟᱶ ᱥᱟᱶᱛᱮ ᱠᱤᱱᱛᱩ ᱡᱩᱫᱤ ᱟᱨᱴᱤᱠᱮᱞ 16 ᱨᱮᱱᱟᱜ 4, 16(4)(a), 16(4)(b), ᱱᱚᱣᱟ ᱠᱚ ᱡᱩᱫᱤ ᱵᱚᱱ ᱧᱮᱞᱟ, ᱚᱸᱰᱮ ᱵᱚᱱ ᱧᱮᱞᱟ ᱟᱹᱰᱤ ᱪᱮᱦᱨᱟ ᱠᱟᱛᱮ ᱠᱤᱱᱛᱩ ᱚᱸᱰᱮ ᱡᱟᱦᱟᱸ ᱫᱚ ᱦᱩᱭᱩᱜ ᱠᱟᱱᱟ, ᱢᱟᱱᱮ ᱯᱟᱵᱽᱞᱤᱠ ᱡᱚᱵ ᱥᱮ ᱯᱟᱵᱽᱞᱤᱠ ᱯᱳᱥᱴ ᱮᱯᱚᱭᱮᱱᱴᱢᱮᱱᱴ, ᱢᱟᱱᱮ ᱥᱚᱨᱠᱟᱨᱤ ᱡᱟᱦᱟᱸ ᱪᱟᱹᱠᱨᱤ, ᱥᱚᱨᱠᱟᱨᱤ ᱪᱟᱹᱠᱨᱤ ᱱᱚᱠᱨᱤ ᱨᱮ ᱟᱹᱰᱤ ᱪᱮᱦᱨᱟ ᱠᱟᱛᱮ ᱱᱚᱰᱮ ᱦᱚᱸ ᱠᱤᱱᱛᱩ ᱡᱟᱦᱟᱸᱭ ᱫᱚ ᱞᱤᱪᱟᱹᱲ ᱜᱟᱛᱟᱠ ᱨᱮᱱ ᱠᱟᱱᱟ ᱠᱚ ᱟᱨᱠᱤ, ᱢᱟᱹᱱᱢᱤ ᱟᱨ ᱪᱮᱫ, ᱛᱚᱯᱚᱥᱤᱞᱤ ᱡᱟᱹᱛᱤ ᱩᱯᱚᱡᱟᱹᱛᱤ, ᱱᱩᱠᱩᱣᱟᱜ ᱠᱤᱱᱛᱩ ᱥᱚᱝᱨᱚᱠᱷᱚᱱ ᱵᱮᱵᱚᱥᱛᱷᱟ ᱠᱤᱱᱛᱩ ᱚᱞ ᱛᱚᱞ ᱟᱠᱟᱱᱟ᱾ ᱮᱵᱚᱝ ᱱᱚᱣᱟ ᱥᱟᱶ ᱥᱟᱶᱛᱮ ᱢᱟᱱᱮ ᱯᱩᱥᱴᱟᱹ ᱥᱮᱫ ᱢᱮᱱ ᱦᱩᱭ ᱠᱟᱱᱟ, ᱮᱠᱮᱵᱟᱨᱮ ᱡᱮ ᱡᱟᱦᱟᱸ ᱫᱚ ᱢᱟᱱᱮ ᱮᱠᱮᱵᱟᱨᱮ 15 ᱨᱮᱱᱟᱜ 5 ᱠᱟᱱᱟ ᱡᱟᱦᱟᱸ, ᱚᱱᱟ ᱫᱚ ᱢᱟᱱᱮ ᱮᱠᱮᱵᱟᱨᱮ 93 ᱠᱚᱱᱥᱴᱤᱴᱤᱭᱩᱥᱚᱱᱟᱞ ᱟᱢᱮᱱᱰᱢᱮᱱᱴ ᱡᱟᱦᱟᱸ ᱦᱩᱭ ᱞᱮᱱᱟ ᱮᱠᱴ 2005, ᱚᱱᱟ ᱨᱮᱠᱚ ᱢᱮᱱ ᱠᱟᱫᱟ, ᱮᱠᱮᱱ ᱚᱱᱟ ᱫᱚ ᱵᱟᱝ, ᱢᱟᱱᱮ ᱥᱚᱨᱠᱟᱨᱤ ᱥᱠᱩᱞ ᱨᱮᱢᱟ ᱦᱮᱸ ᱜᱮ, ᱥᱚᱨᱠᱟᱨᱤ ᱥᱠᱩᱞ ᱥᱟᱶ ᱥᱟᱶᱛᱮ ᱡᱟᱦᱟᱸ ᱫᱚ ᱯᱨᱟᱭᱵᱷᱮᱴ ᱥᱠᱩᱞ ᱦᱩᱭᱩᱜᱼᱟ, ᱡᱟᱦᱟᱸ ᱫᱚ 15 ᱨᱮᱱᱟᱜ 5 ᱨᱮ, ᱚᱸᱰᱮ ᱠᱚ ᱚᱞ ᱠᱟᱫᱟ ᱚᱱᱟ ᱥᱠᱩᱞ ᱠᱚᱨᱮ ᱦᱚᱸ, ᱚᱱᱟ ᱵᱤᱨᱫᱟᱹᱜᱟᱲ ᱠᱚᱨᱮ ᱦᱚᱸ ᱡᱮᱱᱚ ᱢᱟᱱᱮ ᱥᱚᱝᱨᱚᱠᱷᱚᱱ ᱵᱮᱵᱚᱥᱛᱷᱟ ᱪᱟᱹᱞᱩ ᱛᱟᱦᱮᱱ ᱢᱟ᱾ ᱟᱵᱚ ᱡᱩᱫᱤ ᱵᱚᱱ ᱧᱮᱞᱟ ᱟᱨᱴᱤᱠᱮᱞ 46, ᱠᱷᱟᱴᱚ ᱢᱟᱪᱷᱟ ᱛᱤᱧ ᱞᱟᱹᱭᱫᱟ, ᱱᱚᱣᱟ 46 ᱫᱚ ᱟᱹᱰᱤ ᱪᱮᱦᱨᱟ ᱠᱚ ᱢᱮᱱ ᱠᱟᱫᱟ ᱡᱮ ᱢᱟᱱᱮ ᱡᱟᱦᱟᱸᱭ ᱫᱚ ᱨᱟᱥᱴᱨᱚ, ᱡᱟᱦᱟᱸᱭ ᱫᱚ ᱫᱩᱨᱵᱚᱞ ᱥᱨᱮᱱᱤ ᱠᱟᱱᱟ ᱠᱚ, ᱚᱱᱚᱜᱨᱚᱥᱚᱨ ᱥᱮ ᱞᱤᱪᱟᱹᱲ ᱜᱟᱛᱟᱠ ᱨᱮᱱ ᱥᱨᱮᱱᱤ ᱠᱟᱱᱟ ᱠᱚ, ᱥᱚᱢᱯᱨᱚᱫᱟᱭ ᱠᱟᱱᱟ ᱠᱚ, ᱱᱩᱠᱩᱣᱟᱜ ᱥᱤᱠᱷᱱᱟᱹᱛ ᱟᱨ ᱠᱟᱹᱣᱰᱤ ᱢᱩᱨᱟᱹᱭ ᱛᱮ ᱩᱛᱱᱟᱹᱣ ᱨᱮᱱᱟᱜ ᱟᱨ ᱥᱟᱶᱛᱮ ᱡᱟᱦᱟᱸ ᱞᱮᱠᱟᱱᱟᱜ ᱱᱟᱦᱟᱪᱟᱨ ᱠᱷᱚᱱ ᱵᱟᱧᱪᱟᱣ ᱨᱮᱱᱟᱜ ᱥᱮ ᱥᱟᱱᱟᱢ ᱞᱮᱠᱟᱱᱟᱜ ᱥᱳᱥᱚᱱ ᱠᱷᱚᱱ ᱵᱟᱧᱪᱟᱣ ᱨᱮᱱᱟᱜ ᱠᱤᱱᱛᱩ ᱦᱚᱨᱟ ᱠᱤᱱᱛᱩ ᱥᱮ ᱢᱟᱱᱮ ᱟᱭᱤᱱ ᱥᱮ ᱵᱮᱵᱚᱥᱛᱷᱟ ᱠᱤᱱᱛᱩ ᱥᱚᱨᱠᱟᱨ ᱦᱟᱛᱟᱣ ᱛᱮᱜᱮ ᱦᱩᱭᱩᱜ ᱛᱟᱭᱟ᱾ ᱱᱮᱜᱼᱮ ᱱᱤᱭᱟᱹ ᱠᱚ ᱠᱟᱛᱷᱟ ᱠᱚᱢᱟ ᱟᱹᱰᱤ ᱯᱩᱥᱴᱟᱹ ᱥᱟᱺᱦᱤᱡ ᱚᱞ ᱛᱚᱞ ᱟᱠᱟᱱᱟ᱾ ᱡᱩᱫᱤ ᱵᱚᱱ ᱧᱮᱞᱟ, ᱮᱠᱮᱱ ᱚᱱᱟ ᱫᱚ ᱵᱟᱝ, ᱚᱱᱟ ᱥᱟᱶ ᱥᱟᱶᱛᱮ ᱟᱵᱚ ᱵᱚᱱ ᱧᱮᱞ ᱮᱫᱟ ᱡᱮ ᱢᱟᱱᱮ ᱮᱰᱩᱠᱮᱥᱚᱱᱟᱞ ᱢᱤᱫᱴᱮᱱ ᱥᱮᱯᱷᱜᱟᱨᱰ ᱢᱮᱱᱟᱜᱼᱟ, ᱡᱟᱦᱟᱸ ᱞᱮᱠᱟ ᱢᱮᱱᱟᱜᱼᱟ, ᱢᱟᱱᱮ ᱮᱯᱚᱭᱮᱱᱴᱢᱮᱱᱴ ᱠᱷᱮᱛᱨᱮ ᱨᱮ, ᱪᱟᱹᱠᱨᱤ ᱱᱚᱠᱨᱤ ᱨᱮ ᱢᱤᱫᱴᱮᱱ ᱠᱚᱱᱥᱴᱤᱴᱤᱭᱩᱥᱚᱱᱟᱞ ᱥᱮᱯᱷᱜᱟᱨᱰ ᱠᱚ ᱮᱢ ᱟᱠᱟᱫ ᱵᱚᱱᱟ᱾ ᱚᱱᱠᱟ ᱜᱮ ᱡᱩᱫᱤ ᱵᱚᱱ ᱧᱮᱞᱟ, ᱛᱟᱦᱞᱮ ᱟᱵᱚᱣᱟᱜ ᱯᱚᱞᱤᱴᱤᱠᱟᱞ ᱠᱤᱱᱛᱩ ᱢᱤᱫᱴᱮᱱ ᱨᱤᱡᱟᱨᱵᱷᱮᱥᱚᱱ ᱥᱮ ᱯᱚᱞᱤᱴᱤᱠᱟᱞ ᱥᱮᱯᱷᱜᱟᱨᱰ ᱨᱮᱱᱟᱜ ᱠᱟᱛᱷᱟ ᱦᱚᱸ ᱢᱮᱱᱟᱜᱼᱟ, ᱡᱟᱦᱟᱸ ᱫᱚ ᱢᱮᱱ ᱦᱩᱭ ᱠᱟᱱᱟ ᱯᱚᱨᱤᱥᱠᱟᱨ 330 ᱱᱚᱢᱵᱚᱨ ᱟᱨᱴᱤᱠᱮᱞ, 332 ᱱᱚᱢᱵᱚᱨ ᱟᱨᱴᱤᱠᱮᱞ, 334 ᱨᱮᱱᱟᱜ D, 334 ᱨᱮᱱᱟᱜ T, ᱱᱚᱣᱟ ᱠᱚᱨᱮ ᱯᱩᱥᱴᱟᱹ ᱥᱟᱺᱦᱤᱡ ᱢᱮᱱ ᱦᱩᱭ ᱠᱟᱱᱟ ᱡᱮ ᱡᱟᱦᱟᱸ ᱫᱚ ᱦᱩᱭᱩᱜ ᱠᱟᱱᱟ ᱯᱟᱨᱞᱟᱢᱮᱱᱴ ᱨᱮ, ᱡᱟᱦᱟᱸ ᱫᱚ ᱦᱩᱭᱩᱜ ᱠᱟᱱᱟ ᱵᱤᱫᱷᱟᱱ ᱥᱚᱵᱷᱟ ᱨᱮ, ᱡᱟᱦᱟᱸ ᱫᱚ ᱯᱚᱧᱪᱟᱭᱮᱛ ᱨᱮ, ᱮᱢᱚᱱ ᱪᱮᱫ ᱡᱟᱦᱟᱸ ᱫᱚ ᱯᱳᱣᱨᱚᱥᱚᱵᱷᱟ, ᱱᱚᱣᱟ ᱠᱚᱨᱮ ᱦᱚᱸ, ᱱᱚᱣᱟ ᱠᱚ ᱨᱮᱦᱚᱸ ᱠᱤᱱᱛᱩ ᱛᱚᱯᱚᱥᱤᱞᱤ ᱡᱟᱹᱛᱤ ᱩᱯᱚᱡᱟᱹᱛᱤ ᱱᱩᱠᱩ ᱞᱟᱹᱜᱤᱫ ᱠᱤᱱᱛᱩ ᱢᱤᱫᱴᱮᱱ ᱨᱤᱡᱟᱨᱵᱷᱮᱥᱚᱱ ᱥᱤᱥᱴᱮᱢ ᱠᱤᱱᱛᱩ ᱮᱠᱟᱞ ᱜᱮ ᱠᱤᱱᱛᱩ ᱢᱟᱱᱮ ᱫᱚᱦᱚ ᱛᱮᱜᱮ ᱦᱩᱭᱩᱜᱼᱟ᱾ ᱟᱨᱚ ᱡᱩᱫᱤ ᱵᱚᱱ ᱧᱮᱞᱟ, ᱱᱚᱣᱟ ᱨᱤᱡᱟᱨᱵᱷᱮᱥᱚᱱ ᱨᱮᱱᱟᱜ ᱠᱟᱛᱷᱟ ᱠᱟᱹᱴᱤᱡ ᱪᱩᱞᱩᱝ ᱞᱟᱹᱭ ᱞᱮᱜᱮ, ᱡᱩᱫᱤ ᱵᱚᱱ ᱧᱮᱞᱟ ᱡᱮ ᱱᱚᱜᱼᱚᱭ ᱡᱮᱢᱚᱱ ᱧᱮᱞ ᱠᱮᱫ, ᱢᱮᱱ ᱠᱮᱫᱟ ᱵᱚᱱ ᱡᱮ ᱞᱮᱝᱜᱩᱭᱮᱡᱽ, ᱚᱱᱟ ᱥᱟᱶ ᱥᱟᱶ ᱛᱮᱠᱚ ᱢᱮᱱ ᱠᱟᱫᱟ, ᱡᱩᱫᱤ ᱵᱚᱱ ᱧᱮᱞᱟ ᱟᱨᱴᱤᱠᱮᱞ 350, 350 ᱨᱮᱱᱟᱜ A, ᱵᱤᱥᱮᱥ ᱠᱟᱭᱛᱮ 350 ᱨᱮᱱᱟᱜ A ᱡᱟᱦᱟᱸ, ᱚᱱᱟᱨᱮ ᱯᱩᱥᱴᱟᱹᱣ ᱥᱟᱺᱦᱤᱡ ᱚᱞ ᱢᱮᱱᱟᱜᱼᱟ ᱡᱮ ᱥᱟᱱᱟᱢ ᱡᱟᱹᱛᱤ ᱥᱚᱢᱯᱨᱚᱫᱟᱭ ᱵᱟ ᱜᱳᱥᱴᱤ ᱟᱠᱚᱣᱟᱜ ᱡᱟᱦᱟᱸ ᱯᱨᱟᱭᱢᱟᱨᱤ ᱮᱰᱩᱠᱮᱥᱚᱱ, ᱮᱠᱮᱵᱟᱨᱮ ᱯᱨᱟᱭᱢᱟᱨᱤ ᱮᱰᱩᱠᱮᱥᱚᱱ, ᱚᱱᱟ ᱫᱚ ᱟᱠᱚᱣᱟᱜ ᱢᱟᱱᱮ ᱮᱠᱮᱵᱟᱨᱮ ᱡᱟᱱᱟᱢ ᱟᱲᱟᱝ ᱛᱮᱠᱚ ᱦᱟᱛᱟᱣ ᱫᱟᱲᱮᱭᱟᱜᱼᱟ᱾ ᱛᱚ ᱱᱚᱜᱼᱚᱭ ᱧᱮᱞ ᱦᱩᱭᱩᱜ ᱠᱟᱱᱟ ᱡᱮ ᱟᱹᱰᱤ ᱟᱭᱢᱟ ᱜᱚᱴᱮᱱ ᱟᱨᱴᱤᱠᱮᱞ ᱢᱮᱱᱟᱜᱼᱟ, ᱡᱟᱦᱟᱸ ᱟᱨᱴᱤᱠᱮᱞ ᱠᱚᱨᱮ ᱯᱩᱥᱴᱟᱹᱣ ᱥᱟᱺᱦᱤᱡ ᱠᱤᱱᱛᱩ ᱟᱵᱚ ᱥᱚᱝᱵᱤᱫᱷᱟᱱᱮ ᱮᱢ ᱟᱠᱟᱫ ᱵᱚᱱᱟ ᱦᱚᱠ ᱟᱹᱭᱫᱟᱹᱨ, ᱟᱵᱚ ᱞᱟᱹᱜᱤᱫ ᱥᱯᱮᱥᱟᱞ ᱯᱨᱚᱵᱷᱤᱡᱚᱱ ᱢᱮᱱᱟᱜᱼᱟ᱾ ᱛᱟᱦᱞᱮ ᱱᱤᱭᱟᱹ ᱠᱚᱫᱚ ᱪᱤᱠᱟᱹ ᱛᱮᱵᱚᱱ ᱵᱟᱲᱟᱭᱟ? ᱱᱤᱭᱟᱹ ᱠᱚ ᱵᱟᱲᱟᱭ ᱞᱟᱹᱜᱤᱫ ᱥᱚᱝᱵᱤᱫᱷᱟᱱ ᱟᱵᱚ ᱯᱟᱲᱦᱟᱣ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱟᱨ ᱢᱤᱫᱴᱮᱡ ᱠᱟᱛᱷᱟᱧ ᱢᱮᱱᱟ, ᱚᱱᱟ ᱫᱚ ᱦᱩᱭᱩᱜ ᱠᱟᱱᱟ ᱟᱨᱴᱤᱠᱮᱞ ᱡᱟᱦᱟᱸ ᱫᱚ ᱠᱟᱱᱟ 244, ᱟᱹᱰᱤ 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 ᱫᱟᱢᱟᱱ ᱟᱨᱴᱤᱠᱮᱞ ᱢᱤᱫᱴᱮᱱ᱾ ᱱᱤᱭᱟᱹ ᱫᱚ ᱥᱟᱱᱟᱢ ᱦᱚᱲ ᱜᱮ ᱵᱟᱲᱟᱭ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱚᱱᱟ ᱫᱚ ᱦᱩᱭᱩᱜ ᱠᱟᱱᱟ ᱟᱨᱴᱤᱠᱮᱞ 244, ᱱᱚᱣᱟ ᱨᱮ ᱵᱟᱨᱭᱟ ᱯᱨᱚᱵᱷᱤᱡᱚᱱ ᱢᱮᱱᱟᱜᱼᱟ᱾ ᱢᱤᱫᱴᱮᱱ ᱫᱚ ᱠᱟᱱᱟ 244 ᱨᱮᱱᱟᱜ ᱢᱤᱫᱴᱮᱱ 1, ᱢᱤᱫᱴᱮᱱ 2᱾ ᱱᱤᱭᱟᱹ ᱨᱮ ᱪᱮᱫ ᱢᱮᱱᱟᱜᱼᱟ? ᱱᱤᱭᱟᱹ ᱨᱮ ᱟᱵᱚ ᱯᱨᱟᱭ ᱜᱮᱵᱚᱱ ᱢᱮᱱᱟ, ᱡᱟᱦᱟᱸ ᱠᱚᱨᱮ ᱥᱚᱵᱷᱟ ᱠᱚᱨᱮ, ᱟᱱᱫᱳᱞᱚᱱ ᱠᱚᱨᱮ ᱵᱚᱱ ᱧᱮᱞᱟ, ᱢᱮᱱ ᱜᱮᱭᱟ ᱵᱚᱱ ᱡᱮ ᱟᱯᱱᱟ ᱫᱤᱥᱚᱢ ᱟᱯᱱᱟ ᱨᱟᱡᱽ, ᱢᱟᱱᱮ ᱟᱵᱚᱣᱟᱜ ᱫᱤᱥᱚᱢ ᱟᱵᱚᱣᱟᱜ ᱨᱟᱡᱽ᱾ ᱱᱮᱜᱼᱮ ᱡᱮ ᱥᱚᱥᱟᱥᱚᱱ, ᱱᱤᱭᱟᱹ ᱥᱚᱥᱟᱥᱚᱱ ᱨᱮᱱᱟᱜ ᱟᱹᱭᱫᱟᱹᱨ ᱦᱚᱸ ᱟᱵᱚ ᱥᱚᱝᱵᱤᱫᱷᱟᱱ ᱠᱤᱱᱛᱩ ᱟᱹᱰᱤ ᱯᱩᱥᱴᱟᱹ ᱥᱟᱺᱦᱤᱡ, ᱟᱹᱰᱤ ᱪᱮᱦᱨᱟ ᱥᱟᱺᱦᱤᱡ ᱮᱢ ᱟᱠᱟᱫ ᱵᱚᱱᱟ᱾ ᱟᱵᱚ ᱡᱩᱫᱤ ᱵᱚᱱ ᱧᱮᱞᱟ ᱡᱟᱦᱟᱸ ᱥᱤᱠᱥᱛᱷ ᱥᱤᱰᱩᱞ ᱨᱮᱱᱟᱜ ᱠᱟᱛᱷᱟ, ᱡᱟᱦᱟᱸ ᱥᱤᱠᱥᱛᱷ ᱥᱤᱰᱩᱞ, ᱚᱱᱟ ᱥᱤᱠᱥᱛᱷ ᱥᱤᱰᱩᱞ ᱮᱨᱤᱭᱟ ᱡᱟᱦᱟᱸ, ᱚᱱᱟ ᱥᱤᱠᱥᱛᱷ ᱥᱤᱰᱩᱞ ᱮᱨᱤᱭᱟ ᱨᱮᱦᱚᱸ ᱠᱤᱱᱛᱩ ᱟᱵᱚ ᱥᱚᱥᱟᱥᱚᱱ, ᱯᱮᱥᱟ ᱮᱠᱴ ᱟᱹᱜᱩ ᱨᱮᱱᱟᱜ ᱠᱟᱛᱷᱟ ᱠᱚ ᱢᱮᱱ ᱠᱟᱫᱟ, ᱥᱤᱠᱥᱛᱷ ᱥᱤᱰᱩᱞ ᱨᱮᱱᱟᱜ ᱠᱟᱛᱷᱟ ᱠᱚ ᱢᱮᱱ ᱠᱟᱫᱟ, ᱡᱟᱦᱟᱸ ᱨᱮ ᱠᱤᱱᱛᱩ ᱚᱴᱳᱱᱚᱢᱟᱥ ᱠᱟᱣᱩᱱᱥᱤᱞ ᱡᱟᱦᱟᱸ ᱜᱚᱴᱷᱚᱱ ᱨᱮᱱᱟᱜ ᱠᱟᱛᱷᱟ ᱠᱚ ᱢᱮᱱ ᱠᱟᱫᱟ᱾ ᱱᱤᱭᱟᱹ ᱠᱚ ᱥᱟᱱᱟᱢ ᱠᱚ, ᱥᱟᱱᱟᱢ ᱟᱨᱴᱤᱠᱮᱞ ᱠᱚ ᱟᱵᱚ ᱪᱤᱠᱟᱹ ᱛᱮᱵᱚᱱ ᱵᱟᱲᱟᱭᱟ? ᱮᱱᱛᱮ ᱠᱷᱟᱱ ᱥᱚᱝᱵᱤᱫᱷᱟᱱ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱚᱱᱟ ᱥᱚᱝᱵᱤᱫᱷᱟᱱ ᱨᱮ ᱪᱮᱫ ᱠᱚ ᱦᱚᱠ ᱟᱹᱭᱫᱟᱹᱨ ᱠᱚ ᱮᱢᱟᱵᱚᱱ ᱠᱟᱱᱟ, ᱚᱱᱟ ᱟᱵᱚ ᱡᱩᱫᱤ ᱵᱟᱵᱚᱱ ᱵᱩᱡᱟ, ᱛᱟᱦᱞᱮ ᱚᱱᱟ ᱪᱤᱠᱟᱹᱛᱮᱵᱚᱱ ᱟᱵᱚ ᱵᱚᱱ ᱫᱟᱹᱵᱤ ᱫᱟᱲᱮᱭᱟᱜᱼᱟ? ᱪᱤᱠᱟᱹᱛᱮ ᱚᱱᱟ ᱟᱵᱚ ᱵᱚᱱ ᱠᱷᱚᱭ ᱫᱟᱲᱮᱭᱟᱜᱼᱟ? ᱪᱮᱫᱟᱜ ᱱᱤᱛ ᱦᱚᱸ ᱱᱚᱣᱟ ᱵᱟᱞᱮ ᱧᱟᱢ ᱠᱟᱫᱟ? ᱮᱱᱛᱮ ᱠᱷᱟᱱ ᱥᱚᱝᱵᱤᱫᱷᱟᱱ ᱜᱮ ᱢᱤᱫᱴᱮᱱ ᱟᱵᱚ ᱢᱤᱫᱴᱮᱱ ᱟᱹᱰᱤ ᱢᱟᱨᱟᱝ ᱦᱟᱹᱛᱤᱭᱟᱹᱨ ᱠᱟᱱᱟ, ᱡᱟᱦᱟᱸ ᱦᱟᱹᱛᱤᱭᱟᱹᱨ ᱫᱚ ᱟᱵᱚ ᱟᱵᱚᱣᱟᱜ ᱦᱚᱠ ᱟᱹᱭᱫᱟᱹᱨ ᱮ ᱮᱢ ᱫᱟᱲᱮᱭᱟᱵᱚᱱᱟ᱾ ᱤᱱᱟᱹ ᱠᱷᱟᱹᱛᱤᱨ ᱜᱮ ᱥᱚᱝᱵᱤᱫᱷᱟᱱ ᱫᱚ ᱯᱟᱲᱦᱟᱣ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱟᱨᱚ ᱟᱹᱰᱤ ᱟᱹᱰᱤ ᱟᱨᱴᱤᱠᱮᱞ ᱢᱮᱱᱟᱜᱼᱟ᱾ ᱮᱱᱛᱮᱠᱷᱟᱱ ᱥᱚᱝᱵᱤᱫᱷᱟᱱ ᱛᱤᱦᱤᱧ ᱵᱟᱰᱟᱭ ᱨᱮᱱᱟᱜ ᱥᱮ ᱯᱟᱲᱦᱟᱣ ᱨᱮᱱᱟᱜ ᱛᱤᱱᱟᱹᱜ ᱜᱟᱱ ᱞᱟᱹᱠᱛᱤ ᱢᱮᱱᱟᱜᱼᱟ, ᱚᱱᱟ ᱫᱚ ᱡᱚᱛᱚ ᱦᱚᱲ ᱴᱷᱮᱱ ᱜᱮ ᱵᱟᱰᱟᱭ ᱜᱮᱭᱟ, ᱚᱠᱚᱭ ᱦᱚᱸ ᱵᱟᱝ ᱵᱟᱰᱟᱭ ᱫᱚ ᱵᱟᱝᱟ᱾ ᱡᱟᱦᱟᱸ ᱛᱤᱱᱟᱹᱜ ᱥᱩᱡᱳᱜᱽ ᱱᱚᱰᱮ ᱥᱚᱝᱵᱤᱫᱷᱟᱱ ᱨᱮ ᱧᱟᱢ ᱟᱠᱟᱱᱟ, ᱡᱟᱦᱟᱸ ᱛᱤᱱᱟᱹᱜ ᱥᱩᱵᱤᱫᱷᱟ ᱢᱮᱱᱟᱜ ᱟᱠᱟᱫᱟ, ᱡᱟᱦᱟᱸ ᱠᱚ ᱵᱚᱱᱫᱮᱡᱽ ᱢᱮᱱᱟᱜ ᱟᱠᱟᱫᱟ, ᱚᱱᱟ ᱠᱚ ᱧᱟᱢᱚᱜ ᱠᱟᱱᱟ ᱥᱮ ᱵᱟᱝ, ᱚᱱᱟ ᱠᱚ ᱤᱢᱯᱞᱤᱢᱮᱱᱴᱚᱜ ᱠᱟᱱᱟ ᱥᱮ ᱵᱟᱝ, ᱱᱚᱣᱟ ᱠᱚ ᱵᱟᱵᱚᱫ ᱛᱮ ᱵᱟᱰᱟᱭ ᱨᱮᱱᱟᱜ ᱢᱮᱱᱟᱜ ᱟᱠᱟᱫᱟ, ᱵᱮᱜᱚᱨ ᱮᱲᱮᱣᱟᱹᱱᱤᱡᱼᱟ, ᱵᱮᱜᱚᱨ ᱛᱟᱭᱚᱢ ᱟᱹᱱᱤᱡᱼᱟ᱾ ᱟᱨ ᱱᱚᱣᱟ ᱠᱷᱟᱹᱛᱤᱨ ᱛᱮᱜᱮ ᱛᱤᱦᱤᱧ ᱥᱚᱝᱵᱤᱫᱷᱟᱱ ᱵᱟᱰᱟᱭ ᱨᱮᱱᱟᱜ ᱞᱟᱹᱠᱛᱤ ᱢᱮᱱᱟᱜᱼᱟ᱾ ᱮᱱᱛᱮᱠᱷᱟᱱ ᱥᱚᱝᱵᱤᱫᱷᱟᱱ ᱵᱟᱵᱚᱫ ᱛᱮ ᱟᱨᱦᱚᱸ ᱟᱭᱢᱟ ᱠᱟᱛᱷᱟ ᱜᱟᱞᱢᱟᱨᱟᱣ ᱨᱮᱱᱟᱜ ᱢᱮᱱᱟᱜ ᱜᱮᱭᱟ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱤᱦᱤᱧ ᱠᱚᱱᱥᱴᱤᱴᱤᱭᱩᱥᱚᱱ ᱰᱮ, ᱢᱮᱱᱫᱚ ᱥᱚᱝᱵᱤᱫᱷᱟᱱ ᱫᱤᱵᱚᱥ ᱥᱮ ᱟᱹᱱ ᱟᱹᱨᱤ ᱢᱟᱦᱟ, ᱱᱚᱣᱟ ᱵᱟᱵᱚᱫ ᱛᱮᱵᱚᱱ ᱨᱚᱯᱚᱲ ᱠᱟᱱᱟ᱾ ᱟᱨ ᱛᱤᱦᱤᱧ ᱱᱚᱣᱟ ᱥᱚᱝᱵᱤᱫᱷᱟᱱ ᱵᱟᱰᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱡᱩᱫᱤ ᱱᱚᱣᱟ ᱥᱚᱝᱵᱤᱫᱷᱟᱱ ᱵᱟᱢ ᱵᱟᱰᱟᱭᱟ, ᱵᱟᱢ ᱯᱟᱲᱦᱟᱣᱟ, ᱮᱸᱰᱮᱠᱷᱟᱱ ᱟᱢᱮᱢ ᱛᱟᱭᱚᱢᱚᱜᱼᱟ, ᱟᱢᱮᱢ ᱯᱷᱟᱹᱥᱩᱲᱚᱜᱼᱟ, ᱟᱢ ᱞᱟᱹᱜᱤᱫ ᱡᱟᱦᱟᱸ ᱵᱚᱱᱫᱮᱡᱽ ᱢᱮᱱᱟᱜ ᱟᱠᱟᱫᱟ, ᱥᱩᱵᱤᱫᱷᱟ ᱢᱮᱱᱟᱜ ᱟᱠᱟᱫᱟ, ᱚᱱᱟ ᱠᱷᱚᱱᱟᱜ ᱮᱢ ᱪᱷᱩᱰᱟᱹᱨᱚᱜᱼᱟ᱾ ᱚᱱᱟ ᱠᱷᱟᱹᱛᱤᱨ ᱛᱮ ᱞᱟᱹᱠᱛᱤ ᱢᱮᱱᱟᱜ ᱟᱠᱟᱫᱟ ᱛᱤᱦᱤᱧ ᱥᱚᱝᱵᱤᱫᱷᱟᱱ ᱵᱟᱰᱟᱭ ᱨᱮᱱᱟᱜ᱾ ᱟᱨ ᱱᱚᱣᱟ ᱵᱟᱵᱚᱫ ᱛᱮᱵᱚᱱ ᱜᱟᱞᱢᱟᱨᱟᱣ ᱮᱫᱟ, ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮᱭᱟ ᱮᱥᱤᱥᱴᱮᱱᱴ ᱯᱨᱚᱯᱷᱮᱥᱚᱨ ᱥᱚᱥᱤᱠᱟᱱᱛᱚ ᱢᱩᱨᱢᱩ᱾ ᱥᱚᱥᱤᱠᱟᱱᱛᱚ ᱫᱟ, ᱱᱚᱰᱮ ᱟᱨᱦᱚᱸ ᱢᱤᱫᱴᱟᱝ ᱠᱩᱠᱞᱤ ᱡᱟᱦᱟᱸ ᱦᱤᱡᱩᱜᱚᱜ ᱠᱟᱱᱟ, ᱟᱨ ᱱᱚᱰᱮᱢ ᱢᱮᱱᱮᱫ ᱛᱟᱦᱮᱸᱫ ᱯᱷᱤᱯᱛᱷ ᱥᱤᱰᱩᱞ, ᱥᱤᱠᱥᱛᱷ ᱥᱤᱰᱩᱞ ᱨᱮᱱᱟᱜ ᱠᱟᱛᱷᱟ, ᱨᱤᱡᱟᱨᱵᱷᱮᱥᱚᱱ ᱨᱮᱱᱟᱜ ᱠᱟᱛᱷᱟ ᱦᱚᱸᱢ ᱢᱮᱱᱮᱫ ᱛᱟᱦᱮᱸᱫ, ᱢᱮᱱᱠᱷᱟᱱ ᱤᱧ ᱱᱚᱰᱮ ᱠᱷᱚᱱᱟᱜ ᱤᱧ ᱮᱛᱚᱦᱚᱵᱟ ᱟᱨ ᱢᱤᱫᱴᱟᱝ ᱠᱩᱠᱞᱤ᱾ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱟᱭᱢᱟ ᱡᱟᱭᱜᱟ ᱨᱮᱜᱮ ᱟᱸᱡᱚᱢᱚᱜᱚᱜᱼᱟ, ᱥᱮ ᱟᱵᱚᱨᱮᱱ ᱟᱹᱜᱩᱣᱟᱹᱱ ᱠᱚ ᱞᱟᱹᱭ ᱟᱠᱚ ᱡᱮ ᱵᱟᱝᱢᱟ ᱯᱷᱤᱯᱛᱷ ᱥᱤᱰᱩᱞ, ᱥᱤᱠᱥᱛᱷ ᱥᱤᱰᱩᱞ ᱞᱟᱹᱜᱩᱜ ᱢᱟ᱾ ᱟᱫᱚ ᱱᱚᱣᱟ ᱵᱟᱵᱚᱫ ᱛᱮ ᱛᱤᱦᱤᱧ ᱵᱟᱰᱟᱭ ᱨᱮᱱᱟᱜ ᱥᱮ ᱠᱩᱠᱞᱤ ᱦᱚᱸ ᱟᱭᱢᱟ ᱦᱚᱲᱟᱜ ᱜᱮ ᱠᱟᱱᱟ ᱡᱮ ᱯᱷᱤᱯᱛᱷ ᱥᱤᱰᱩᱞ ᱛᱤᱨᱮ ᱧᱟᱢᱚᱜᱚᱜᱼᱟ ᱟᱨ ᱥᱤᱠᱥᱛᱷ ᱥᱤᱰᱩᱞ ᱛᱤᱨᱮ ᱧᱟᱢᱚᱜᱚᱜᱼᱟ, ᱱᱚᱣᱟ ᱠᱤᱱ ᱛᱟᱞᱟᱨᱮ ᱵᱷᱮᱱᱮᱜᱟᱨ ᱜᱮ ᱵᱟᱝ ᱪᱮᱫ ᱠᱟᱱᱟ? ᱟᱹᱰᱤ ᱤᱱᱴᱟᱨᱮᱥᱴᱤᱝ ᱠᱚᱥᱪᱮᱱ ᱠᱟᱱᱟ ᱱᱚᱣᱟ᱾ ᱱᱤᱭᱟᱹ ᱠᱟᱛᱷᱟ ᱫᱚ ᱢᱟᱱᱮ ᱢᱚᱪᱟ ᱢᱚᱪᱟ ᱛᱮᱜᱮ ᱟᱹᱰᱤ ᱟᱹᱰᱤ ᱡᱟᱭᱜᱟ ᱨᱮᱵᱚᱱ ᱟᱸᱡᱚᱢ ᱟᱠᱟᱫᱟ ᱟᱨ ᱪᱮᱫ᱾ ᱥᱚᱝᱵᱤᱫᱷᱟᱱ ᱨᱮ ᱱᱚᱣᱟ ᱡᱟᱦᱟᱸ ᱯᱨᱚᱵᱷᱤᱡᱚᱱ ᱠᱚ ᱮᱢ ᱠᱟᱫᱟ, ᱟᱨᱴᱤᱠᱮᱞ 244, ᱱᱤᱭᱟᱹ ᱫᱚ ᱟᱹᱫᱤᱵᱟᱹᱥᱤ ᱠᱚᱣᱟᱜ ᱢᱮᱱ ᱜᱟᱱᱚᱜᱼᱟ, ᱡᱟᱦᱟᱸ ᱫᱚ ᱥᱚᱥᱟᱥᱚᱱ, ᱢᱟᱱᱮ ᱟᱯᱱᱟᱨ ᱨᱟᱡᱽ ᱡᱟᱦᱟᱸ ᱵᱚᱱ ᱢᱮᱱᱫᱟ, ᱱᱤᱭᱟᱹ ᱞᱟᱹᱜᱤᱫ ᱜᱮ᱾ ᱱᱤᱭᱟᱹ ᱨᱮᱱᱟᱜ ᱵᱟᱨᱭᱟ ᱚᱝᱥᱚ ᱢᱮᱱᱟᱜᱼᱟ, ᱢᱤᱫᱴᱮᱡ ᱫᱚ ᱦᱩᱭᱩᱜ ᱠᱟᱱᱟ ᱯᱷᱤᱯᱛᱷ ᱥᱤᱰᱩᱞ, ᱢᱤᱫᱴᱮᱡ ᱫᱚ ᱦᱩᱭᱩᱜ ᱠᱟᱱᱟ ᱥᱤᱠᱥᱛᱷ ᱥᱤᱰᱩᱞ᱾ ᱯᱷᱤᱯᱛᱷ ᱥᱤᱰᱩᱞ ᱡᱟᱦᱟᱸ ᱮᱨᱤᱭᱟ ᱠᱟᱱᱟ, ᱯᱷᱤᱯᱛᱷ ᱥᱤᱰᱩᱞ ᱮᱨᱤᱭᱟ ᱫᱚᱠᱚ ᱢᱮᱛᱟᱜ ᱠᱟᱱᱟ, ᱱᱚᱣᱟ ᱫᱚ ᱠᱟᱱᱟ ᱛᱚᱯᱥᱤᱞ ᱮᱞᱟᱠᱟ, ᱟᱨ ᱥᱤᱠᱥᱛᱷ ᱥᱤᱰᱩᱞ ᱫᱚᱠᱚ ᱢᱮᱛᱟᱜ ᱠᱟᱱᱟ ᱴᱨᱟᱭᱵᱮᱞ ᱮᱨᱤᱭᱟ, ᱢᱟᱱᱮ ᱮᱞᱟᱠᱟ, ᱢᱟᱱᱮ ᱩᱯᱚᱡᱟᱹᱛᱤ ᱥᱮ ᱢᱮᱱ ᱜᱟᱱᱚᱜᱼᱟ ᱮᱠᱮᱵᱟᱨᱮ ᱟᱹᱫᱤᱵᱟᱹᱥᱤ᱾ ᱛᱚ ᱯᱷᱤᱯᱛᱷ ᱥᱤᱰᱩᱞ ᱡᱟᱦᱟᱸ ᱠᱟᱱᱟ, ᱯᱷᱤᱯᱛᱷ ᱥᱤᱰᱩᱞ ᱫᱚ ᱢᱤᱫᱴᱮᱱ ᱱᱤᱨᱫᱤᱥᱴᱚ ᱮᱞᱟᱠᱟ ᱠᱟᱱᱟ, ᱞᱟᱹᱭ ᱞᱮᱜᱮ ᱵᱚᱱ, ᱯᱩᱭᱞᱟᱹ ᱨᱮᱜᱮ ᱵᱟᱲᱟᱭ ᱠᱟᱛᱷᱟ ᱠᱟᱱᱟ ᱡᱮ ᱱᱚᱣᱟ ᱡᱮ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱵᱟᱱᱟᱨ ᱜᱮ, ᱱᱤᱭᱟᱹ ᱫᱚ ᱩᱪᱷᱟᱹᱱ ᱫᱟᱲᱮ ᱨᱮᱱᱟᱜ ᱠᱷᱚᱢᱚᱛᱟ ᱫᱚ ᱢᱮᱱᱟᱜ ᱛᱟᱭᱟ ᱨᱟᱥᱴᱨᱚᱯᱚᱛᱤᱭᱟᱜ᱾ ᱨᱟᱥᱴᱨᱚᱯᱚᱛᱤ ᱩᱪᱷᱟᱹᱱᱟ᱾ ᱢᱮᱱᱠᱷᱟᱱ ᱡᱟᱦᱟᱸ ᱯᱷᱤᱯᱛᱷ ᱥᱤᱰᱩᱞ ᱠᱟᱱᱟ, ᱯᱷᱤᱯᱛᱷ ᱥᱤᱰᱩᱞ ᱫᱚ ᱱᱚᱜᱼᱚᱭ ᱡᱮ ᱡᱟᱦᱟᱸ ᱥᱤᱠᱥᱛᱷ ᱥᱤᱰᱩᱞ ᱮᱨᱤᱭᱟ ᱠᱟᱱᱟ, ᱟᱵᱚ ᱯᱩᱱᱭᱟ ᱢᱮᱱᱟᱜᱼᱟ, ᱟᱥᱟᱢ, ᱢᱮᱜᱷᱟᱞᱚᱭ, ᱛᱨᱤᱯᱩᱨᱟ ᱟᱨ ᱢᱤᱡᱳᱨᱟᱢ᱾ ᱱᱮᱜᱼᱮ ᱱᱤᱭᱟᱹ ᱠᱚ ᱯᱩᱱᱭᱟ ᱥᱴᱮᱴ ᱥᱮ ᱯᱚᱱᱚᱛ, ᱱᱤᱭᱟᱹ ᱠᱚ ᱵᱟᱫ ᱠᱟᱛᱮ ᱮᱴᱟᱜ ᱵᱷᱟᱨᱚᱛ ᱫᱤᱥᱚᱢ ᱨᱮᱱᱟᱜ ᱡᱟᱦᱟᱸ ᱴᱚᱴᱷᱟ ᱜᱮ ᱨᱟᱥᱴᱨᱚᱯᱚᱛᱤ ᱢᱚᱱᱮ ᱞᱮᱠᱷᱟᱱ ᱚᱱᱟ ᱠᱤᱱᱛᱩ ᱯᱷᱤᱯᱛᱷ ᱥᱤᱰᱩᱞ ᱮᱨᱤᱭᱟᱭ ᱜᱷᱳᱥᱚᱱᱟ ᱫᱟᱲᱮᱭᱟᱜᱼᱟ ᱥᱮ ᱩᱪᱷᱟᱹᱱ ᱫᱟᱲᱮᱭᱟᱜᱼᱟᱭ᱾ ᱛᱚ ᱮᱱᱛᱮ ᱠᱷᱟᱱ ᱪᱮᱫ ᱚᱱᱟ ᱨᱮᱱᱟᱜ ᱠᱨᱟᱭᱴᱮᱨᱤᱭᱟ ᱪᱮᱫ? ᱢᱟᱱᱮ ᱚᱠᱟ ᱠᱚ ᱮᱞᱟᱠᱟ ᱯᱷᱤᱯᱛᱷ ᱥᱤᱰᱩᱞ ᱮᱞᱟᱠᱟ ᱢᱮᱱᱛᱮ ᱞᱮᱠᱷᱟ ᱫᱟᱲᱮᱭᱟᱜᱼᱟ? ᱟᱵᱚ ᱡᱩᱫᱤ ᱵᱚᱱ ᱧᱮᱞᱟ, ᱱᱟᱦᱟᱜ ᱚᱠᱛᱚ ᱨᱮ ᱴᱳᱴᱟᱞ 10ᱴᱤ ᱢᱮᱱᱟᱜᱼᱟ, ᱢᱟᱱᱮ ᱯᱷᱤᱯᱛᱷ ᱥᱤᱰᱩᱞ ᱮᱨᱤᱭᱟ᱾ ᱚᱱᱟ ᱵᱟᱦᱨᱮ ᱨᱮ ᱢᱟᱱᱮ ᱳᱭᱮᱥᱴ ᱵᱮᱝᱜᱚᱞ ᱟᱨ ᱢᱤᱫᱴᱮᱱ ᱢᱮᱱᱟᱜᱼᱟ ᱛᱟᱢᱤᱞᱱᱟᱰᱩ᱾ ᱱᱤᱭᱟᱹ ᱫᱚ ᱯᱷᱤᱯᱛᱷ ᱥᱤᱰᱩᱞ ᱮᱨᱤᱭᱟ ᱵᱟᱝ ᱠᱟᱱᱟ, ᱢᱮᱱᱠᱷᱟᱱ ᱯᱷᱤᱯᱛᱷ ᱥᱤᱰᱩᱞ ᱮᱨᱤᱭᱟ ᱨᱮᱱᱟᱜ ᱠᱤᱪᱷᱩ ᱠᱤᱪᱷᱩ ᱢᱟᱱᱮ ᱥᱩᱵᱤᱫᱷᱟ ᱠᱚ ᱮᱢ ᱟᱠᱟᱫ ᱵᱚᱱᱟ, ᱚᱱᱟᱧ ᱞᱟᱹᱭ ᱮᱫᱟ᱾ ᱛᱟᱨ ᱢᱟᱱᱮ ᱯᱷᱤᱯᱛᱷ ᱥᱤᱰᱩᱞ ᱮᱨᱤᱭᱟ ᱫᱚ ᱚᱠᱟ ᱠᱚ ᱠᱟᱱᱟ? ᱯᱷᱤᱯᱛᱷ ᱥᱤᱰᱩᱞ ᱮᱨᱤᱭᱟ ᱫᱚ ᱚᱱᱟ ᱠᱚ ᱠᱟᱱᱟ ᱡᱟᱦᱟᱸ ᱠᱚ ᱮᱞᱟᱠᱟ ᱟᱹᱫᱤᱵᱟᱹᱥᱤ ᱚᱫᱽᱫᱷᱩᱥᱤᱛᱚ ᱮᱞᱟᱠᱟ ᱦᱚᱣᱟ ᱪᱟᱹᱦᱤ᱾ ᱠᱨᱟᱭᱴᱮᱨᱤᱭᱟ ᱡᱩᱫᱤ ᱠᱚ ᱢᱮᱱᱟ, ᱠᱨᱟᱭᱴᱮᱨᱤᱭᱟ ᱨᱮᱱᱟᱜ ᱠᱟᱛᱷᱟ ᱡᱩᱫᱤᱢ ᱞᱟᱹᱭᱟ ᱡᱮ ᱚᱠᱟᱴᱟᱜ ᱯᱷᱤᱯᱛᱷ ᱥᱤᱰᱩᱞ ᱮᱨᱤᱭᱟ ᱞᱮᱠᱷᱟ, ᱢᱟᱱᱮ ᱞᱮᱠᱷᱟ ᱫᱟᱲᱮᱭᱟᱜᱼᱟ, ᱚᱠᱟ ᱠᱚ ᱦᱩᱭᱩᱜᱼᱟ? ᱢᱩᱫᱽᱫᱟ ᱠᱟᱛᱷᱟ, ᱯᱩᱭᱞᱟᱹ ᱠᱟᱛᱷᱟ ᱠᱟᱱᱟ, ᱯᱷᱤᱯᱛᱷ ᱥᱤᱰᱩᱞ ᱮᱨᱤᱭᱟ ᱫᱚ ᱚᱱᱟ ᱠᱚ ᱠᱟᱱᱟ ᱡᱟᱦᱟᱸ ᱨᱟᱥᱴᱨᱚᱯᱚᱛᱤ ᱩᱪᱷᱟᱹᱱᱟ᱾ 10ᱴᱤ ᱢᱮᱱᱟᱜᱼᱟ᱾ ᱟᱨ ᱛᱟᱢᱤᱞᱱᱟᱰᱩ ᱟᱨ ᱳᱭᱮᱥᱴ ᱵᱮᱝᱜᱚᱞ᱾ ᱢᱮᱱᱠᱷᱟᱱ ᱚᱠᱟ ᱠᱚᱭ ᱩᱪᱷᱟᱹᱱ ᱫᱟᱲᱮᱭᱟᱜᱼᱟ, ᱚᱱᱟ ᱩᱪᱷᱟᱹᱱ ᱨᱮᱱᱟᱜ ᱠᱨᱟᱭᱴᱮᱨᱤᱭᱟ ᱪᱮᱫ? ᱟᱵᱚ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱚᱠᱟ ᱡᱟᱭᱜᱟ ᱨᱮ ᱚᱞ ᱵᱟᱹᱱᱩᱜᱼᱟ, ᱚᱠᱟ ᱡᱟᱭᱜᱟ ᱨᱮ ᱚᱞ ᱵᱟᱹᱱᱩᱜᱼᱟ ᱡᱮ ᱢᱟᱱᱮ ᱥᱯᱮᱥᱟᱞ ᱵᱷᱟᱵᱛᱮ ᱱᱚᱜᱼᱚ ᱱᱚᱣᱟ ᱠᱨᱟᱭᱴᱮᱨᱤᱭᱟ ᱨᱮᱱᱟᱜ ᱞᱟᱹᱠᱛᱤ ᱢᱮᱱᱟᱜᱼᱟ, ᱛᱚᱵᱮ ᱜᱮ ᱯᱷᱤᱯᱛᱷ ᱥᱤᱰᱩᱞ ᱦᱩᱭᱩᱜᱼᱟ᱾ ᱢᱮᱱᱠᱷᱟᱱ ᱠᱚᱛᱚᱠ ᱜᱩᱞᱳ ᱢᱟᱱᱫᱚᱱᱰᱚ ᱠᱚ ᱚᱞ ᱟᱠᱟᱫᱟ ᱥᱮ ᱢᱟᱱᱮ ᱩᱪᱷᱟᱹᱱ ᱟᱠᱟᱫᱟ ᱠᱚ, ᱚᱱᱟ ᱫᱚ ᱪᱮᱫ ᱠᱚ? ᱚᱱᱟ ᱫᱚᱠᱚ ᱢᱮᱱᱫᱟ ᱯᱩᱭᱞᱟᱹ ᱫᱚ ᱦᱩᱭᱩᱜ ᱠᱟᱱᱟ, ᱚᱱᱟ ᱫᱚ ᱢᱤᱫᱴᱮᱱ ᱢᱟᱱᱮ ᱴᱨᱟᱭᱵᱮᱞ ᱰᱚᱢᱤᱱᱮᱴᱮᱰ ᱮᱞᱟᱠᱟ ᱦᱩᱭᱩᱜᱼᱟ, ᱢᱟᱱᱮ ᱡᱟᱹᱥᱛᱤ ᱠᱟᱭᱛᱮ ᱢᱟᱱᱮ ᱟᱹᱫᱤᱵᱟᱹᱥᱤ ᱠᱚ ᱚᱸᱰᱮ ᱠᱚ ᱜᱤᱨᱟᱹᱵᱟᱹᱥᱤ ᱠᱟᱱᱟ᱾ 2 ᱱᱚᱢᱵᱚᱨ ᱠᱟᱛᱷᱟ ᱦᱩᱭᱩᱜ ᱠᱟᱱᱟ, ᱚᱱᱟ ᱡᱟᱦᱟᱸ ᱡᱟᱭᱜᱟ ᱠᱚ ᱜᱤᱨᱟᱹᱵᱟᱹᱥᱤ ᱠᱟᱱᱟ, ᱚᱱᱟ ᱨᱮᱱᱟᱜ ᱢᱤᱫᱴᱮᱱ ᱱᱤᱨᱫᱤᱥᱴᱚ ᱢᱤᱫᱴᱮᱱ ᱠᱤᱱᱛᱩ ᱢᱟᱱᱪᱤᱛᱨᱚ ᱥᱮ ᱨᱮᱠᱷᱟ ᱥᱮ ᱮᱞᱟᱠᱟ ᱥᱮ ᱵᱷᱩᱠᱷᱚᱱᱰ ᱡᱟᱦᱟᱸ ᱜᱮ ᱢᱮᱱ, ᱠᱟᱹᱴᱤᱡ ᱦᱩᱭ ᱫᱟᱲᱮᱭᱟᱜᱼᱟ, ᱞᱟᱹᱴᱩ ᱦᱩᱭ ᱫᱟᱲᱮᱭᱟᱜᱼᱟ, ᱚᱱᱟ ᱠᱤᱱᱛᱩ ᱛᱟᱦᱮᱸ ᱨᱮᱱᱟᱜ ᱞᱟᱹᱠᱛᱤ ᱢᱮᱱᱟᱜᱼᱟ᱾ ᱛᱷᱟᱨᱰ ᱱᱟᱢᱵᱟᱨ ᱦᱩᱭᱩᱜ ᱠᱟᱱᱟ ᱡᱮ ᱚᱱᱟ ᱮᱞᱟᱠᱟ ᱨᱮᱱ ᱡᱟᱦᱟᱸᱭ ᱢᱟᱱᱮ ᱢᱟᱹᱱᱢᱤ ᱟᱨᱠᱤ ᱟᱹᱫᱤᱵᱟᱹᱥᱤ, ᱚᱱᱟ ᱫᱚ ᱟᱹᱫᱤᱵᱟᱹᱥᱤ ᱢᱮᱱ ᱜᱟᱱᱚᱜᱼᱟ, ᱟᱹᱫᱤᱵᱟᱹᱥᱤ ᱡᱟᱦᱟᱸᱭ ᱢᱮᱱᱟᱜ ᱠᱚᱣᱟ, ᱩᱱᱠᱩ ᱫᱚ ᱮᱴᱟᱜ ᱢᱟᱱᱮ ᱥᱟᱶᱛᱟ ᱟᱹᱨᱤ ᱞᱮᱠᱟᱛᱮ ᱟᱨ ᱠᱟᱹᱣᱰᱤ ᱟᱹᱨᱤ ᱞᱮᱠᱟᱛᱮ ᱵᱟᱱᱟᱨ ᱥᱮᱫ ᱛᱮ ᱠᱤᱱᱛᱩ ᱞᱤᱪᱟᱹᱲ ᱠᱚ ᱛᱟᱦᱮᱱᱟ᱾ ᱱᱮᱠᱥᱴ ᱦᱩᱭᱩᱜ ᱠᱟᱱᱟ, ᱞᱤᱪᱟᱹᱲ ᱠᱚ ᱛᱟᱦᱮᱱᱟ, ᱚᱱᱟ ᱯᱟᱥᱟᱯᱟᱥᱤ ᱡᱟᱦᱟᱸ ᱮᱞᱟᱠᱟ ᱠᱟᱱᱟ, ᱡᱮ ᱯᱟᱨᱥᱚᱵᱚᱨᱛᱤ ᱡᱟᱦᱟᱸ ᱚᱧᱪᱚᱞ ᱠᱟᱱᱟ, ᱚᱱᱟ ᱚᱧᱪᱚᱞ ᱠᱷᱚᱱ ᱫᱚ ᱟᱹᱰᱤ ᱜᱮ ᱞᱤᱪᱟᱹᱲ ᱛᱟᱦᱮᱱᱟ᱾ ᱟᱨ ᱢᱟᱱᱮ ᱨᱟᱡᱽᱡᱚᱯᱟᱞ ᱚᱱᱟ ᱮᱞᱟᱠᱟ ᱧᱮᱞ ᱠᱟᱛᱮ ᱢᱚᱱᱮᱭᱟᱭ ᱡᱮ ᱱᱚᱣᱟ ᱫᱚ ᱥᱟᱹᱨᱤᱜᱮ ᱱᱚᱣᱟ ᱫᱚ ᱮᱴᱟᱜ ᱮᱞᱟᱠᱟ ᱠᱷᱚᱱ ᱚᱱᱟ, ᱱᱚᱣᱟ ᱫᱚ ᱢᱟᱱᱮ ᱟᱹᱣᱨᱤ ᱩᱱᱟᱹᱜ ᱜᱟᱱ ᱠᱮᱴᱮᱡᱚᱜᱼᱟ ᱥᱮ ᱟᱹᱣᱨᱤ ᱩᱱᱟᱹᱜ ᱩᱛᱱᱟᱹᱣ ᱦᱩᱭᱩᱜᱼᱟ᱾ ᱮᱱᱛᱮ ᱠᱷᱟᱱ ᱱᱚᱣᱟ ᱠᱚ ᱩᱛᱱᱟᱹᱣ ᱞᱟᱹᱜᱤᱫ ᱫᱮᱱ ᱛᱟᱦᱞᱮ ᱱᱚᱣᱟ ᱮᱞᱟᱠᱟ ᱫᱚ ᱯᱷᱤᱯᱛᱷ ᱥᱤᱰᱩᱞ ᱮᱞᱟᱠᱟ ᱨᱮᱵᱚᱱ ᱩᱪᱷᱟᱹᱱ ᱢᱟ᱾ ᱟᱫᱚ ᱨᱟᱡᱽᱡᱚᱯᱟᱞ ᱚᱱᱟ ᱢᱤᱫᱴᱮᱱ ᱢᱟᱱᱮ ᱨᱮᱰᱤ ᱠᱟᱛᱮ ᱟᱨᱠᱤ ᱢᱤᱫᱴᱮᱱ ᱨᱮᱡᱩᱞᱮᱥᱚᱱ, ᱚᱱᱟ ᱮᱞᱟᱠᱟ ᱠᱚ ᱯᱩᱨᱟᱹ ᱱᱤᱨᱫᱤᱥᱴᱚ ᱠᱟᱛᱮ ᱨᱟᱥᱴᱨᱚᱯᱚᱛᱤ ᱴᱷᱮᱱ ᱵᱷᱮᱡᱟ ᱠᱮᱫᱟ᱾ ᱨᱟᱥᱴᱨᱚᱯᱚᱛᱤ ᱟᱫᱚ ᱧᱮᱞ ᱠᱮᱫᱟᱭ, ᱢᱚᱱᱮ ᱠᱮᱫᱟᱭ ᱱᱤᱭᱟᱹ ᱞᱟᱹᱠᱛᱤ ᱢᱮᱱᱟᱜᱼᱟ, ᱨᱟᱥᱴᱨᱚᱯᱚᱛᱤ ᱩᱪᱷᱟᱹᱱ ᱠᱮᱫᱟ ᱯᱷᱤᱯᱛᱷ ᱥᱤᱰᱩᱞ ᱮᱞᱟᱠᱟ᱾ ᱟᱨ ᱡᱚᱠᱷᱚᱱ ᱜᱮ ᱯᱷᱤᱯᱛᱷ ᱥᱤᱰᱩᱞ ᱮᱞᱟᱠᱟᱭ ᱩᱪᱷᱟᱹᱱ ᱠᱮᱫᱟ, ᱮᱱᱛᱮ ᱠᱷᱟᱱ ᱜᱮ ᱚᱸᱰᱮ ᱚᱱᱟ ᱮᱞᱟᱠᱟ ᱨᱮᱱᱟᱜ ᱢᱮᱱ ᱜᱟᱱᱚᱜᱼᱟ ᱮᱠᱮᱵᱟᱨᱮ ᱡᱚᱢᱤ ᱵᱷᱩᱢᱤ, ᱢᱟᱱᱮ ᱟᱨᱛᱷᱚ ᱥᱟᱢᱟᱡᱤᱠ ᱥᱟᱝᱥᱠᱨᱤᱛᱤᱠ ᱡᱟᱦᱟᱸ ᱛᱤᱱᱟᱹᱜ ᱥᱟᱛᱚᱱᱛᱨᱚᱛᱟ ᱢᱮᱱᱟᱜ ᱛᱟᱵᱚᱱᱟ ᱟᱵᱚᱣᱟᱜ, ᱚᱱᱟ ᱠᱚ ᱟᱯᱱᱟᱨ ᱞᱮᱠᱟᱛᱮ ᱵᱚᱡᱟᱭ ᱫᱚᱦᱚ ᱨᱮᱱᱟᱜ ᱢᱤᱫᱴᱮᱱ ᱦᱚᱠ ᱟᱹᱭᱫᱟᱹᱨ ᱵᱚᱱ ᱠᱤᱱᱛᱩ ᱵᱚᱱ ᱧᱟᱢ ᱠᱮᱫᱟ᱾ ᱢᱤᱫᱴᱮᱱ ᱟᱹᱰᱤ ᱢᱟᱨᱟᱝ ᱢᱤᱫᱴᱮᱱ ᱯᱟᱣᱟᱨ᱾ ᱚᱱᱟ ᱮᱞᱟᱠᱟ ᱨᱮ ᱜᱨᱟᱢ ᱥᱚᱵᱷᱟ ᱢᱤᱫᱴᱮᱱ ᱟᱯᱱᱟᱨ ᱞᱮᱠᱟᱛᱮ ᱫᱟᱲᱮ ᱛᱮᱭᱟᱨᱚᱜᱼᱟ, ᱟᱯᱱᱟᱨ ᱞᱮᱠᱟᱛᱮ ᱚᱱᱟ ᱮᱞᱟᱠᱟ ᱨᱮᱱᱟᱜ ᱰᱮᱵᱷᱞᱚᱯᱢᱮᱱᱴ ᱨᱮᱱᱟᱜ ᱯᱨᱚᱡᱮᱠᱴ ᱛᱮᱭᱟᱨ ᱜᱟᱱᱚᱜᱼᱟ᱾ ᱚᱱᱟ ᱡᱟᱦᱟᱸ ᱯᱮᱥᱟ ᱮᱠᱴ ᱵᱚᱱ ᱢᱮᱱᱫᱟ, ᱢᱟᱱᱮ ᱡᱟᱦᱟᱸ ᱵᱚᱱ ᱢᱮᱱᱫᱟ ᱵᱟᱨ ᱵᱟᱨ ᱡᱮ ᱯᱚᱧᱪᱟᱭᱮᱛ, ᱢᱟᱱᱮ ᱮᱨᱤᱭᱟ ᱮᱠᱥᱴᱮᱱᱥᱚᱱ ᱮᱠᱴ ᱡᱟᱦᱟᱸ ᱠᱟᱱᱟ, ᱥᱤᱰᱩᱞ ᱮᱨᱤᱭᱟ ᱮᱠᱥᱴᱮᱱᱥᱚᱱ ᱮᱠᱴ, ᱛᱚ ᱚᱱᱟ ᱮᱠᱴ ᱪᱟᱹᱞᱩᱜᱼᱟ᱾ ᱟᱨ ᱚᱱᱟ ᱮᱠᱴ ᱪᱟᱹᱞᱩ ᱢᱟᱱᱮ ᱜᱮ ᱦᱩᱭᱩᱜ ᱠᱟᱱᱟ, ᱢᱟᱱᱮ ᱚᱱᱟ ᱮᱞᱟᱠᱟ ᱨᱮ ᱡᱚᱢᱤ ᱡᱚᱢᱟ ᱦᱚᱥᱛᱟᱱᱛᱚᱨ, ᱚᱱᱟ ᱮᱞᱟᱠᱟ ᱨᱮ ᱥᱤᱞᱯᱚ ᱠᱚ, ᱥᱟᱱᱟᱢ ᱠᱚᱨᱮ ᱜᱮ ᱠᱤᱱᱛᱩ ᱱᱚᱰᱮ ᱜᱨᱟᱢ ᱥᱚᱵᱷᱟ ᱮᱵᱚᱝ ᱢᱟᱱᱮ ᱚᱱᱟ ᱯᱷᱤᱯᱛᱷ ᱥᱤᱰᱩᱞ ᱮᱞᱟᱠᱟ ᱨᱮ ᱢᱟᱱᱮ ᱟᱯᱱᱟᱨ ᱛᱮᱜᱮ ᱠᱤᱱᱛᱩ ᱢᱤᱫᱴᱮᱱ ᱫᱟᱲᱮ ᱦᱮᱡ ᱮᱱᱟ᱾ ᱢᱮᱱᱠᱷᱟᱱ ᱢᱤᱫᱴᱮᱱ ᱠᱟᱛᱷᱟ ᱯᱨᱟᱭ ᱜᱤᱧ ᱞᱟᱹᱭᱟ, ᱤᱧ ᱚᱱᱮᱠ ᱡᱟᱭᱜᱟ ᱨᱤᱧ ᱞᱟᱹᱭ ᱠᱟᱫᱟ, ᱱᱤᱭᱟᱹ ᱵᱟᱲᱟᱭ ᱛᱮᱱᱟᱜ ᱠᱟᱱᱟ ᱡᱮ ᱛᱟᱦᱞᱮ ᱱᱚᱝᱠᱟ ᱡᱮ ᱟᱵᱚᱣᱟᱜ ᱡᱮ ᱠᱨᱟᱭᱴᱮᱨᱤᱭᱟ ᱱᱚᱣᱟ ᱠᱚ ᱠᱟᱱᱟ, ᱛᱟᱦᱞᱮ ᱛᱚ ᱟᱵᱚ ᱡᱚᱝᱜᱚᱞ ᱢᱚᱦᱚᱞ ᱨᱮ ᱛᱚ ᱱᱚᱣᱟ ᱠᱨᱟᱭᱴᱮᱨᱤᱭᱟ ᱢᱮᱱᱟᱜ ᱜᱮᱭᱟ᱾ ᱟᱵᱚ ᱯᱨᱟᱭ ᱜᱮ ᱰᱤᱢᱟᱱᱰ ᱟᱠᱚ, ᱵᱤᱵᱷᱤᱱᱱᱚ ᱯᱮᱯᱟᱨ ᱯᱚᱛᱨᱤᱠᱟ ᱢᱤᱰᱤᱭᱟ ᱨᱮᱵᱚᱱ ᱧᱮᱞᱟ ᱡᱮ ᱡᱚᱝᱜᱚᱞ ᱢᱚᱦᱚᱞ ᱮᱞᱟᱠᱟ ᱡᱟᱦᱟᱸ ᱠᱟᱱᱟ, ᱚᱱᱟ ᱛᱚ ᱱᱤᱨᱫᱤᱥᱴᱚ ᱢᱤᱫᱴᱮᱱ ᱮᱞᱟᱠᱟ ᱠᱟᱱᱟ᱾ ᱱᱚᱣᱟ ᱮᱞᱟᱠᱟ ᱨᱮ ᱟᱹᱰᱤ ᱡᱟᱹᱥᱛᱤ ᱜᱟᱱ ᱜᱮ ᱢᱟᱱᱮ ᱴᱨᱟᱭᱵᱮᱞ ᱥᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱢᱮᱱᱟᱜ ᱠᱚᱣᱟ᱾ ᱛᱚ ᱱᱚᱣᱟ ᱫᱮᱱ ᱯᱷᱤᱯᱛᱷ ᱥᱤᱰᱩᱞ ᱮᱞᱟᱠᱟ ᱨᱮ ᱪᱮᱫᱟᱜ ᱵᱟᱝ ᱦᱩᱭᱩᱜ ᱠᱟᱱᱟ? ᱢᱤᱫᱴᱮᱱ ᱠᱩᱠᱞᱤ ᱟᱨ ᱪᱮᱫ᱾ ᱛᱚ ᱱᱚᱜᱼᱚ ᱱᱚᱣᱟ ᱨᱮ ᱵᱟᱲᱟᱭ ᱛᱮᱱᱟᱜ ᱤᱧ ᱢᱮᱱᱫᱟ, ᱱᱚᱰᱮ ᱥᱟᱱᱟᱢ ᱠᱨᱟᱭᱴᱮᱨᱤᱭᱟ ᱵᱟ ᱡᱟᱦᱟᱸ ᱠᱚ ᱥᱚᱨᱛᱚ ᱠᱚ ᱟᱨᱳᱯ ᱠᱟᱛᱮ ᱡᱚᱛᱚ ᱢᱮᱥᱟᱜ ᱠᱟᱱᱟ, ᱢᱤᱫᱴᱮᱱ ᱜᱳᱯᱚᱱ ᱥᱚᱨᱛᱚ ᱢᱮᱱᱟᱜᱼᱟ ᱡᱟᱦᱟᱸ ᱵᱟᱝ ᱢᱮᱥᱟᱜ ᱠᱟᱱᱟ, ᱡᱟᱦᱟᱸ ᱧᱮᱞ ᱠᱟᱛᱮ ᱜᱮ ᱯᱩᱭᱞᱩ ᱟᱵᱚ ᱡᱟᱦᱟᱸ ᱨᱟᱥᱴᱨᱚᱯᱚᱛᱤ ᱚᱸᱰᱮ ᱠᱤᱱᱛᱩ ᱚᱱᱟ ᱯᱩᱭᱞᱩᱭ ᱧᱮᱞᱟ, ᱚᱱᱟ ᱫᱚ ᱠᱟᱱᱟ, ᱱᱚᱣᱟ ᱫᱚ ᱟᱠᱟᱨ ᱚᱞ ᱵᱟᱹᱱᱩᱜᱼᱟ ᱟᱨ ᱪᱮᱫ, ᱢᱮᱱᱠᱷᱟᱱ ᱱᱤᱭᱟᱹ ᱠᱟᱛᱷᱟ ᱮᱠᱟᱞ ᱥᱟᱹᱨᱤ ᱠᱟᱱᱟ, 100% ᱥᱟᱹᱨᱤ ᱠᱟᱱᱟ᱾ ᱚᱱᱟ ᱫᱚ ᱦᱩᱭᱩᱜ ᱠᱟᱱᱟ ᱡᱮ ᱚᱱᱟ ᱮᱞᱟᱠᱟ ᱨᱮ ᱡᱮ ᱯᱟᱥᱟᱯᱟᱥᱤ ᱯᱚᱨ ᱯᱚᱨ ᱡᱟᱦᱟᱸ ᱥᱩᱨ ᱥᱩᱯᱩᱨ ᱯᱮᱭᱟ ᱵᱤᱫᱷᱟᱱ ᱥᱚᱵᱷᱟ ᱠᱷᱮᱛᱨᱚ ᱠᱤᱱᱛᱩ ᱴᱨᱟᱭᱵᱮᱞ ᱦᱩᱭ ᱨᱮᱱᱟᱜ ᱮᱠᱟᱞ ᱜᱮ ᱞᱟᱹᱠᱛᱤ ᱠᱟᱱᱟ᱾ ᱚᱱᱟ ᱮᱞᱟᱠᱟ ᱢᱤᱫᱴᱮᱱ ᱢᱟᱱᱮ ᱚᱱᱟ ᱫᱚ ᱪᱤᱱᱦᱤᱛᱚᱠᱚᱨᱚᱱ ᱦᱩᱭᱩᱜᱼᱟ ᱟᱨ ᱪᱮᱫ᱾ ᱟᱪᱪᱷᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱯᱚᱥᱪᱤᱢ ᱵᱚᱝᱜᱚ ᱥᱮᱫ ᱡᱩᱫᱤ ᱵᱚᱱ ᱧᱮᱞᱟ, ᱯᱚᱥᱪᱤᱢ ᱵᱚᱝᱜᱚ ᱨᱮ ᱡᱩᱫᱤ ᱵᱚᱱ ᱧᱮᱞᱟ, ᱯᱮᱭᱟ ᱴᱨᱟᱭᱵᱮᱞ ᱡᱟᱦᱟᱸ ᱢᱟᱱᱮ ᱯᱚᱨ ᱯᱚᱨ ᱟᱹᱫᱤᱵᱟᱹᱥᱤ ᱵᱤᱫᱷᱟᱱ ᱥᱚᱵᱷᱟ ᱠᱷᱮᱛᱨᱚ ᱧᱮᱞ ᱛᱟᱵᱚᱱ ᱢᱮ᱾ ᱛᱟᱦᱞᱮ ᱯᱩᱨᱩᱞᱤᱭᱟᱹ ᱨᱮᱱᱟᱜ ᱠᱟᱛᱷᱟ ᱡᱩᱫᱤᱧ ᱞᱟᱹᱭᱟ, ᱯᱩᱨᱩᱞᱤᱭᱟᱹ ᱡᱮᱞᱟ ᱨᱮᱱ ᱦᱚᱲ ᱠᱟᱹᱱᱟᱹᱧ᱾ ᱱᱚᱰᱮ ᱢᱤᱫ ᱥᱚᱢᱚᱭ ᱛᱟᱦᱮᱸ ᱠᱟᱱᱟ ᱠᱟᱥᱤᱯᱩᱨ ᱵᱤᱫᱷᱟᱱ ᱥᱚᱵᱷᱟ ᱠᱷᱮᱛᱨᱚ, ᱱᱚᱣᱟ ᱛᱟᱦᱮᱸ ᱠᱟᱱᱟ ᱮᱥᱴᱤ ᱞᱟᱹᱜᱤᱫ, ᱢᱟᱱᱮ ᱟᱹᱫᱤᱵᱟᱹᱥᱤ ᱠᱚ ᱞᱟᱹᱜᱤᱫ ᱟᱨᱠᱤ ᱯᱩᱨᱟᱹ ᱨᱤᱡᱟᱨᱵᱷ ᱛᱟᱦᱮᱸ ᱠᱟᱱᱟ᱾ ᱟᱨ ᱛᱟᱨᱯᱚᱨ ᱦᱟᱱᱛᱮ ᱛᱟᱦᱮᱸ ᱠᱟᱱᱟ, ᱢᱟᱱᱮ ᱛᱟᱨ ᱢᱟᱡᱷᱮ ᱛᱟᱦᱮᱸ ᱠᱟᱱᱟ ᱦᱩᱲᱟᱹ, ᱛᱟᱨᱯᱚᱨ ᱛᱟᱦᱮᱸ ᱠᱟᱱᱟ ᱚᱱᱛᱮ ᱢᱟᱱᱵᱟᱡᱟᱨ, ᱚᱱᱛᱮ ᱛᱟᱦᱮᱸ ᱠᱟᱱᱟ ᱵᱟᱱᱫᱷᱣᱟᱱ᱾ ᱛᱚ ᱧᱮᱞ ᱦᱩᱭᱱᱟ ᱱᱚᱰᱮ ᱦᱩᱲᱟᱹ ᱥᱚᱸᱜᱮ ᱠᱚ ᱢᱮᱥᱟ ᱠᱮᱫᱟ ᱠᱚ ᱟᱨ ᱚᱱᱟ ᱫᱚᱠᱚ ᱡᱮᱱᱟᱨᱮᱞ ᱜᱚᱫ ᱠᱟᱫᱟ, ᱡᱟᱛᱮ ᱯᱮᱭᱟ ᱟᱞᱚ ᱦᱩᱭᱩᱜ ᱢᱟ᱾ ᱱᱚᱣᱟ ᱡᱩᱫᱤ ᱮᱥᱴᱤ ᱛᱟᱦᱮᱸ ᱠᱚᱜᱼᱟ, ᱛᱟᱦᱞᱮ ᱫᱚ ᱯᱮᱭᱟ ᱵᱚᱱ ᱧᱟᱢ ᱠᱮᱫᱟ᱾ ᱱᱚᱛᱮ ᱡᱩᱫᱤ ᱵᱚᱱ ᱧᱮᱞᱟ, ᱵᱚᱞᱚᱨᱟᱢᱯᱩᱨ ᱢᱤᱫᱴᱮᱱ ᱵᱤᱫᱷᱟᱱ ᱥᱚᱵᱷᱟ ᱠᱷᱮᱛᱨᱚ, ᱱᱚᱣᱟ ᱟᱜᱮ ᱮᱥᱴᱤ ᱨᱮ ᱛᱟᱦᱮᱸ ᱠᱟᱱᱟ᱾ ᱢᱮᱱᱠᱷᱟᱱ ᱚᱸᱰᱮ ᱟᱹᱰᱤ ᱪᱮᱦᱨᱟ ᱠᱟᱛᱮ ᱱᱚᱣᱟ ᱠᱤᱱᱛᱩ ᱠᱚ, ᱢᱟᱱᱮ ᱵᱚᱨᱟ ᱵᱟᱡᱟᱨ ᱠᱚ ᱩᱴᱷᱟᱹᱣ ᱠᱮᱫᱟ ᱟᱨ ᱚᱸᱰᱮ ᱵᱚᱞᱚᱨᱟᱢᱯᱩᱨ ᱠᱚ, ᱢᱟᱱᱮ ᱡᱮᱱᱟᱨᱮᱞ ᱠᱮᱫᱟ᱾ ᱛᱚ ᱱᱚᱣᱟ ᱡᱮ ᱢᱤᱫᱴᱮᱱ ᱢᱟᱱᱮ ᱴᱮᱠᱱᱤᱠ ᱪᱟᱹᱞᱩᱜ ᱠᱟᱱᱟ, ᱛᱚ ᱱᱚᱣᱟ ᱴᱮᱠᱱᱤᱠ ᱠᱤᱱᱛᱩ ᱵᱩᱡᱷᱟᱹᱣ ᱨᱮᱱᱟᱜ ᱞᱟᱹᱠᱛᱤ ᱠᱟᱱᱟ᱾ ᱱᱚᱣᱟ ᱠᱤᱱᱛᱩ ᱢᱟᱱᱮ ᱟᱵᱚ ᱢᱤᱫᱴᱮᱱ ᱤᱭᱟᱹ ᱨᱮᱠᱚ ᱫᱚᱦᱚᱭ, ᱥᱟᱱᱟᱢ ᱠᱨᱟᱭᱴᱮᱨᱤᱭᱟ ᱛᱟᱦᱮᱸ ᱠᱟᱛᱮ ᱠᱤᱱᱛᱩ ᱟᱵᱚ ᱛᱮᱦᱮᱧ ᱥᱤᱠᱥ ᱥᱤᱰᱩᱞ ᱢᱮᱱᱛᱮ ᱵᱟᱵᱚᱱ ᱩᱪᱷᱟᱹᱱ ᱫᱟᱲᱮᱭᱟᱜ ᱠᱟᱱᱟ ᱟᱨ ᱪᱮᱫ᱾ ᱛᱚ ᱱᱮᱜᱼᱮ ᱱᱤᱭᱟᱹ ᱠᱟᱱᱟ ᱥᱤᱠᱥ ᱥᱤᱰᱩᱞ ᱮᱨᱤᱭᱟ ᱨᱮᱱᱟᱜ ᱢᱩᱞ ᱠᱟᱛᱷᱟ᱾ ᱚᱱᱟ ᱥᱟᱶ ᱥᱟᱶᱛᱮ ᱟᱨᱚ ᱢᱤᱫᱴᱮᱱ ᱥᱤᱠᱥ ᱥᱤᱰᱩᱞ ᱮᱨᱤᱭᱟ ᱡᱚᱛᱚ ᱠᱷᱚᱱ ᱢᱟᱨᱟᱝ ᱠᱟᱛᱷᱟ ᱡᱟᱦᱟᱸ ᱠᱟᱱᱟ, ᱱᱚᱜᱼᱚᱭ ᱡᱮ ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱟᱵᱚ ᱵᱚᱱ ᱧᱮᱞ ᱮᱫᱟ, ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱡᱟᱦᱟᱸ ᱫᱚ 244 ᱥᱮᱠᱥᱚᱱ 7 ᱨᱮᱱᱟᱜ ᱨᱮ ᱢᱮᱱᱟᱜᱼᱟ ᱟᱨ ᱪᱮᱫ, ᱚᱸᱰᱮ ᱯᱩᱥᱴᱟᱹᱣ ᱥᱟᱺᱦᱤᱡ ᱚᱞ ᱢᱮᱱᱟᱜᱼᱟ, ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱛᱮᱭᱟᱨᱚᱜᱼᱟ, ᱡᱟᱦᱟᱸ ᱫᱚ ᱚᱱᱟ ᱯᱚᱱᱚᱛ ᱨᱮ ᱡᱟᱦᱟᱸ ᱛᱤᱱᱟᱹᱜ ᱢᱮᱱᱟᱜ ᱠᱚᱣᱟ ᱟᱨᱠᱤ, ᱮᱢᱮᱞᱮ ᱠᱚ, ᱩᱱᱠᱩ ᱠᱚ ᱛᱟᱦᱮᱱᱟ, ᱢᱟᱱᱮ 20 ᱟᱨ ᱪᱮᱫ, 20᱾ ᱛᱚ ᱛᱟᱨ ᱢᱚᱫᱽᱫᱷᱮ ᱩᱱᱠᱩ ᱠᱚ ᱛᱟᱦᱮᱱᱟ, ᱟᱨ ᱥᱟᱶᱛᱮ ᱨᱟᱡᱽᱡᱚᱯᱟᱞ ᱟᱡ ᱯᱩᱱ ᱦᱚᱲᱮ ᱤᱪᱪᱷᱟᱹ ᱞᱮᱠᱟᱱ ᱡᱩᱫᱤ ᱵᱟᱝ ᱠᱚ ᱛᱟᱦᱮᱱ ᱠᱷᱟᱱ ᱱᱚᱢᱤᱱᱮᱴ ᱫᱟᱲᱮ ᱠᱚᱣᱟ ᱵᱚ᱾ ᱡᱮᱢᱚᱱ ᱯᱚᱥᱪᱤᱢ ᱵᱟᱝᱞᱟ ᱠᱷᱮᱛᱨᱮ ᱯᱷᱤᱯᱛᱷ ᱥᱤᱰᱩᱞ ᱮᱨᱤᱭᱟ ᱵᱟᱝ ᱠᱟᱱᱟ, ᱚᱸᱰᱮ ᱠᱤᱱᱛᱩ ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱢᱮᱱᱟᱜᱼᱟ, ᱡᱟᱦᱟᱸᱭ ᱫᱚ ᱚᱱᱟ ᱮᱞᱟᱠᱟ ᱨᱮᱱᱟᱜ, ᱢᱟᱱᱮ ᱚᱱᱟ ᱮᱞᱟᱠᱟ ᱨᱮᱱᱟᱜ, ᱢᱟᱱᱮ ᱯᱩᱨᱟᱹ, ᱢᱟᱱᱮ ᱚᱱᱟ ᱮᱞᱟᱠᱟ ᱢᱟᱱᱮ ᱯᱩᱨᱟᱹ ᱯᱚᱱᱚᱛ ᱨᱮᱱᱟᱜ, ᱡᱮᱦᱮᱛᱩ ᱯᱚᱥᱪᱤᱢ ᱵᱚᱝᱜᱚ ᱨᱮ ᱠᱟᱱᱟ, ᱯᱚᱱᱚᱛ ᱨᱮᱱᱟᱜ ᱥᱟᱱᱟᱢ ᱞᱮᱠᱟᱱᱟᱜ ᱰᱮᱵᱷᱞᱚᱯᱢᱮᱱᱴ ᱨᱮᱱᱟᱜ ᱯᱞᱮᱱ ᱯᱨᱚᱡᱮᱠᱴ ᱠᱚ ᱛᱮᱭᱟᱨᱟ ᱱᱩᱠᱩ ᱴᱨᱟᱭᱵᱮᱞ ᱮᱰᱵᱷᱟᱭᱡᱟᱨᱤ ᱠᱟᱣᱩᱱᱥᱤᱞ, ᱟᱨ ᱚᱱᱟ ᱯᱞᱮᱱ ᱯᱨᱚᱡᱮᱠᱴ ᱠᱚ ᱠᱩᱞᱟ ᱨᱟᱡᱽᱡᱚᱯᱟᱞ ᱛᱷᱨᱩ ᱛᱮ ᱥᱮᱱᱴᱨᱟᱞ ᱴᱷᱮᱱ, ᱟᱨ ᱨᱟᱥᱴᱨᱚᱯᱚᱛᱤ ᱚᱱᱟ ᱡᱟᱦᱟᱸ ᱫᱟᱭᱤᱛᱛᱚ ᱨᱮ ᱢᱮᱱᱟᱭᱟ ᱪᱮᱫ, ᱚᱱᱟ ᱜᱨᱟᱱᱴᱤᱝ ᱮᱰ ᱥᱮᱠᱥᱚᱱ, ᱚᱸᱰᱮ ᱠᱤᱱᱛᱩ 275 ᱡᱟᱦᱟᱸ ᱟᱨᱴᱤᱠᱮᱞ ᱠᱟᱱᱟ, ᱚᱱᱟ ᱞᱮᱠᱟᱛᱮ ᱥᱟᱱᱟᱢ ᱞᱮᱠᱟᱱᱟᱜ ᱠᱟᱹᱣᱰᱤ ᱟᱹᱨᱤ ᱜᱚᱲᱚ ᱥᱚᱯᱚᱦᱚᱫ, ᱚᱱᱟ ᱮᱞᱟᱠᱟ ᱨᱮᱱᱟᱜ ᱥᱟᱱᱟᱢ ᱰᱮᱵᱷᱞᱚᱯᱢᱮᱱᱴ ᱱᱤᱡᱮ ᱢᱤᱫᱴᱮᱱ ᱠᱤᱱᱛᱩ ᱢᱤᱫᱴᱮᱱ ᱫᱟᱭᱵᱷᱟᱨ ᱛᱟᱦᱮᱱ ᱛᱟᱭᱟ ᱮᱵᱚᱝ ᱠᱟᱹᱣᱰᱤ ᱮᱢᱛᱮ ᱵᱟᱫᱽᱫᱷᱚ ᱠᱟᱱᱟᱭ᱾ ᱛᱚ ᱱᱮᱜᱼᱮ ᱱᱤᱭᱟᱹ ᱠᱟᱱᱟ ᱯᱷᱤᱯᱛᱷ ᱥᱤᱰᱩᱞ ᱮᱞᱟᱠᱟ, ᱠᱷᱟᱴᱚ ᱢᱟᱪᱷᱟ ᱛᱤᱧ ᱞᱟᱹᱭ ᱠᱮᱫᱟ᱾ ᱢᱮᱱᱠᱷᱟᱱ ᱯᱚᱪᱷᱤᱢ ᱵᱟᱝᱞᱟ ᱨᱮ ᱫᱩᱨᱵᱷᱟᱜᱽᱜᱚ ᱱᱚᱣᱟ ᱵᱟᱝ ᱦᱩᱭᱩᱜ ᱠᱟᱱᱟ᱾ ᱦᱮᱸ᱾ ᱟᱨ ᱮᱠᱟᱞ, ᱥᱤᱠᱥ ᱥᱤᱰᱩᱞ ᱠᱷᱟᱴᱚ ᱢᱟᱪᱷᱟ ᱛᱮᱜᱮᱧ ᱞᱟᱹᱭ ᱞᱮᱜᱮ᱾ ᱮᱠᱟᱞ, ᱮᱠᱟᱞ, ᱚᱱᱟ ᱥᱟᱶᱛᱮ ᱢᱤᱫᱴᱮᱱ ᱱᱟᱥᱮᱱᱟᱜ ᱠᱩᱠᱞᱤ ᱤᱧ ᱟᱢᱤᱧ ᱛᱚᱸᱜᱮ ᱛᱚᱨᱟᱣ ᱟᱢᱟ᱾ ᱦᱚᱸᱜᱼᱚᱭ ᱡᱟᱦᱟᱸ ᱡᱚᱠᱷᱚᱱ ᱥᱤᱠᱥ ᱥᱤᱰᱩᱞ ᱵᱟᱵᱚᱫ ᱛᱮᱢ ᱢᱮᱱᱫᱟ, ᱪᱮᱫᱟᱜ ᱥᱮ ᱱᱚᱣᱟ ᱥᱤᱠᱥ ᱥᱤᱰᱩᱞ ᱵᱟᱵᱚᱫ ᱛᱮ ᱠᱤᱪᱷᱩ ᱠᱟᱛᱷᱟ ᱱᱤᱛ ᱚᱠᱛᱚ ᱨᱮ ᱮᱠᱫᱚᱢ ᱵᱟᱨᱱᱤᱝ ᱤᱥᱩ ᱞᱮᱠᱟ ᱡᱩᱫᱤ ᱧᱮᱞᱚᱜᱚᱜᱼᱟ, ᱡᱮ ᱱᱤᱛᱚᱜ ᱢᱤᱫᱴᱟᱝ ᱠᱟᱛᱷᱟ ᱦᱮᱡ ᱟᱠᱟᱱᱟ ᱡᱮ ᱠᱩᱲᱢᱤ ᱠᱚᱠᱚ ᱮᱥᱴᱤᱜ ᱠᱟᱱᱟ ᱥᱮ ᱩᱱᱠᱩ ᱮᱥᱴᱤ ᱞᱟᱹᱜᱤᱫ ᱛᱮ ᱩᱱᱠᱩ ᱠᱚ ᱟᱸᱫᱳᱲ ᱟᱠᱟᱫᱟ᱾ ᱱᱚᱣᱟ ᱨᱮ ᱦᱚᱭᱛᱳ ᱟᱹᱰᱤ ᱦᱚᱲ ᱥᱟᱯᱳᱨᱴ ᱨᱮ ᱢᱮᱱᱟᱜ ᱠᱚᱣᱟ, ᱟᱹᱰᱤ ᱦᱚᱲ ᱵᱟᱝ ᱠᱚ ᱥᱟᱯᱳᱨᱴ ᱟᱠᱟᱫᱟ᱾ ᱱᱚᱰᱮ ᱠᱤᱪᱷᱩ ᱦᱚᱲᱟᱜ ᱠᱟᱛᱷᱟ ᱟᱸᱡᱚᱢ ᱟᱠᱟᱱᱟ ᱡᱮ ᱵᱟᱝᱢᱟ ᱠᱩᱲᱢᱤ ᱠᱚᱠᱚ ᱮᱥᱴᱤ ᱞᱮᱱᱠᱷᱟᱱ ᱡᱮ ᱡᱷᱟᱲᱠᱷᱚᱸᱰ ᱯᱚᱱᱚᱛ ᱥᱤᱠᱥ ᱥᱤᱰᱩᱞ ᱧᱟᱢᱚᱜᱚᱜᱼᱟ᱾ ᱟᱵᱟᱨ ᱚᱠᱚᱭ ᱠᱚᱫᱚ ᱠᱚ ᱢᱮᱱ ᱟᱠᱟᱫᱟ ᱡᱮ ᱠᱩᱲᱢᱤ ᱠᱚᱠᱚ ᱮᱥᱴᱤ ᱞᱮᱱᱠᱷᱟᱱ ᱡᱚᱝᱜᱚᱞ ᱢᱚᱦᱚᱞ ᱥᱤᱠᱥ ᱥᱤᱰᱩᱞ ᱧᱟᱢᱚᱜᱚᱜᱼᱟ᱾ ᱱᱚᱣᱟ ᱵᱟᱵᱚᱫ ᱛᱮᱦᱚᱸ ᱟᱢᱟᱜ ᱵᱤᱪᱟᱹᱨ ᱵᱟᱰᱟᱭ ᱥᱟᱱᱟᱧᱟ᱾ ᱥᱤᱠᱥ ᱥᱤᱰᱩᱞ ᱫᱚ ᱮᱠᱪᱩᱭᱮᱞᱤ ᱚᱱᱠᱟ ᱠᱟᱛᱮ ᱫᱚ ᱵᱟᱝ ᱧᱟᱢᱚᱜᱼᱟ᱾ ᱠᱨᱟᱭᱴᱮᱨᱤᱭᱟ ᱫᱚ ᱢᱤᱫᱴᱮᱱ ᱠᱟᱱᱟ ᱡᱮ ᱚᱱᱟ ᱫᱚ ᱯᱩᱨᱟᱹᱯᱩᱨᱤ ᱴᱨᱟᱭᱵᱮᱞ ᱰᱳᱢᱤᱱᱮᱴᱮᱰ ᱮᱞᱟᱠᱟ ᱮᱵᱚᱝ ᱥᱚᱝᱠᱷᱟᱫᱷᱤᱠᱠᱚ ᱨᱮᱱᱟᱜ ᱢᱤᱫᱴᱮᱱ ᱠᱚ ᱮᱢ ᱠᱟᱫᱟ ᱥᱚᱨᱛ ᱫᱚ᱾ ᱢᱮᱱᱠᱷᱟᱱ ᱱᱤᱭᱟᱹ ᱠᱟᱛᱷᱟ ᱫᱚ ᱮᱠᱟᱞ, ᱮᱠᱫᱚᱢ ᱮᱠᱟᱞ, ᱢᱟᱱᱮ ᱮᱠᱟᱞ ᱜᱮ ᱢᱟᱱᱮ ᱵᱷᱩᱞ ᱠᱟᱛᱷᱟ ᱠᱟᱱᱟ ᱡᱮ ᱢᱟᱱᱮ ᱠᱩᱲᱢᱤ ᱠᱚ ᱮᱥᱴᱤ ᱞᱮᱱᱠᱷᱟᱱ ᱡᱚᱱᱚᱥᱚᱝᱠᱷᱟ ᱟᱵᱚᱣᱟᱜ ᱮᱥᱴᱤ ᱠᱚᱣᱟᱜ ᱥᱮ ᱴᱨᱟᱭᱵᱮᱞ ᱠᱚᱣᱟᱜ ᱵᱟᱹᱲᱛᱤᱜᱼᱟ ᱟᱨ ᱚᱱᱟ ᱫᱚ ᱥᱤᱠᱥ ᱥᱤᱰᱩᱞ ᱤᱫᱤᱜᱼᱟ᱾ ᱟᱵᱚ ᱡᱩᱫᱤ ᱵᱚᱱ ᱧᱮᱞᱟ, ᱞᱟᱠᱷᱟᱫᱤᱯ ᱨᱮ ᱴᱨᱟᱭᱵᱮᱞ ᱛᱤᱱᱟᱹᱜ ᱢᱮᱱᱟᱜ ᱠᱚᱣᱟ? 94.8%᱾ ᱟᱵᱚ ᱡᱩᱫᱤ ᱵᱚᱱ ᱧᱮᱞᱟ, ᱱᱟᱜᱟᱞᱮᱱᱰ 86.5%, ᱚᱨᱩᱱᱟᱪᱚᱞ ᱯᱨᱚᱫᱮᱥ 68.8%᱾ ᱛᱟᱦᱞᱮ ᱱᱚᱜᱼᱚᱭ ᱛᱤᱱᱟᱹᱜ ᱜᱟᱱ ᱡᱟᱹᱥᱛᱤ ᱢᱮᱱᱟᱜ ᱠᱚᱣᱟ, ᱛᱟᱦᱞᱮ ᱱᱩᱠᱩ ᱪᱮᱫᱟᱜ ᱥᱤᱠᱥ ᱥᱤᱰᱩᱞ ᱵᱟᱝ ᱠᱚ ᱦᱩᱭ ᱠᱟᱱᱟ? ᱮᱠᱪᱩᱭᱮᱞᱤ ᱥᱤᱠᱥ ᱥᱤᱰᱩᱞ ᱨᱮᱱᱟᱜ ᱢᱤᱫᱴᱮᱱ ᱠᱨᱟᱭᱴᱮᱨᱤᱭᱟ ᱱᱤᱥᱥᱚᱱᱫᱮᱦ ᱠᱟᱱᱟ ᱡᱮ ᱚᱱᱟ ᱫᱚ ᱴᱨᱟᱭᱵᱮᱞ, ᱢᱟᱱᱮ ᱢᱤᱫᱴᱮᱱ ᱯᱩᱨᱟᱹᱯᱩᱨᱤ ᱰᱳᱢᱤᱱᱮᱴᱮᱰ ᱮᱞᱟᱠᱟ ᱦᱩᱭᱩᱜᱼᱟ, ᱡᱟᱹᱥᱛᱤ ᱠᱚ ᱛᱟᱦᱮᱱᱟ᱾ ᱢᱮᱱᱠᱷᱟᱱ ᱚᱱᱟ ᱥᱟᱶ ᱥᱟᱶᱛᱮ ᱟᱵᱚ ᱡᱩᱫᱤ ᱵᱚᱱ ᱧᱮᱞᱟ, ᱡᱟᱦᱟᱸ ᱠᱚ ᱠᱟᱱᱟ ᱟᱨ ᱪᱮᱫ, ᱱᱚᱣᱟ ᱟᱵᱚ ᱵᱚᱱ ᱢᱮᱱᱫᱟ, ᱢᱟᱱᱮ ᱥᱤᱠᱥ ᱥᱤᱰᱩᱞ ᱮᱞᱟᱠᱟ, ᱟᱵᱚ ᱡᱩᱫᱤ ᱠᱟᱹᱴᱤᱡ ᱪᱩᱞᱩᱝ ᱵᱚᱱ ᱠᱚᱭᱚᱜᱼᱟ, ᱡᱟᱦᱟᱸ ᱫᱚ ᱥᱤᱠᱥ ᱥᱤᱰᱩᱞ ᱮᱞᱟᱠᱟ ᱚᱠᱟ ᱠᱚ ᱢᱮᱱᱟᱜᱼᱟ? ᱟᱥᱟᱢ, ᱢᱮᱜᱷᱟᱞᱚᱭ, ᱛᱨᱤᱯᱩᱨᱟ ᱟᱨ ᱢᱤᱡᱳᱨᱟᱢ᱾ ᱱᱚᱣᱟ ᱠᱚᱦᱚᱸ ᱴᱨᱟᱭᱵᱮᱞ ᱟᱹᱰᱤ ᱡᱟᱹᱥᱛᱤ ᱜᱮ ᱢᱮᱱᱟᱜ ᱠᱚᱣᱟ᱾ ᱢᱮᱱᱠᱷᱟᱱ ᱱᱚᱣᱟ ᱠᱚ ᱡᱩᱫᱤ ᱵᱚᱱ ᱧᱮᱞᱟ, ᱢᱩᱞᱚᱛᱚ ᱱᱚᱣᱟ ᱫᱚ ᱦᱩᱭᱩᱜ ᱠᱟᱱᱟ ᱠᱤᱱᱛᱩ ᱱᱚᱨᱛᱷ ᱤᱥᱴ ᱡᱟᱦᱟᱸ ᱢᱟᱱᱮ ᱨᱤᱡᱚᱱ ᱠᱟᱱᱟ, ᱚᱱᱟ ᱫᱚ ᱱᱩᱠᱩ ᱫᱚ ᱢᱩᱞᱚᱛᱚ ᱦᱤᱞ ᱴᱨᱟᱭᱤᱵᱥ ᱠᱟᱱᱟ ᱠᱚ᱾ ᱛᱚ ᱱᱩᱠᱩ ᱞᱟᱹᱜᱤᱫ ᱫᱚ ᱯᱩᱭᱞᱟᱹ ᱠᱷᱚᱱ ᱜᱮ ᱢᱤᱫᱴᱮᱱ ᱥᱮᱯᱟᱨᱮᱴ ᱢᱤᱫᱴᱮᱱ ᱩᱭᱦᱟᱹᱨ ᱵᱷᱟᱵᱽᱱᱟ ᱛᱟᱦᱮᱸ ᱠᱟᱱᱟ ᱜᱚᱱᱚᱯᱚᱨᱤᱥᱚᱫ ᱨᱮᱜᱮ᱾ ᱚᱱᱟ ᱠᱷᱟᱹᱛᱤᱨ ᱜᱮ ᱯᱚᱨᱚᱵᱚᱨᱛᱤ ᱯᱚᱨᱡᱟᱭ ᱫᱷᱤᱨᱮ ᱫᱷᱤᱨᱮ ᱱᱚᱜᱼᱚ ᱱᱚᱣᱟ ᱠᱚ ᱡᱟᱦᱟᱸ, ᱢᱟᱱᱮ ᱵᱟᱹᱭ ᱵᱟᱹᱭᱛᱮ ᱱᱚᱣᱟ ᱡᱟᱦᱟᱸ ᱯᱩᱱᱭᱟ ᱯᱚᱱᱚᱛ ᱨᱮᱱᱟᱜ ᱠᱟᱛᱷᱟ, ᱱᱩᱠᱩ ᱫᱚ ᱠᱤᱱᱛᱩ ᱥᱤᱠᱥ ᱥᱤᱰᱩᱞ ᱮᱞᱟᱠᱟ ᱨᱮᱠᱚ ᱮᱢ ᱠᱟᱫ ᱠᱚᱣᱟ᱾ ᱱᱩᱠᱩᱣᱟᱜ, ᱢᱟᱱᱮ ᱱᱩᱠᱩ ᱫᱚ ᱛᱩᱞᱚᱱᱟᱢᱩᱞᱚᱠ ᱡᱩᱫᱤ ᱵᱚᱱ ᱵᱤᱪᱟᱹᱨᱟ, ᱥᱤᱠᱥ ᱥᱤᱰᱩᱞ ᱮᱞᱟᱠᱟ ᱨᱮᱱ ᱡᱟᱦᱟᱸᱭ ᱴᱨᱟᱭᱤᱵ ᱠᱟᱱᱟ ᱠᱚ, ᱩᱱᱠᱩ ᱴᱨᱟᱭᱤᱵ ᱫᱚ ᱩᱱᱠᱩᱣᱟᱜ ᱡᱟᱦᱟᱸ ᱵᱳᱭᱥᱤᱥᱴᱚ, ᱩᱱᱠᱩᱣᱟᱜ ᱡᱟᱦᱟᱸ ᱥᱚᱝᱥᱠᱨᱤᱛᱤ, ᱚᱱᱟ ᱫᱚ ᱠᱤᱱᱛᱩ ᱟᱨᱚ ᱟᱹᱫᱤᱢ ᱜᱮᱭᱟ᱾ ᱟᱨᱚ ᱠᱤᱱᱛᱩ ᱩᱱᱠᱩ ᱡᱟᱦᱟᱸ ᱢᱟᱨᱮ ᱦᱚᱨᱟ ᱠᱟᱱᱟ, ᱢᱟᱨᱮ ᱫᱷᱟᱨᱟ ᱠᱟᱱᱟ, ᱚᱱᱟ ᱠᱚ ᱟᱹᱰᱤ ᱪᱮᱦᱨᱟ ᱠᱟᱛᱮ ᱩᱱᱠᱩ ᱠᱚ ᱵᱚᱡᱟᱭ ᱫᱚᱦᱚ ᱠᱟᱫᱟ᱾ ᱮᱵᱚᱝ ᱥᱤᱠᱥ ᱥᱤᱰᱩᱞ ᱨᱮᱱᱟᱜ ᱯᱩᱭᱞᱟᱹ, ᱢᱟᱱᱮ ᱮᱠᱫᱚᱢ ᱡᱚᱛᱚ ᱠᱷᱚᱱ ᱤᱢᱯᱚᱨᱴᱮᱱᱴ ᱠᱨᱟᱭᱴᱮᱨᱤᱭᱟ ᱡᱟᱦᱟᱸ ᱠᱟᱱᱟ, ᱡᱮ ᱱᱚᱣᱟ ᱮᱞᱟᱠᱟ ᱨᱮᱱ ᱥᱤᱠᱥ ᱥᱤᱰᱩᱞ ᱮᱞᱟᱠᱟ ᱚᱱᱟ ᱜᱮ ᱦᱩᱭᱩᱜᱼᱟ, ᱡᱟᱦᱟᱸ ᱫᱚ ᱡᱟᱹᱥᱛᱤ ᱠᱚ ᱛᱟᱦᱮᱱᱟ, ᱚᱱᱟ ᱢᱟ ᱴᱷᱤᱠᱟᱹᱱ ᱜᱮ᱾ ᱢᱮᱱᱠᱷᱟᱱ ᱚᱱᱟ ᱥᱟᱶ ᱥᱟᱶᱛᱮ ᱩᱱᱠᱩ ᱴᱨᱟᱭᱤᱵ ᱠᱚᱣᱟᱜ, ᱩᱱᱠᱩᱣᱟᱜ ᱠᱮᱨᱮᱠᱴᱟᱨ ᱢᱟᱱᱮ ᱥᱚᱢᱯᱩᱨᱱᱚ ᱮᱠᱫᱚᱢ ᱵᱷᱤᱱᱟᱹ ᱛᱟᱦᱮᱱᱟ᱾ ᱩᱱᱠᱩ ᱡᱟᱦᱟᱸ ᱫᱚᱠᱚ ᱢᱮᱛᱟᱜ ᱠᱟᱱᱟ ᱰᱮᱵᱷᱞᱚᱯᱢᱮᱱᱴ, ᱡᱟᱦᱟᱸ ᱫᱚ ᱱᱚᱜᱚᱨᱟᱭᱚᱱ, ᱵᱤᱥᱥᱟᱭᱚᱱ ᱢᱮᱱᱟᱵᱚᱱ, ᱱᱚᱜᱼᱚ ᱱᱚᱣᱟ ᱠᱷᱚᱱ ᱩᱱᱠᱩ ᱥᱟᱺᱜᱤᱧ ᱨᱮ ᱛᱟᱦᱮᱸ ᱥᱟᱱᱟ ᱠᱚᱣᱟ ᱯᱩᱨᱟᱹᱯᱩᱨᱤ᱾ ᱵᱟᱝ ᱠᱚ ᱮᱰᱚᱯᱴ ᱠᱟᱫᱟ, ᱵᱟᱝ ᱠᱚ ᱚᱱᱟ ᱠᱚ ᱩᱱᱠᱩ ᱠᱚ ᱦᱟᱛᱟᱣ ᱠᱟᱫᱟ᱾ ᱩᱱᱠᱩ ᱜᱮ ᱠᱟᱱ ᱡᱟᱦᱟᱸᱭ ᱮᱠᱮᱵᱟᱨᱮ ᱢᱮᱱ ᱜᱟᱱᱚᱜᱼᱟ, ᱮᱠᱮᱵᱟᱨᱮ ᱯᱤᱭᱳᱨ ᱡᱟᱦᱟᱸᱭ ᱮᱥᱴᱤ ᱠᱟᱱᱟ ᱠᱚ, ᱟᱹᱫᱤᱵᱟᱹᱥᱤ ᱠᱟᱱᱟ ᱠᱚ, ᱩᱱᱠᱩ ᱜᱮ ᱥᱤᱠᱥ ᱥᱤᱰᱩᱞ᱾ ᱟᱨ ᱯᱷᱤᱯᱛᱷ ᱥᱤᱰᱩᱞ ᱮᱞᱟᱠᱟ ᱵᱚᱱ ᱧᱮᱞ ᱢᱟᱵᱚᱱ, ᱛᱩᱞᱚᱱᱟᱭ ᱢᱟᱵᱚᱱ, ᱯᱷᱤᱯᱛᱷ ᱥᱤᱰᱩᱞ ᱮᱞᱟᱠᱟ ᱨᱮ ᱡᱟᱦᱟᱸ ᱢᱮᱱᱟᱜᱼᱟ, ᱱᱚᱜᱼᱚᱭ ᱡᱮ ᱯᱩᱨᱟᱹᱯᱩᱨᱤ ᱢᱮᱱᱟᱜᱼᱟ ᱮᱠᱫᱚᱢ ᱯᱩᱨᱟᱹ ᱚᱱᱫᱷᱨᱚ ᱯᱨᱚᱫᱮᱥ, ᱪᱷᱚᱛᱛᱤᱥᱜᱚᱲ, ᱜᱩᱡᱽᱨᱟᱴ, ᱦᱤᱢᱟᱪᱚᱞ ᱯᱨᱚᱫᱮᱥ, ᱡᱷᱟᱲᱠᱷᱚᱸᱰ, ᱢᱚᱫᱽᱫᱷᱚ ᱯᱨᱚᱫᱮᱥ, ᱢᱚᱦᱟᱨᱟᱥᱴᱨᱚ, ᱩᱲᱤᱥᱥᱟ, ᱨᱟᱡᱚᱥᱛᱷᱟᱱ, ᱛᱮᱞᱮᱝᱜᱟᱱᱟ, ᱱᱚᱜᱼᱚᱭ ᱡᱟᱦᱟᱸ ᱠᱚ ᱢᱮᱱᱟᱜᱼᱟ ᱯᱷᱤᱯᱛᱷ ᱥᱤᱰᱩᱞ ᱮᱞᱟᱠᱟ, ᱱᱚᱣᱟ ᱨᱮᱱ ᱡᱩᱫᱤ ᱟᱵᱚᱨᱮᱱ ᱡᱩᱫᱤ ᱧᱮᱞ ᱠᱚᱣᱟ ᱵᱚᱱ, ᱴᱨᱟᱭᱤᱵ ᱨᱮᱱᱟᱜ ᱡᱟᱦᱟᱸ ᱩᱱᱠᱩᱣᱟᱜ ᱡᱟᱦᱟᱸ ᱢᱟᱱᱮ ᱠᱮᱨᱮᱠᱴᱟᱨ ᱠᱟᱱ ᱛᱟᱠᱚᱣᱟ, ᱩᱱᱠᱩᱣᱟᱜ ᱡᱟᱦᱟᱸ ᱵᱳᱭᱥᱤᱥᱴᱚ ᱠᱟᱱᱟ, ᱩᱱᱠᱩᱣᱟᱜ ᱡᱟᱦᱟᱸ ᱥᱚᱝᱥᱠᱨᱤᱛᱤ ᱠᱟᱱᱟ, ᱚᱠᱟ ᱨᱮᱪᱚᱝ ᱩᱱᱠᱩ ᱫᱚ ᱰᱮᱵᱷᱞᱚᱯᱢᱮᱱᱴ ᱥᱮ ᱡᱟᱦᱟᱸ ᱠᱚ ᱢᱮᱛᱟᱜ ᱠᱟᱱᱟ ᱵᱤᱠᱟᱥ, ᱯᱨᱚᱜᱚᱛᱤ, ᱱᱚᱣᱟ ᱠᱚ ᱥᱟᱶ ᱠᱚ ᱢᱮᱥᱟ ᱦᱮᱡ ᱟᱠᱟᱱᱟ᱾ ᱛᱚ ᱱᱚᱣᱟ ᱠᱤᱱᱛᱩ ᱢᱤᱫᱴᱟᱝ ᱟᱹᱰᱤ ᱢᱟᱨᱟᱝ ᱢᱟᱱᱮ ᱢᱤᱫᱴᱮᱱ ᱡᱟᱡᱽᱢᱮᱱᱴ ᱨᱮᱱᱟᱜ ᱵᱤᱥᱚᱭ ᱠᱟᱱᱟ᱾ ᱨᱟᱥᱴᱨᱚᱯᱚᱛᱤ ᱱᱚᱣᱟ ᱠᱚ ᱥᱟᱱᱟᱢ ᱛᱚᱛᱛᱷᱚ ᱧᱮᱞᱟ, ᱱᱚᱣᱟ ᱠᱚ ᱧᱮᱞ ᱠᱟᱛᱮ ᱜᱮ ᱛᱤᱦᱤᱧ ᱠᱤᱱᱛᱩ ᱢᱤᱫᱴᱮᱱ ᱥᱤᱠᱥ ᱥᱤᱰᱩᱞ ᱚᱱᱟ ᱠᱚ ᱩᱪᱷᱟᱹᱱ ᱠᱟᱫᱟ᱾ ᱡᱚᱱᱚᱥᱚᱝᱠᱷᱟ ᱥᱮ ᱡᱟᱦᱟᱸ ᱠᱟᱛᱷᱟᱢ ᱞᱟᱹᱭᱫᱟ ᱚᱱᱟ ᱫᱚ ᱴᱷᱤᱠ ᱜᱮᱭᱟ, ᱢᱮᱱᱠᱷᱟᱱ ᱢᱤᱫᱴᱮᱱ ᱜᱮ ᱡᱚᱱᱚᱥᱚᱝᱠᱷᱟ ᱛᱟᱦᱮᱸᱭᱮᱱᱟ, ᱥᱤᱠᱥ ᱥᱤᱰᱩᱞ ᱦᱩᱭᱱᱟ, ᱱᱤᱭᱟᱹ ᱫᱚ ᱮᱠᱫᱚᱢ ᱢᱟᱱᱮ ᱵᱷᱩᱞᱵᱷᱟᱞ ᱛᱷᱤᱭᱳᱨᱤ ᱠᱟᱱᱟ᱾ ᱱᱚᱣᱟ ᱥᱚᱸᱜᱮ ᱟᱨᱚ ᱮᱴᱟᱜ ᱠᱮᱨᱮᱠᱴᱟᱨ ᱠᱚ ᱢᱮᱱᱟᱜᱼᱟ, ᱡᱟᱦᱟᱸ ᱠᱚ ᱧᱮᱞ ᱛᱟᱞᱟ ᱛᱮᱜᱮ ᱠᱤᱱᱛᱩ ᱥᱤᱠᱥ ᱥᱤᱰᱩᱞ ᱮᱨᱤᱭᱟ ᱠᱤᱱᱛᱩ ᱢᱮᱱᱟᱜᱼᱟ᱾ ᱟᱫᱚ ᱟᱹᱰᱤ ᱫᱤᱱ ᱠᱷᱚᱱ ᱞᱟᱫᱟᱠᱷ ᱟᱹᱰᱤ ᱫᱤᱱ ᱠᱷᱚᱱ ᱪᱮᱥᱴᱟᱭᱮᱫᱟᱭ᱾ ᱩᱱᱠᱩ ᱫᱚ ᱴᱨᱟᱭᱵᱟᱞ ᱰᱚᱢᱤᱱᱮᱴᱮᱰ ᱮᱞᱟᱠᱟ ᱠᱟᱱᱟ᱾ ᱩᱱᱠᱩᱣᱟᱜ ᱛᱚ ᱵᱷᱟᱥᱟ ᱢᱮᱱᱠᱷᱟᱱ ᱠᱤᱱᱛᱩ ᱟᱨ ᱥᱤᱠᱥ ᱥᱤᱰᱩᱞ ᱨᱮᱫᱚ ᱠᱤᱱᱛᱩ ᱵᱚᱞᱚ ᱨᱮᱱᱟᱜ ᱫᱟᱣ ᱫᱚ ᱚᱠᱚᱭ ᱜᱮ ᱵᱟᱝ ᱠᱚ ᱧᱟᱢ ᱠᱟᱫᱟ᱾ ᱥᱤᱠᱥ ᱥᱤᱰᱩᱞ ᱫᱚ ᱟᱨᱦᱚᱸ ᱠᱚ ᱵᱚᱞᱚ ᱠᱟᱱᱟ ᱵᱟᱹᱭ ᱵᱟᱹᱭ ᱛᱮ᱾ ᱛᱚ ᱱᱤᱭᱟᱹ ᱦᱩᱭᱩᱜ ᱠᱟᱱᱟ ᱠᱟᱛᱷᱟ᱾ ᱮᱱᱛᱮ ᱠᱷᱟᱱ ᱡᱮ ᱱᱚᱜᱼᱚᱭ ᱡᱟᱦᱟᱸ ᱠᱚ ᱢᱮᱱᱫᱟ ᱡᱮ ᱠᱩᱲᱵᱤ ᱠᱚ ᱦᱮᱡ ᱞᱮᱱᱠᱷᱟᱱ ᱟᱵᱚ ᱫᱚ ᱮᱠᱟᱞ ᱜᱮ ᱮᱠᱮᱵᱟᱨᱮ ᱥᱤᱠᱥ ᱥᱤᱰᱩᱞ ᱫᱚ ᱦᱩᱭᱩᱜ ᱛᱟᱵᱚᱱᱟ, ᱱᱤᱭᱟᱹ ᱠᱟᱛᱷᱟ ᱫᱚ ᱢᱟᱱᱮ ᱤᱧ ᱡᱟᱧ ᱢᱚᱱᱮᱭᱟ ᱡᱮ ᱡᱮᱴᱩᱠᱩᱧ ᱯᱟᱲᱦᱟᱣ ᱠᱟᱫᱟ ᱟᱨᱠᱤ ᱨᱟᱥᱴᱨᱚ ᱵᱤᱜᱽᱜᱟᱱ, ᱛᱟᱛᱮᱧ ᱢᱚᱱᱮᱭᱮᱫᱟ ᱢᱤᱫᱴᱮᱱ ᱠᱨᱟᱭᱴᱮᱨᱤᱭᱟ ᱜᱮ ᱢᱩᱪᱟᱹᱫ ᱠᱟᱛᱷᱟ ᱫᱚ ᱵᱟᱝ ᱠᱟᱱᱟ᱾ ᱢᱟᱱᱮ ᱱᱚᱣᱟ ᱨᱮᱱᱟᱜ ᱥᱚᱢᱵᱷᱚᱵᱚᱱᱟ ᱫᱚ, ᱥᱤᱠᱥ ᱥᱤᱰᱩᱞ ᱨᱮᱱᱟᱜ ᱥᱚᱢᱵᱷᱚᱵᱚᱱᱟ 0%᱾ ᱦᱮᱸ, ᱟᱨ ᱯᱷᱤᱯᱛᱷ ᱥᱤᱰᱩᱞ ᱫᱚ ᱦᱩᱭ ᱫᱟᱲᱮᱭᱟᱜᱼᱟ, ᱢᱟᱱᱮ, ᱟᱪᱪᱷᱟ, ᱴᱷᱤᱠ ᱟᱪᱷᱮ, ᱞᱟᱹᱭ ᱛᱟᱵᱚᱱ ᱢᱮ᱾ ᱦᱮᱸ᱾ ᱟᱹᱰᱤ ᱦᱟᱦᱟᱲᱟᱜ ᱠᱟᱛᱷᱟ ᱠᱟᱱ ᱜᱮᱭᱟ᱾ ᱟᱪᱪᱷᱟ᱾ ᱮᱱᱛᱮ ᱠᱷᱟᱱ ᱛᱤᱦᱤᱧ ᱡᱟᱦᱟᱸ ᱵᱟᱰᱟᱭ ᱧᱟᱢᱚᱜᱚᱜ ᱠᱟᱱᱟ ᱱᱚᱣᱟ ᱥᱤᱠᱥ ᱥᱤᱰᱩᱞ ᱵᱟᱵᱚᱫ ᱛᱮ, ᱦᱚᱭᱛᱳ, ᱦᱮᱸ, ᱢᱤᱫᱴᱟᱝ ᱠᱨᱟᱭᱴᱮᱨᱤᱭᱟ ᱜᱮ ᱡᱚᱛᱷᱮᱥᱴᱚ ᱵᱟᱝ ᱠᱟᱱᱟ᱾ ᱡᱟᱦᱟᱸ ᱞᱮᱠᱟ ᱟᱢᱮᱢ ᱢᱮᱱ ᱠᱮᱫᱟ ᱡᱮ ᱢᱤᱫᱴᱟᱝ ᱦᱚᱭᱛᱳ ᱠᱨᱟᱭᱴᱮᱨᱤᱭᱟ ᱦᱩᱭᱱᱟ, ᱢᱟᱹᱱᱢᱤ ᱯᱟᱨᱥᱮᱱᱴᱮᱡᱽ ᱛᱮᱢ ᱰᱷᱮᱨ ᱮᱱᱟ, ᱢᱮᱱᱠᱷᱟᱱ ᱚᱱᱟ ᱞᱮᱱᱠᱷᱟᱱ ᱜᱮ ᱡᱮ ᱥᱤᱠᱥ ᱥᱤᱰᱩᱞ ᱧᱟᱢᱚᱜᱚᱜᱼᱟ, ᱱᱚᱣᱟ ᱫᱚ ᱵᱟᱝ ᱠᱟᱱᱟ᱾ ᱚᱱᱟ ᱥᱟᱶ ᱥᱟᱶᱛᱮ ᱟᱨᱦᱚᱸ ᱠᱤᱪᱷᱩ ᱠᱨᱟᱭᱴᱮᱨᱤᱭᱟ ᱦᱚᱭᱛᱳ ᱢᱮᱱᱟᱜ ᱟᱠᱟᱫᱟ, ᱡᱮ ᱢᱮᱱᱫᱚ ᱵᱤᱠᱟᱥ ᱦᱚᱭᱛᱳ ᱵᱟᱝ ᱦᱩᱭ ᱟᱠᱟᱱᱟ, ᱱᱚᱝᱠᱟᱱ ᱠᱷᱮᱛᱨᱮ ᱦᱚᱭᱛᱳ ᱧᱟᱢ ᱫᱟᱲᱮ ᱠᱚᱜᱼᱟ᱾ ᱯᱟᱞᱮᱱ ᱚᱱᱟ ᱴᱷᱟᱶ ᱨᱮᱫᱚ ᱵᱟᱹᱱᱩᱜ ᱟᱠᱟᱫ ᱵᱚᱱᱟ, ᱚᱱᱟ ᱠᱷᱚᱱᱟᱜ ᱱᱟᱥᱮᱱᱟᱜ ᱞᱟᱦᱟ ᱨᱮᱜᱮ ᱢᱮᱱᱟᱜ ᱟᱠᱟᱫ ᱵᱚᱱᱟ ᱟᱵᱚ᱾ ᱟᱫᱚ ᱮᱱᱠᱷᱟᱱ ᱮᱱ ᱨᱮᱦᱚᱸ ᱱᱚᱣᱟ ᱥᱚᱝᱵᱤᱫᱷᱟᱱ ᱨᱮᱱᱟᱜ ᱟᱭᱢᱟ ᱜᱚᱴᱟᱝ ᱫᱤᱠ ᱢᱮᱱᱟᱜ ᱟᱠᱟᱫᱟ᱾ ᱟᱫᱚ ᱱᱚᱣᱟ ᱫᱤᱠ ᱠᱚ ᱱᱟᱥᱮ ᱱᱟᱥᱮ ᱨᱚᱯᱚᱲᱟᱜ ᱦᱩᱭᱩᱜᱚᱜᱼᱟ᱾ ᱱᱚᱣᱟ ᱯᱷᱤᱯᱛᱷ ᱥᱤᱰᱩᱞ, ᱥᱤᱠᱥ ᱥᱤᱰᱩᱞ ᱠᱷᱚᱱ ᱩᱰᱩᱠ ᱠᱟᱛᱮ ᱱᱟᱥᱮᱱᱟᱜ ᱱᱚᱰᱮ ᱢᱤᱫᱴᱟᱝ ᱨᱤᱡᱟᱨᱵᱷᱮᱥᱚᱱ ᱨᱮᱱᱟᱜ ᱠᱟᱛᱷᱟᱢ ᱢᱮᱱᱮᱫ ᱛᱟᱦᱮᱸᱫ, ᱚᱱᱛᱮ ᱦᱚᱸᱧ ᱦᱤᱡᱩᱜᱚᱜᱼᱟ᱾ ᱱᱚᱣᱟ ᱨᱤᱡᱟᱨᱵᱷᱮᱥᱚᱱ ᱵᱟᱵᱚᱫ ᱛᱮ ᱢᱮᱱᱫᱚ ᱛᱤᱦᱤᱧ ᱞᱮᱠᱟᱱ ᱫᱤᱱ ᱨᱮ ᱡᱩᱫᱤ ᱧᱮᱞᱚᱜᱚᱜᱼᱟ, ᱱᱚᱣᱟ ᱨᱤᱡᱟᱨᱵᱷᱮᱥᱚᱱ ᱢᱤᱫ ᱥᱮᱫ ᱡᱩᱫᱤ ᱧᱮᱞᱚᱜᱚᱜᱼᱟ ᱮᱠ ᱪᱟᱵᱟᱜ ᱠᱟᱱ ᱞᱮᱠᱟ, ᱪᱮᱫᱟᱜ ᱥᱮ ᱡᱚᱠᱷᱚᱱ ᱜᱮ ᱥᱟᱱᱟᱢ ᱥᱮᱠᱴᱚᱨ ᱯᱨᱟᱭᱵᱷᱮᱴᱟᱭᱡᱮᱥᱚᱱᱚᱜ ᱠᱟᱱᱟ, ᱚᱱᱠᱟᱱᱟᱜ ᱢᱤᱫᱴᱟᱝ ᱪᱤᱛᱟᱹᱨ ᱧᱮᱞ ᱧᱟᱢ ᱠᱟᱱᱟ, ᱩᱱᱠᱷᱟᱱ ᱜᱮ ᱨᱤᱡᱟᱨᱵᱷᱮᱥᱚᱱ ᱪᱟᱵᱟᱜ ᱠᱟᱱ ᱞᱮᱠᱟ ᱧᱮᱞᱚᱜᱚᱜ ᱠᱟᱱᱟ᱾ ᱟᱨᱦᱚᱸ ᱢᱤᱫ ᱥᱮᱫ ᱧᱮᱞᱚᱜᱚᱜ ᱠᱟᱱᱟ ᱡᱮ ᱵᱟᱝᱢᱟ ᱡᱟᱦᱟᱸᱭ ST, SC, OBC, minority ᱵᱟᱝ ᱠᱟᱱᱟ ᱠᱚ, ᱡᱮᱱᱟᱨᱮᱞ ᱠᱟᱥᱴ ᱨᱮᱱ ᱦᱚᱸ ᱡᱟᱦᱟᱸᱭ ᱠᱟᱱᱟ ᱠᱚ, ᱩᱱᱠᱩ ᱱᱤᱛ ᱡᱟᱦᱟᱸᱭ ᱠᱟᱹᱣᱰᱤ ᱟᱹᱨᱤ ᱛᱮ ᱛᱟᱭᱚᱢ ᱢᱮᱱᱟᱜ ᱠᱚᱣᱟ, ᱩᱱᱠᱩ ᱠᱚ ᱞᱟᱹᱜᱤᱫ ᱦᱚᱸ ᱵᱷᱮᱜᱟᱨ ᱛᱮ ᱢᱤᱫᱴᱟᱝ ᱨᱤᱡᱟᱨᱵᱷᱮᱥᱚᱱ ᱧᱟᱢ ᱮᱱᱟ ᱥᱮ ᱠᱚ ᱧᱟᱢ ᱠᱮᱫᱟ᱾ ᱱᱚᱰᱮ ᱟᱭᱢᱟ ᱦᱚᱲ ᱠᱟᱛᱷᱟ ᱠᱚ ᱢᱮᱱ ᱟᱠᱟᱫᱟ, ᱟᱭᱢᱟ ᱞᱮᱠᱟᱱᱟᱜ, ᱟᱭᱢᱟ ᱫᱷᱟᱣ ᱱᱚᱣᱟ ᱵᱟᱵᱚᱫ ᱛᱮ ᱨᱚᱲ ᱱᱤᱥᱲᱟᱹᱣ ᱨᱮᱱᱟᱜ ᱠᱟᱛᱷᱟ ᱦᱚᱸ ᱟᱸᱡᱚᱢᱚᱜ ᱜᱮᱭᱟ ᱡᱮ ᱱᱩᱠᱩ ᱫᱚ ᱠᱳᱴᱟ ᱨᱮᱱ ᱠᱟᱱᱟ ᱠᱚ, ᱦᱮᱸ, ᱪᱮᱫ ᱮ ᱵᱟᱲᱟᱭᱟ? ᱚᱸᱰᱮ ᱢᱤᱫᱴᱟᱝ ᱢᱮᱨᱤᱴ ᱨᱮᱱᱟᱜ ᱠᱟᱛᱷᱟ ᱦᱚᱸ ᱦᱮᱡ ᱜᱚᱫᱚᱜ ᱜᱮᱭᱟ ᱟᱹᱰᱤ ᱫᱷᱟᱣ᱾ ᱚᱱᱟ ᱞᱮᱠᱟᱨᱮ ᱟᱭᱢᱟ ᱦᱚᱲᱟᱜ ᱢᱮᱱ ᱠᱟᱱᱟ, ᱵᱤᱥᱮᱥ ᱠᱚᱨᱮ ᱡᱟᱦᱟᱸᱭ ᱦᱚᱭᱛᱳ ᱱᱚᱣᱟ ᱠᱮᱴᱟᱜᱚᱨᱤ ᱠᱚᱨᱮ ᱵᱟᱠᱚ ᱯᱟᱲᱟᱜᱼᱟ, ᱩᱱᱠᱩ ᱠᱚᱠᱚ ᱢᱮᱱᱟ ᱡᱮ ᱱᱚᱣᱟ ᱡᱟᱦᱟᱸ ᱠᱟᱥᱴ ᱥᱤᱥᱴᱮᱢ ᱨᱤᱡᱟᱨᱵᱷᱮᱥᱚᱱ ᱢᱮᱱᱟᱜ ᱟᱠᱟᱫᱟ, ᱱᱚᱣᱟ ᱨᱤᱡᱟᱨᱵᱷᱮᱥᱚᱱ ᱚᱪᱚᱜ ᱜᱤᱰᱤ ᱠᱟᱜ ᱨᱮᱱᱟᱜ ᱞᱟᱹᱠᱛᱤ ᱢᱮᱱᱟᱜ ᱟᱠᱟᱫᱟ᱾ ᱟᱢᱟᱜ ᱢᱚᱛᱟᱢᱚᱛ ᱦᱚᱸ ᱵᱟᱲᱟᱭ ᱥᱟᱱᱟᱧᱟ ᱱᱚᱰᱮ᱾ ᱦᱮᱸ, ᱯᱩᱭᱞᱟᱹ ᱠᱟᱛᱷᱟ ᱫᱚ ᱦᱩᱭᱩᱜ ᱠᱟᱱᱟ, ᱨᱤᱡᱟᱨᱵᱷᱮᱥᱚᱱ ᱫᱚ ᱢᱤᱫᱴᱮᱱ ᱵᱤᱥᱮᱥ, ᱢᱟᱱᱮ, ᱩᱫᱽᱫᱮᱥᱥᱚ ᱟᱛᱮ ᱠᱤᱱᱛᱩ ᱟᱵᱚ ᱥᱚᱝᱵᱤᱫᱷᱟᱱ ᱨᱮ ᱦᱩᱭ ᱞᱮᱱᱟ᱾ ᱩᱫᱽᱫᱮᱥᱥᱚ ᱫᱚ ᱱᱤᱭᱟᱹ ᱠᱟᱱᱟ, ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱯᱨᱤᱮᱢᱵᱮᱞ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱟᱵᱚ ᱡᱩᱫᱤ ᱵᱚᱱ ᱧᱮᱞᱟ, ᱥᱚᱝᱵᱤᱫᱷᱟᱱ ᱨᱮᱱᱟᱜ, ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮᱱᱟᱜ ᱢᱩᱞ ᱩᱫᱽᱫᱮᱥᱥᱚ ᱜᱮ ᱛᱟᱦᱮᱸ ᱠᱟᱱᱟ ᱡᱮ ᱥᱟᱢᱢᱚ ᱮᱵᱚᱝ ᱥᱚᱢᱟᱱᱟᱫᱷᱤᱠᱟᱨ᱾ ᱛᱚ ᱥᱟᱢᱢᱚ ᱟᱨ ᱥᱚᱢᱟᱱᱟᱫᱷᱤᱠᱟᱨ ᱪᱤᱠᱟᱹᱛᱮ ᱦᱩᱭᱩᱜᱼᱟ? ᱡᱟᱦᱟᱸᱭ ᱞᱤᱪᱟᱹᱲ ᱜᱟᱛᱟᱠ ᱨᱮᱱ ᱢᱟᱹᱱᱢᱤ ᱠᱟᱱᱟ ᱵᱚᱱ ᱵᱟ ᱢᱟᱹᱱᱢᱤ ᱠᱟᱱᱟ ᱠᱚ, ᱩᱱᱠᱩ ᱡᱩᱫᱤ ᱟᱢ ᱡᱩᱫᱤ ᱥᱩᱡᱳᱜᱽ ᱵᱟᱢ ᱮᱢᱟ ᱠᱚᱣᱟ, ᱩᱱᱠᱩᱣᱟᱜ ᱡᱩᱫᱤ ᱰᱮᱵᱷᱞᱚᱯᱢᱮᱱᱴ ᱵᱟᱝ ᱦᱩᱭᱩᱜᱼᱟ, ᱛᱟᱦᱞᱮ ᱥᱟᱢᱢᱚ ᱚ ᱥᱚᱢᱟᱱᱟᱫᱷᱤᱠᱟᱨ ᱨᱮᱱᱟᱜ ᱠᱟᱛᱷᱟ ᱪᱤᱠᱟᱹᱛᱮ ᱯᱷᱩᱞᱯᱷᱤᱞᱢᱮᱱᱴ ᱦᱩᱭᱩᱜᱼᱟ? ᱰᱮᱢᱳᱠᱨᱮᱥᱤ ᱨᱮᱱᱟᱜ ᱠᱟᱛᱷᱟ ᱢᱮᱱ ᱦᱩᱭ ᱠᱟᱱᱟ ᱵᱷᱟᱨᱚᱛ ᱫᱤᱥᱚᱢ᱾ ᱯᱨᱚᱥᱛᱟᱵᱚᱱᱟ ᱨᱮᱜᱮ ᱢᱮᱱᱟᱜᱼᱟ᱾ ᱰᱮᱢᱳᱠᱨᱮᱥᱤ ᱢᱟᱱᱮ ᱠᱤ ᱥᱚᱝᱠᱷᱟᱜᱚᱨᱤᱥᱴᱷᱚᱣᱟᱜ ᱥᱟᱥᱚᱱ, ᱢᱟᱱᱮ ᱥᱚᱝᱠᱷᱟᱜᱚᱨᱤᱥᱴᱷᱚᱣᱟᱜ ᱩᱛᱱᱟᱹᱣ? ᱩᱱᱠᱩ ᱜᱮ ᱢᱟᱱᱮ ᱥᱚᱨᱠᱟᱨ ᱠᱚ ᱜᱚᱴᱷᱚᱱᱟ, ᱩᱱᱠᱩ ᱜᱮ ᱚᱞᱚᱜ ᱯᱟᱲᱦᱟᱣ, ᱩᱱᱠᱩ ᱜᱮ ᱥᱮᱬᱟ ᱥᱮᱬᱟ ᱪᱟᱹᱠᱨᱤ ᱱᱚᱠᱨᱤ᱾ ᱰᱮᱢᱳᱠᱨᱮᱥᱤ ᱨᱮᱱᱟᱜ ᱯᱩᱨᱟᱹ ᱚᱨᱛᱷᱚ ᱫᱚ ᱦᱩᱭᱩᱜ ᱠᱟᱱᱟ ᱮᱠᱮᱵᱟᱨᱮ ᱥᱟᱱᱟᱢ ᱦᱚᱲ, ᱡᱮᱱᱚ ᱥᱟᱱᱟᱢ ᱦᱚᱲᱟᱜ ᱰᱮᱵᱷᱞᱚᱯᱢᱮᱱᱴ ᱦᱩᱭᱩᱜ ᱢᱟ, ᱥᱟᱱᱟᱢ ᱦᱚᱲ ᱡᱟᱛᱮ ᱰᱮᱢᱳᱠᱨᱮᱴ ᱢᱟᱱᱮ ᱥᱟᱥᱚᱱ ᱵᱮᱵᱚᱥᱛᱷᱟ ᱨᱮ ᱥᱟᱥᱚᱱ ᱯᱨᱚᱠᱨᱤᱭᱟ ᱚᱝᱥᱚᱜᱨᱚᱦᱚᱱ ᱠᱚ ᱠᱚᱨᱟᱣ ᱫᱟᱲᱮᱭᱟᱜ ᱢᱟ᱾ ᱟᱨ ᱤᱱᱟᱹ ᱠᱷᱟᱹᱛᱤᱨ ᱜᱮ ᱡᱟᱦᱟᱸᱭ ᱫᱚ ᱮᱠᱟᱞ ᱞᱤᱪᱟᱹᱲ ᱜᱟᱛᱟᱠ ᱨᱮᱱ ᱢᱟᱹᱱᱢᱤ ᱠᱟᱱᱟ ᱠᱚ, ᱡᱟᱦᱟᱸᱭ ᱫᱚ ᱛᱮᱦᱮᱧ 5000 ᱢᱟᱱᱮ ᱵᱚᱪᱷᱚᱨ ᱫᱷᱚᱨᱮ ᱩᱱᱠᱩ ᱡᱟᱦᱟᱸᱭ ᱥᱟᱱᱟᱢ ᱞᱮᱠᱟᱱ ᱟᱹᱭᱫᱟᱹᱨ ᱠᱚ ᱵᱚᱧᱪᱤᱛᱚ ᱟᱠᱟᱫ ᱠᱚᱣᱟ, ᱟᱵᱚ ᱜᱚᱱᱚᱯᱚᱨᱤᱥᱚᱫ ᱨᱮᱱ ᱡᱟᱦᱟᱸᱭ ᱟᱹᱰᱤ ᱜᱟᱹᱠᱷᱩᱲᱟᱱ ᱜᱟᱹᱠᱷᱩᱲᱟᱱ ᱦᱚᱲ ᱠᱚ ᱛᱟᱦᱮᱸ ᱠᱟᱱᱟ, ᱟᱵᱚ ᱡᱩᱫᱤ ᱵᱚᱱ ᱧᱮᱞᱟ, ᱮᱠᱮᱵᱟᱨᱮ, ᱢᱟᱱᱮ, ᱮᱠᱮᱵᱟᱨᱮ ᱰᱟᱠᱛᱟᱨ ᱵᱤ ᱟᱨ ᱟᱢᱵᱮᱫᱠᱚᱨ ᱠᱷᱚᱱ ᱮᱦᱚᱵ ᱠᱟᱛᱮ ᱡᱚᱭᱯᱟᱞ ᱥᱤᱝ ᱢᱩᱰᱟ, ᱵᱚᱱᱤᱯᱷᱮᱥ ᱞᱟᱠᱲᱟ, ᱨᱟᱢ ᱯᱨᱚᱠᱟᱥ ᱯᱚᱴᱚᱭ, ᱢᱚᱝᱨᱩ ᱩᱠᱤᱞ ᱟᱨ ᱫᱷᱚᱨᱚᱱᱤᱫᱷᱚᱨ ᱵᱚᱥᱩ ᱢᱟᱛᱨᱤ, ᱱᱩᱠᱩ ᱥᱟᱱᱟᱢ ᱮᱥᱴᱤ ᱜᱟᱛᱟᱠ ᱨᱮᱱ ᱠᱚ ᱛᱟᱦᱮᱸ ᱠᱟᱱᱟ ᱠᱚ᱾ ᱥᱟᱶᱛᱮ ᱛᱟᱦᱮᱸ ᱠᱟᱱᱟᱭ ᱡᱮ ᱡᱮ ᱮᱢ ᱱᱤᱠᱳᱞᱟᱥ ᱨᱚᱭ᱾ ᱱᱩᱠᱩ ᱥᱟᱱᱟᱢ ᱦᱚᱲ ᱟᱹᱰᱤ ᱠᱚ ᱜᱟᱞᱢᱟᱨᱟᱣ ᱠᱮᱫᱟ, ᱜᱟᱞᱢᱟᱨᱟᱣ ᱠᱟᱛᱮ ᱩᱱᱠᱩ ᱯᱨᱚᱥᱛᱟᱵ ᱠᱚ ᱮᱢ ᱠᱮᱫᱟ, ᱵᱤ ᱟᱨ ᱟᱢᱵᱮᱫᱠᱚᱨ ᱡᱟᱦᱟᱸ ᱠᱷᱚᱥᱲᱟ ᱠᱚᱢᱤᱴᱤ ᱪᱮᱭᱟᱨᱢᱮᱱ ᱛᱟᱦᱮᱸ ᱠᱟᱱᱟᱭ, ᱡᱮ ᱡᱩᱫᱤ ᱵᱷᱟᱨᱚᱛ ᱫᱤᱥᱚᱢ ᱨᱮ ᱡᱩᱫᱤ ᱱᱚᱜᱼᱚᱭ ᱡᱮ ᱱᱚᱜᱼᱚᱭ ᱢᱟᱱᱮ ᱡᱟᱦᱟᱸ ᱵᱚᱱ ᱢᱮᱱᱫᱟ ᱥᱟᱢᱢᱚ ᱥᱚᱢᱟᱱ ᱚᱫᱷᱤᱠᱟᱨ, ᱥᱳᱥᱟᱞ ᱡᱟᱥᱴᱤᱥ ᱨᱮᱱᱟᱜ ᱠᱟᱛᱷᱟ ᱵᱚᱱ ᱢᱮᱱᱫᱟ, ᱰᱮᱢᱳᱠᱨᱮᱥᱤ ᱨᱮᱱᱟᱜ ᱠᱟᱛᱷᱟ ᱵᱚᱱ ᱢᱮᱱᱫᱟ, ᱱᱮᱜᱼᱮ ᱱᱤᱭᱟᱹ ᱠᱚ ᱡᱩᱫᱤ ᱡᱚᱛᱷᱟᱛ ᱞᱮᱠᱟᱛᱮ ᱵᱚᱦᱟᱞ ᱦᱩᱭᱩᱜᱼᱟ, ᱤᱢᱯᱞᱤᱢᱮᱱᱴ ᱦᱩᱭᱩᱜᱼᱟ, ᱛᱟᱦᱚᱞᱮ ᱠᱤᱱᱛᱩ ᱱᱚᱣᱟ ᱨᱤᱡᱟᱨᱵᱷᱮᱥᱚᱱ ᱫᱚᱦᱚ ᱦᱩᱭᱩᱜᱼᱟ᱾ ᱮᱵᱚᱝ ᱨᱤᱡᱟᱨᱵᱷᱮᱥᱚᱱ ᱨᱮᱱᱟᱜ ᱢᱟᱱᱫᱚᱱᱰᱚ ᱪᱮᱫ ᱦᱩᱭᱩᱜᱼᱟ? ᱢᱟᱱᱫᱚᱱᱰᱚ ᱪᱮᱫ ᱦᱩᱭᱩᱜᱼᱟ? ᱢᱟᱱᱫᱚᱱᱰᱚ ᱫᱚ ᱠᱟᱥᱴ ᱵᱮᱥᱰ ᱨᱤᱡᱟᱨᱵᱷᱮᱥᱚᱱ, ᱢᱟᱱᱮ ᱦᱩᱭᱩᱜ ᱠᱟᱱᱟ ᱡᱮ ᱧᱮᱞ ᱦᱩᱭ ᱠᱟᱱᱟ ᱵᱤᱥᱮᱥ ᱡᱟᱹᱛᱤ ᱜᱳᱥᱴᱤ ᱨᱮᱱ ᱦᱚᱲ ᱜᱮ ᱠᱤᱱᱛᱩ ᱠᱚ ᱱᱤᱥᱲᱟᱹᱣ ᱦᱚᱪᱚ ᱟᱠᱟᱱᱟ, ᱵᱤᱥᱮᱥ ᱡᱟᱹᱛᱤ ᱜᱳᱥᱴᱤ ᱨᱮᱱ ᱦᱚᱲ ᱜᱮ ᱛᱮᱦᱤᱧ ᱦᱟᱹᱵᱤᱡ ᱱᱚᱝᱠᱟᱱ ᱟᱹᱭᱫᱟᱹᱨ ᱠᱷᱚᱱ ᱠᱚ ᱵᱚᱧᱪᱤᱛᱚ ᱟᱠᱟᱱᱟ᱾ ᱮᱱᱛᱮ ᱠᱷᱟᱱ ᱱᱩᱠᱩ ᱟᱯᱞᱤᱯᱢᱮᱱᱴ ᱞᱟᱹᱜᱤᱫ, ᱱᱩᱠᱩᱣᱟᱜ ᱰᱮᱵᱷᱞᱚᱯᱢᱮᱱᱴ ᱞᱟᱹᱜᱤᱫ ᱥᱚᱝᱨᱚᱠᱷᱚᱱ ᱨᱮᱱᱟᱜ ᱞᱟᱹᱠᱛᱤ ᱫᱚ ᱢᱮᱱᱟᱜ ᱜᱮᱭᱟ᱾ ᱟᱵᱚ ᱥᱟᱹᱨᱤ ᱠᱟᱛᱷᱟ ᱛᱮ ᱡᱩᱫᱤ ᱛᱮᱦᱤᱧ ᱥᱚᱝᱨᱚᱠᱷᱚᱱ ᱨᱮᱱᱟᱜ ᱵᱮᱵᱚᱥᱛᱷᱟ ᱵᱟᱝ ᱛᱟᱦᱮᱸ ᱠᱚᱜᱼᱟ, ᱛᱟᱦᱞᱮ ᱤᱧ ᱡᱮ ᱛᱮᱦᱤᱧ ᱯᱨᱚᱯᱷᱮᱥᱟᱨ ᱠᱟᱱᱟ, ᱤᱧ ᱫᱩᱧ ᱢᱚᱱᱮᱭᱟ ᱤᱧ ᱫᱚ ᱯᱨᱚᱯᱷᱮᱥᱟᱨ ᱫᱚ ᱵᱟᱹᱧ ᱦᱩᱭ ᱫᱟᱲᱮ ᱠᱚᱜᱼᱟ᱾ ᱟᱵᱚ ᱛᱮᱦᱤᱧ ᱡᱟᱦᱟᱸ ᱛᱤᱱᱟᱹᱜ ᱠᱚ ᱪᱟᱹᱠᱨᱤ ᱱᱚᱠᱨᱤ ᱮᱫᱟ, ᱞᱟᱹᱴᱩ ᱞᱟᱹᱴᱩ ᱵᱟᱡᱟᱨ ᱥᱚᱦᱚᱨ ᱠᱚᱨᱮ ᱥᱤᱠᱷᱱᱟᱹᱛ ᱠᱟᱱᱟ ᱠᱚ, ᱥᱟᱱᱟᱢ ᱜᱮ ᱠᱤᱱᱛᱩ ᱱᱚᱣᱟ ᱨᱤᱡᱟᱨᱵᱷᱮᱥᱚᱱ ᱡᱟᱦᱟᱸ ᱥᱤᱥᱴᱮᱢ ᱠᱟᱱᱟ, ᱚᱱᱟ ᱨᱤᱡᱟᱨᱵᱷᱮᱥᱚᱱ ᱛᱟᱞᱟ ᱛᱮᱜᱮ ᱵᱚᱱ ᱟᱵᱚ ᱛᱮᱦᱤᱧ ᱱᱚᱝᱠᱟᱱ ᱯᱚᱡᱤᱥᱚᱱ ᱵᱚᱱ ᱦᱮᱡ ᱠᱟᱱᱟ᱾ ᱛᱟᱦᱞᱮ ᱨᱤᱡᱟᱨᱵᱷᱮᱥᱚᱱ ᱨᱮᱱᱟᱜ ᱠᱤ ᱞᱟᱹᱠᱛᱤ ᱵᱟᱹᱱᱩᱜᱼᱟ? ᱨᱤᱡᱟᱨᱵᱷᱮᱥᱚᱱ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱢᱮᱱᱠᱷᱟᱱ ᱮᱠᱷᱚᱱ ᱢᱟᱱᱮ ᱵᱟᱨᱭᱟ ᱯᱮᱭᱟ ᱥᱚᱢᱚᱥᱥᱟ ᱟᱱᱟᱴ ᱨᱮᱱᱟᱜ ᱥᱤᱨᱡᱟᱹᱣ ᱠᱟᱱᱟ᱾ ᱚᱱᱟ ᱫᱚ ᱪᱮᱫ ᱞᱮᱠᱟ? ᱚᱱᱟ ᱫᱚ ᱦᱩᱭᱩᱜ ᱠᱟᱱᱟ ᱡᱟᱦᱟᱸ ᱵᱚᱱ ᱢᱮᱱ ᱠᱮᱫᱟ, ᱢᱮᱱ ᱠᱮᱫᱟᱢ, ᱯᱷᱮᱠ ᱮᱥᱴᱤ ᱥᱟᱨᱴᱤᱯᱷᱤᱠᱮᱴ ᱠᱚ ᱩᱰᱩᱠ ᱮᱫᱟ᱾ ᱢᱮᱱᱠᱷᱟᱱ ᱱᱚᱣᱟ ᱞᱟᱹᱜᱤᱫ ᱫᱚ ᱟᱵᱚᱨᱮᱱ ᱢᱮᱱᱟᱭ ᱛᱚ, National Commissioner for Scheduled Tribe ᱛᱚ ᱢᱮᱱᱟᱭᱟ, ᱡᱟᱦᱟᱸ ᱫᱚ ᱟᱨᱴᱤᱠᱮᱞ 338 ᱨᱮᱱᱟᱜ ᱡᱟᱦᱟᱸ ᱫᱚ ᱮ, ᱚᱱᱟ ᱨᱮ ᱯᱩᱥᱴᱟᱹ ᱥᱮ ᱢᱤᱫᱴᱮᱱ ᱫᱟᱭᱤᱛᱛᱚ ᱢᱮᱱᱟᱜᱼᱟ᱾ ᱩᱱᱤ ᱡᱟᱦᱟᱸ, ᱚᱱᱟ ᱡᱟᱦᱟᱸ ᱠᱚᱢᱤᱴᱤ ᱠᱟᱱᱟ, ᱡᱟᱦᱟᱸ ᱫᱚ ᱱᱮᱥᱱᱟᱞ ᱠᱚᱢᱤᱥᱚᱱ, ᱚᱱᱟ ᱱᱮᱥᱱᱟᱞ ᱠᱚᱢᱤᱥᱚᱱ ᱨᱮᱜᱮ ᱠᱤᱱᱛᱩ ᱩᱱᱠᱩ ᱟᱸᱜᱤᱵᱷᱟᱨ ᱠᱚ ᱮᱢ ᱟᱠᱟᱫ ᱠᱚᱣᱟ ᱡᱮ ᱟᱯᱮ ᱧᱮᱞ ᱯᱮ ᱡᱮ ᱱᱚᱝᱠᱟᱱ ᱠᱳᱱᱳ ᱯᱷᱮᱠ ᱮᱥᱴᱤ ᱦᱩᱭᱩᱜ ᱠᱟᱱᱟ ᱥᱮ ᱪᱮᱫ, ᱥᱮ ᱟᱹᱫᱤᱵᱟᱹᱥᱤ ᱠᱚ ᱨᱚᱰᱚᱡ ᱦᱚᱪᱚᱜ ᱠᱟᱱᱟ, ᱥᱮ ᱠᱚᱪᱞᱚᱱ ᱦᱚᱪᱚᱜ ᱠᱟᱱᱟ ᱠᱚ, ᱥᱮ ᱢᱟᱱᱮ ᱱᱤᱥᱲᱟᱹᱣ ᱦᱚᱪᱚᱜ ᱠᱟᱱᱟ ᱠᱚ, ᱥᱟᱱᱟᱢ ᱞᱮᱠᱟᱱᱟᱜ ᱧᱮᱞ ᱵᱷᱟᱨ ᱧᱮᱞ ᱞᱟᱹᱜᱤᱫ ᱛᱮ National Commission for Scheduled Tribe ᱢᱮᱱᱟᱭᱟ᱾ ᱩᱱᱤ ᱠᱤ ᱥᱩᱫᱷᱩ ᱠᱮᱵᱚᱞ ᱢᱟᱛᱨᱚ ᱢᱟᱱᱮ ᱯᱞᱟᱱ ᱯᱨᱚᱡᱮᱠᱴ ᱜᱮ? ᱥᱟᱱᱟᱢ ᱞᱮᱠᱟᱱᱟᱜ ᱢᱟᱱᱮ ᱱᱚᱜᱼᱚ ᱱᱚᱣᱟ ᱠᱚ ᱵᱤᱥᱚᱭ ᱠᱚ ᱧᱮᱞ ᱨᱮᱱᱟᱜ ᱟᱸᱜᱤᱵᱷᱟᱨ ᱫᱚ ᱢᱟᱱᱮ National Commissioner for Scheduled Tribe ᱟᱜ ᱮᱠᱟᱞ ᱜᱮ ᱢᱮᱱᱟᱜᱼᱟ᱾ ᱥᱟᱶᱛᱮ ᱡᱩᱫᱤ ᱵᱚᱱ ᱧᱮᱞᱟ, ᱚᱱᱟ ᱥᱟᱶ ᱥᱟᱶᱛᱮ ᱟᱨᱴᱤᱠᱮᱞ 339, 340, ᱱᱚᱣᱟ ᱠᱚᱨᱮ ᱦᱚᱸ ᱥᱟᱹᱨᱤ ᱞᱮᱠᱟᱛᱮ ᱡᱮ ᱢᱟᱱᱮ ᱴᱨᱟᱭᱵᱮᱞ ᱠᱚᱣᱟᱜ ᱥᱮ SC, ST, OBC ᱠᱚᱣᱟᱜ ᱰᱮᱵᱷᱞᱚᱯᱢᱮᱱᱴ ᱦᱩᱭ ᱠᱟᱱᱟ ᱥᱮ ᱵᱟᱝ, ᱚᱱᱟ ᱤᱱᱵᱷᱮᱥᱴᱤᱜᱮᱥᱚᱱ ᱞᱟᱹᱜᱤᱫ, ᱚᱱᱟ ᱞᱟᱹᱜᱤᱫ ᱠᱤᱱᱛᱩ ᱢᱟᱱᱮ ᱠᱚᱢᱤᱥᱚᱱ ᱢᱤᱫᱴᱮᱱ ᱜᱚᱴᱷᱚᱱ ᱨᱮᱱᱟᱜ ᱟᱹᱭᱫᱟᱹᱨ ᱠᱤᱱᱛᱩ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱥᱚᱝᱵᱤᱫᱷᱟᱱᱮ ᱮᱢ ᱠᱟᱫᱮᱭᱟ᱾ ᱛᱟᱦᱞᱮ ᱱᱤᱱᱟᱹᱜ ᱠᱤᱪᱷᱩ ᱢᱮᱱᱟᱜᱼᱟ, ᱮᱱᱛᱮ ᱨᱮᱦᱚᱸ ᱦᱩᱭᱩᱜ ᱠᱟᱱ ᱜᱮᱭᱟ᱾ ᱟᱨ ᱱᱚᱜᱼᱚᱭ ᱡᱟᱦᱟᱸ ᱠᱟᱛᱷᱟ ᱦᱩᱭᱩᱜ ᱠᱟᱱᱟ ᱥᱚᱝᱨᱚᱠᱷᱚᱱ ᱩᱴᱷᱟᱹᱣ, ᱥᱚᱝᱨᱚᱠᱷᱚᱱ ᱩᱴᱷᱟᱹᱣ, ᱱᱤᱭᱟᱹ ᱫᱚ ᱠᱷᱩᱵ ᱱᱮᱪᱟᱨᱟᱞ ᱡᱤᱱᱤᱥ ᱠᱟᱱᱟ ᱛᱚ᱾ ᱡᱟᱦᱟᱸᱭ ᱡᱟᱹᱛᱤ ᱜᱳᱥᱴᱤ ᱠᱚ ᱧᱮᱞ ᱞᱮᱫᱟ ᱡᱮ ᱛᱤᱦᱤᱧ ᱱᱩᱠᱩ ᱡᱟᱹᱛᱤ ᱱᱤᱱᱟᱹᱜ ᱞᱟᱛᱟᱨ ᱨᱮᱠᱚ ᱛᱟᱦᱮᱸ ᱠᱟᱱᱟ, ᱟᱹᱫᱤᱵᱟᱹᱥᱤ ᱠᱚ ᱥᱮ ᱱᱩᱠᱩ SC ᱠᱚ, ᱛᱤᱦᱤᱧ ᱱᱩᱠᱩ ᱟᱹᱰᱤ ᱢᱟᱨᱟᱝ ᱢᱟᱨᱟᱝ ᱢᱟᱱᱮ ᱫᱟᱣ ᱠᱚ ᱧᱟᱢ ᱮᱫᱟ᱾ ᱛᱤᱦᱤᱧ ᱵᱚᱱ ᱧᱮᱞ ᱮᱫᱟ ᱵᱷᱟᱨᱚᱛ ᱫᱤᱥᱚᱢ ᱨᱮᱱ ᱟᱵᱚᱨᱮᱱ ᱨᱟᱥᱴᱨᱚᱯᱚᱛᱤ ᱡᱟᱦᱟᱸᱭ ᱫᱚ ᱢᱟᱱᱮ first citizen of the India, ᱩᱱᱤ ᱟᱵᱚᱨᱮᱱ ᱟᱹᱫᱤᱵᱟᱹᱥᱤ ᱜᱟᱛᱟᱠ ᱨᱮᱱ ᱢᱟᱱᱮ ᱢᱟᱱᱚᱛᱤᱭᱟᱹ ᱫᱨᱚᱯᱚᱫᱤ ᱢᱩᱨᱢᱩ ᱠᱟᱱ ᱛᱟᱵᱚᱱᱟᱭ᱾ ᱮᱠᱟᱞ᱾ ᱛᱟᱦᱞᱮ ᱱᱮᱜᱼᱮ ᱡᱮ ᱱᱮᱜᱼᱮ ᱱᱤᱭᱟᱹ ᱠᱚ ᱧᱮᱞ ᱠᱟᱛᱮ ᱥᱟᱵᱷᱟᱵᱤᱠ ᱵᱷᱟᱵᱮ ᱜᱮ ᱢᱟᱱᱮ ᱢᱤᱫᱴᱮᱱ ᱫᱚ ᱢᱟᱱᱮ ᱚᱸᱰᱮ ᱫᱚ ᱠᱟᱹᱢᱤᱭᱮᱫᱟ ᱥᱮ ᱢᱤᱫᱴᱮᱱ ᱢᱮᱱᱴᱟᱞᱤᱴᱤ ᱠᱟᱹᱢᱤᱭᱮᱫᱟ᱾ ᱚᱱᱟ ᱦᱚᱛᱮᱡ ᱛᱮᱜᱮ ᱟᱱᱫᱳᱞᱚᱱ, ᱚᱱᱟ ᱦᱚᱛᱮᱡ ᱛᱮᱜᱮ ᱢᱟᱱᱮ ᱥᱚᱝᱵᱤᱫᱷᱟᱱ ᱵᱤᱨᱳᱫᱷᱤ ᱥᱚᱝᱵᱤᱫᱷᱟᱱ ᱠᱷᱚᱱ ᱥᱚᱝᱨᱚᱠᱷᱚᱱ ᱦᱟᱛᱟᱣ, ᱱᱤᱭᱟᱹ ᱢᱟᱱᱮ ᱢᱤᱫᱴᱮᱱ ᱟᱱᱫᱳᱞᱚᱱ ᱨᱟᱠᱟᱵ ᱠᱟᱱᱟ᱾ ᱱᱤᱭᱟᱹ ᱫᱚ ᱢᱮᱱ ᱜᱟᱱᱚᱜ ᱜᱮᱭᱟ᱾ ᱢᱮᱱᱠᱷᱟᱱ ᱡᱚᱠᱷᱚᱱ ᱜᱮᱵᱚᱱ ᱧᱮᱞ ᱠᱮᱫᱟ ᱱᱚᱜᱼᱚᱭ ᱡᱮ ᱠᱷᱩᱵ ᱨᱤᱥᱮᱱᱴ ᱜᱮ, ᱠᱷᱩᱵ ᱨᱤᱥᱮᱱᱴ ᱜᱮ 10%, 10% ᱡᱮ ᱨᱤᱡᱟᱨᱵᱷᱮᱥᱚᱱ ᱦᱩᱭᱱᱟ, ᱡᱮ ᱢᱟᱱᱮ economically weaker section of the society᱾ ᱱᱚᱣᱟ ᱱᱤᱭᱮ ᱠᱳᱱᱳ ᱦᱚᱭᱛᱳ ᱵᱟᱹᱱᱩᱜᱼᱟ᱾ ᱱᱚᱰᱮ ᱠᱚ ᱚᱞ ᱫᱟ ᱪᱮᱫ ᱢᱟᱱᱮ 8 ᱞᱟᱠᱷ ᱴᱟᱠᱟ ᱤᱭᱟᱨᱞᱤ ᱤᱱᱠᱟᱢ᱾ ᱮᱨᱮ ᱵᱟᱵᱟ, ᱛᱚ ᱱᱚᱣᱟ ᱢᱤᱫᱴᱮᱱ ᱦᱩᱭᱱᱟ ᱥᱤᱥᱴᱮᱢ, ᱱᱚᱣᱟ ᱫᱚ ᱵᱟᱝ ᱪᱤᱠᱟᱹ ᱞᱮᱱᱟ᱾ ᱱᱚᱣᱟ ᱨᱮᱱᱟᱜ ᱫᱚ ᱢᱟᱱᱮ ᱵᱟᱹᱱᱩᱜ ᱠᱚᱣᱟ᱾ ᱦᱮᱸ, ᱱᱮᱝᱠᱟᱱ ᱢᱤᱫᱴᱮᱱ ᱡᱤᱱᱤᱥ ᱥᱤᱥᱴᱮᱢ ᱪᱟᱹᱞᱩᱜ ᱠᱟᱱᱟ ᱟᱯᱟᱨ ᱠᱟᱥᱴ ᱞᱟᱹᱜᱤᱫ᱾ ᱚᱸᱰᱮ ᱟᱨᱚ ᱥᱩᱯᱨᱤᱢ ᱠᱳᱨᱴ ᱥᱚᱨᱟᱥᱚᱨᱤ ᱨᱟᱭ ᱮᱢ ᱮᱫᱟ ᱡᱮ ᱱᱚᱜᱼᱚ ᱱᱚᱣᱟ 10% ᱨᱮᱫᱚ ᱮᱴᱟᱜ ᱢᱟᱱᱮ SC, ST, OBC ᱫᱚ ᱵᱟᱝ ᱠᱚ ᱵᱚᱞᱚ ᱫᱟᱲᱮᱭᱟᱜᱼᱟ᱾ ᱩᱱᱠᱩᱣᱟᱜ ᱡᱟᱦᱟᱸ ᱛᱤᱱᱟᱹᱜ ᱢᱟᱱᱮ ᱯᱷᱤᱱᱟᱱᱥᱤᱭᱟᱞ ᱵᱮᱠᱣᱟᱨᱰᱱᱮᱥ ᱛᱟᱦᱮᱸ ᱦᱚᱪᱚᱣᱟᱜ᱾ ᱱᱤᱭᱟᱹ ᱫᱚ ᱪᱮᱫ? ᱟᱹᱰᱤ ᱦᱟᱦᱟᱲᱟᱜ, ᱮᱠᱟᱞ, ᱟᱹᱰᱤ ᱦᱟᱦᱟᱲᱟᱜ ᱢᱤᱫᱴᱟᱝ ᱪᱤᱛᱟᱹᱨ ᱠᱟᱱ ᱜᱮᱭᱟ᱾ ᱮᱠᱷᱮᱱ ᱠᱮᱵᱚᱞ ᱢᱟᱛᱨᱚ ᱟᱹᱰᱤ ᱦᱟᱦᱟᱲᱟᱜ ᱠᱟᱛᱷᱟ ᱠᱟᱱᱟ᱾ ᱮᱠᱟᱞ᱾ ᱛᱟᱦᱞᱮ ᱱᱮᱜᱼᱮ ᱱᱤᱭᱟᱹ ᱥᱤᱥᱴᱮᱢ, ᱱᱮᱜᱼᱮ ᱱᱤᱭᱟᱹ ᱠᱚ ᱥᱤᱥᱴᱮᱢ ᱮᱠᱷᱚᱱ ᱥᱟᱹᱨᱤᱜᱮ ᱱᱚᱝᱠᱟᱱ ᱢᱤᱫᱴᱟᱝ ᱦᱟᱦᱟᱲᱟᱜ ᱜᱷᱚᱴᱚᱱ ᱠᱟᱱᱟ ᱱᱚᱣᱟ᱾ ᱪᱮᱫᱟᱜ ᱥᱮ ᱱᱚᱣᱟ ᱥᱚᱝᱵᱤᱫᱷᱟᱱ ᱵᱟᱵᱚᱫ ᱛᱮ ᱡᱚᱠᱷᱚᱱ ᱠᱟᱛᱷᱟ ᱦᱤᱡᱩᱜᱚᱜ ᱠᱟᱱᱟ, ᱨᱤᱡᱟᱨᱵᱷᱮᱥᱚᱱ ᱵᱟᱵᱚᱫ ᱛᱮ ᱠᱟᱛᱷᱟ ᱦᱤᱡᱩᱜᱚᱜ ᱠᱟᱱᱟ, ᱢᱤᱫᱴᱟᱝ ᱚᱠᱛᱚ, ᱚᱱᱟ ᱦᱚᱭᱛᱳ ᱫᱤᱥᱟᱹ ᱢᱮᱱᱟᱜᱼᱟ ᱡᱚᱛᱚ ᱦᱚᱲᱟᱜ ᱜᱮ, ᱡᱟᱦᱟᱸᱭ ᱥᱚᱝᱵᱤᱫᱷᱟᱱ ᱪᱮᱛᱟᱱ ᱨᱮ ᱯᱟᱹᱛᱭᱟᱹᱣ ᱢᱮᱱᱟᱜ ᱛᱟᱠᱚᱣᱟ, ᱰᱚᱠᱴᱚᱨ ᱵᱤ ᱟᱨ ᱟᱢᱵᱮᱫᱠᱚᱨ ᱪᱮᱛᱟᱱ ᱨᱮ ᱜᱚᱨᱚᱵᱽ ᱠᱚ ᱟᱹᱭᱠᱟᱹᱣᱟ, ᱡᱮ ᱢᱤᱫ ᱫᱤᱱ ᱦᱤᱞᱳᱜ ᱫᱤᱞᱞᱤ ᱨᱮᱱᱟᱜ ᱡᱚᱱᱛᱚᱨ ᱢᱚᱱᱛᱚᱨ ᱨᱮ ᱱᱚᱣᱟ ᱥᱚᱝᱵᱤᱫᱷᱟᱱ ᱠᱚ ᱨᱟᱯᱟᱜ ᱞᱮᱫᱟ᱾ ᱮᱠᱫᱚᱢ ᱯᱨᱚᱠᱟᱥ ᱥᱮ ᱠᱷᱩᱞᱟᱹ ᱨᱟᱥᱛᱟ ᱨᱮ ᱱᱚᱣᱟ ᱨᱤᱡᱟᱨᱵᱷᱮᱥᱚᱱ ᱠᱚ ᱵᱤᱨᱳᱫᱷ ᱟᱠᱟᱫᱟ, ᱥᱚᱝᱵᱤᱫᱷᱟᱱ ᱠᱚ ᱨᱟᱯᱟᱜ ᱟᱠᱟᱫᱟ᱾ ᱢᱮᱱᱠᱷᱟᱱ ᱩᱱᱠᱩ ᱵᱟᱵᱚᱫ ᱛᱮ ᱵᱷᱟᱨᱚᱛ ᱥᱚᱨᱠᱟᱨ ᱯᱟᱦᱴᱟ ᱥᱮᱫ ᱠᱷᱚᱱ ᱡᱟᱦᱟᱱᱟᱜ ᱡᱮ ᱵᱚᱱᱫᱮᱡ ᱦᱟᱛᱟᱣ ᱮᱱᱟ, ᱡᱟᱦᱟᱱᱟᱜ ᱡᱮ ᱥᱟᱥᱮᱛ ᱠᱚ ᱧᱟᱢ ᱠᱮᱫᱟ, ᱱᱚᱣᱟ ᱪᱤᱛᱟᱹᱨ ᱛᱤᱦᱤᱧ ᱦᱚᱸ ᱵᱟᱝ ᱧᱮᱞ ᱧᱟᱢ ᱞᱮᱱᱟ᱾ ᱢᱤᱫᱴᱟᱝ ᱦᱟᱦᱟᱲᱟᱜ ᱪᱤᱛᱟᱹᱨ ᱵᱟᱝ ᱠᱟᱱᱟ ᱱᱚᱣᱟ? ᱩᱱᱠᱩ ᱡᱮ ᱢᱟᱱᱮ ᱥᱚᱡᱷᱮ ᱵᱟᱝ ᱨᱮᱦᱚᱸ, ᱯᱨᱚᱛᱛᱚᱠᱠᱷᱚ ᱵᱷᱟᱵᱽᱛᱮ ᱵᱟᱝ ᱨᱮᱦᱚᱸ ᱯᱚᱨᱳᱠᱠᱷᱚ ᱵᱷᱟᱵᱽᱛᱮ ᱥᱟᱯᱳᱨᱴ ᱮᱫ ᱠᱚᱣᱟᱭ, ᱱᱚᱣᱟ ᱛᱚ ᱞᱟᱹᱭ ᱜᱮ ᱜᱟᱱᱚᱜᱚᱜᱼᱟ, ᱥᱮ ᱦᱚᱲ ᱛᱚ ᱱᱚᱣᱟ ᱜᱮᱠᱚ ᱢᱚᱱᱮᱭᱮᱫᱟ ᱟᱨ ᱱᱚᱣᱟ ᱜᱮ ᱟᱸᱡᱚᱢᱚᱜᱚᱜ ᱠᱟᱱᱟ᱾ ᱟᱹᱰᱤ ᱦᱟᱦᱟᱲᱟᱜ ᱱᱚᱣᱟ ᱪᱤᱛᱟᱹᱨ᱾ ᱮᱱᱛᱮ ᱠᱷᱟᱱ ᱱᱚᱣᱟ ᱵᱟᱵᱚᱫ ᱛᱮ ᱟᱨᱦᱚᱸ ᱵᱚᱱ ᱜᱟᱞᱢᱟᱨᱟᱣᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱤᱦᱤᱧ ᱟᱹᱱ ᱟᱹᱨᱤ ᱢᱟᱦᱟ ᱵᱟᱵᱚᱫ ᱛᱮ᱾ ᱟᱨ ᱱᱚᱣᱟ ᱟᱹᱱ ᱟᱹᱨᱤ ᱢᱟᱦᱟ ᱨᱮ ᱟᱭᱢᱟ ᱠᱤᱪᱷᱩ ᱟᱹᱱ ᱟᱹᱨᱤ ᱜᱮ ᱢᱮᱱᱟᱜ ᱟᱠᱟᱫᱟ, ᱡᱟᱦᱟᱸ ᱟᱹᱫᱤᱢ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱛᱤᱦᱤᱧ ᱵᱟᱝ ᱵᱟᱰᱟᱭ ᱛᱮ ᱚᱱᱟ ᱨᱮᱱᱟᱜ ᱞᱟᱵᱷ ᱵᱟᱝ ᱧᱟᱢ ᱟᱠᱟᱱᱟ᱾ ᱟᱨ ᱵᱟᱝ ᱚᱱᱟ ᱨᱮᱱᱟᱜ ᱞᱟᱵᱷ ᱧᱟᱢ ᱠᱟᱛᱮ ᱚᱱᱟ ᱨᱮᱱᱟᱜ ᱥᱚᱫ ᱵᱮᱣᱦᱟᱨ ᱵᱟᱝ ᱦᱩᱭ ᱟᱠᱟᱱᱟ, ᱥᱮ ᱟᱭᱢᱟ ᱠᱤᱪᱷᱩ ᱠᱷᱚᱱᱟᱜ ᱜᱮ ᱪᱷᱩᱰᱟᱹᱨ ᱠᱟᱛᱮ ᱢᱮᱱᱟᱜ ᱵᱚᱱᱟ᱾ ᱛᱤᱦᱤᱧ ᱟᱭᱢᱟ ᱠᱤᱪᱷᱩ ᱠᱟᱛᱷᱟ ᱱᱚᱣᱟ ᱠᱚ ᱵᱟᱵᱚᱫ ᱛᱮ ᱟᱸᱡᱚᱢᱚᱜ ᱠᱟᱱᱟ᱾ ᱟᱨ ᱱᱚᱣᱟ ᱵᱟᱵᱚᱫ ᱵᱚᱱ ᱨᱚᱯᱚᱲ ᱠᱟᱱᱟ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮᱭᱟ ᱮᱥᱤᱥᱴᱮᱱᱴ ᱯᱨᱚᱯᱷᱮᱥᱚᱨ ᱥᱚᱥᱤᱠᱟᱱᱛᱚ ᱢᱩᱨᱢᱩ᱾ ᱱᱚᱰᱮ ᱟᱭᱢᱟ ᱠᱤᱪᱷᱩ ᱠᱟᱛᱷᱟ ᱨᱚᱯᱚᱲ ᱦᱩᱭᱩᱜᱚᱜ ᱠᱟᱱᱟ, ᱢᱮᱱᱠᱷᱟᱱ ᱨᱚᱲ ᱨᱚᱲ ᱛᱮ ᱟᱨᱦᱚᱸ ᱢᱤᱫᱴᱟᱝ ᱠᱟᱛᱷᱟ ᱫᱤᱥᱟᱹ ᱦᱮᱡ ᱮᱱᱟ᱾ ᱛᱤᱦᱤᱧ ᱱᱚᱣᱟ ᱵᱟᱵᱚᱫ ᱛᱮᱦᱚᱸ ᱪᱮᱫ ᱟᱹᱭᱫᱟᱹᱨ ᱠᱚ ᱢᱮᱱᱟᱜ ᱟᱠᱟᱫᱟ, ᱚᱱᱟ ᱵᱟᱵᱚᱫ ᱛᱮᱦᱚᱸ ᱵᱟᱰᱟᱭ ᱥᱟᱱᱟᱧᱟ᱾ ᱛᱤᱦᱤᱧ ᱡᱩᱫᱤ ᱵᱚᱱ ᱧᱮᱞᱟ, ᱪᱟᱹᱲᱤᱭᱟᱹ ᱠᱳᱬ ᱨᱮᱜᱮ ᱢᱤᱫᱴᱟᱝ ᱟᱸᱫᱳᱲ ᱨᱟᱠᱟᱵ ᱠᱟᱱᱟ, ᱟᱯᱱᱟᱨᱟᱜ ᱦᱟᱥᱟ ᱡᱟᱭᱜᱟ ᱵᱟᱧᱪᱟᱣ ᱞᱟᱹᱜᱤᱫ ᱛᱮ, ᱟᱯᱱᱟᱨᱟᱜ ᱟᱹᱭᱫᱟᱹᱨ ᱵᱟᱧᱪᱟᱣ ᱞᱟᱹᱜᱤᱫ ᱛᱮ᱾ ᱛᱤᱦᱤᱧ ᱫᱮᱣᱪᱟ ᱯᱟᱪᱟᱢᱤ ᱨᱮᱱᱟᱜ ᱠᱟᱛᱷᱟ ᱦᱚᱸ ᱦᱤᱡᱩᱜᱚᱜᱼᱟ, ᱟᱡᱚᱫᱤᱭᱟᱹ ᱵᱩᱨᱩ ᱨᱮᱱᱟᱜ ᱠᱟᱛᱷᱟ ᱦᱚᱸ ᱦᱤᱡᱩᱜᱚᱜᱼᱟ᱾ ᱛᱤᱦᱤᱧ ᱟᱡᱚᱫᱤᱭᱟᱹ ᱵᱩᱨᱩ ᱵᱤᱨ ᱵᱟᱧᱪᱟᱣ ᱞᱟᱹᱜᱤᱫ ᱛᱮ ᱚᱸᱰᱮ ᱪᱷᱩᱴᱟᱹᱣ ᱢᱮᱱᱟᱜ ᱠᱚᱣᱟ, ᱢᱤᱫ ᱞᱮᱛᱟᱲ ᱞᱟᱹᱲᱦᱟᱹᱭ ᱪᱟᱞᱟᱜ ᱠᱟᱱᱟ, ᱚᱠᱚᱭ ᱠᱚ ᱧᱩᱛᱩᱢ ᱛᱮ ᱠᱮᱥ ᱦᱩᱭᱩᱜᱚᱜ ᱠᱟᱱᱟ, ᱟᱭᱢᱟ ᱠᱤᱪᱷᱩ ᱦᱩᱭᱩᱜᱚᱜ ᱠᱟᱱᱟ᱾ ᱟᱨ ᱫᱮᱣᱪᱟ ᱯᱟᱪᱟᱢᱤ ᱨᱮᱱᱟᱜ ᱠᱷᱚᱵᱚᱨ ᱫᱚ ᱢᱤᱫ ᱞᱮᱠᱟ ᱫᱷᱟᱢᱟ ᱪᱟᱯᱟᱣ ᱟᱠᱟᱱ ᱞᱮᱠᱟᱜᱮ ᱛᱤᱦᱤᱧ ᱞᱮᱠᱟᱱ ᱫᱤᱱ ᱨᱮ᱾ ᱱᱚᱰᱮ ᱥᱚᱥᱤᱠᱟᱱᱛᱚ ᱫᱟ, ᱟᱢ ᱴᱷᱮᱱ ᱵᱟᱲᱟᱭ ᱥᱟᱱᱟᱧᱟ ᱡᱮ ᱚᱱᱟ ᱵᱤᱨ ᱵᱟᱧᱪᱟᱣ ᱨᱮᱱᱟᱜ, ᱡᱟᱭᱜᱟ ᱵᱟᱧᱪᱟᱣ ᱨᱮᱱᱟᱜ ᱡᱟᱦᱟᱱᱟᱜ ᱠᱚ ᱟᱹᱱ ᱟᱹᱨᱤ ᱠᱤ ᱢᱮᱱᱟᱜ ᱟᱠᱟᱫᱟ? ᱥᱮ ᱱᱚᱣᱟ ᱨᱮ ᱟᱹᱫᱤᱢ ᱠᱚᱣᱟᱜ, ᱟᱹᱫᱤᱵᱟᱹᱥᱤ ᱠᱚᱣᱟᱜ ᱜᱮ ᱵᱟᱝ ᱪᱮᱫ ᱟᱹᱭᱫᱟᱹᱨ ᱠᱟᱱ ᱛᱟᱠᱚᱣᱟ ᱱᱚᱣᱟ ᱡᱟᱭᱜᱟ ᱨᱮ? ᱮᱠᱟᱞ ᱜᱮ᱾ ᱟᱹᱫᱤᱵᱟᱹᱥᱤ ᱡᱟᱦᱟᱸᱭ ᱢᱟᱹᱱᱢᱤ ᱠᱟᱱᱟ ᱵᱚᱱ, ᱟᱵᱚ ᱥᱟᱱᱟᱢ ᱜᱮ, ᱟᱵᱚ ᱫᱚ ᱟᱹᱰᱤ ᱥᱮᱫᱟᱭ ᱠᱷᱚᱱ ᱜᱮ ᱵᱤᱨ ᱵᱩᱨᱩ ᱫᱟᱨᱮ ᱱᱟᱹᱲᱤ ᱥᱚᱸᱜᱮ ᱟᱵᱚᱣᱟᱜ ᱢᱤᱫᱴᱮᱱ ᱟᱹᱰᱤ ᱥᱮᱫᱟᱭ ᱥᱚᱢᱯᱚᱨᱠ ᱥᱮ ᱢᱤᱫᱴᱮᱱ ᱟᱛᱛᱤᱠ ᱢᱤᱫᱴᱮᱱ ᱨᱤᱞᱮᱥᱚᱱ ᱱᱚᱰᱮ ᱠᱤᱱᱛᱩ ᱵᱤᱨ ᱵᱩᱨᱩ ᱥᱚᱸᱜᱮ ᱢᱮᱱᱟᱜᱼᱟ᱾ ᱛᱚ ᱵᱷᱟᱨᱚᱛ ᱫᱤᱥᱚᱢ ᱨᱮ ᱟᱭᱢᱟ ᱚᱱᱠᱟᱜᱮ ᱟᱹᱭᱤᱱ ᱠᱚ ᱛᱮᱭᱟᱨ ᱨᱟᱠᱟᱵ ᱟᱠᱟᱱᱟ, ᱡᱟᱦᱟᱸ ᱟᱹᱭᱤᱱ ᱠᱚᱫᱚ ᱟᱵᱚ ᱟᱹᱫᱤᱵᱟᱹᱥᱤ ᱜᱟᱛᱟᱠ ᱨᱮᱱ ᱢᱟᱹᱱᱢᱤᱭᱟᱜ ᱡᱟᱛᱮ ᱚᱛ ᱦᱟᱥᱟ ᱵᱟᱧᱪᱟᱣ ᱜᱟᱱᱚᱜ ᱢᱟ, ᱵᱤᱨ ᱵᱩᱨᱩ ᱵᱟᱧᱪᱟᱣ ᱜᱟᱱᱚᱜ ᱢᱟ, ᱮᱵᱚᱝ ᱚᱱᱟ ᱥᱟᱶ ᱥᱟᱶᱛᱮ ᱚᱱᱟ ᱵᱤᱨ ᱵᱩᱨᱩ ᱨᱮᱱᱟᱜ ᱪᱟᱪᱞᱟᱣ ᱨᱮᱱᱟᱜ, ᱚᱱᱟ ᱮᱞᱟᱠᱟ ᱫᱮᱠᱷᱵᱷᱟᱞ ᱨᱮᱱᱟᱜ, ᱚᱱᱟ ᱰᱮᱵᱷᱞᱚᱯ ᱨᱮᱱᱟᱜ ᱟᱯᱱᱟᱨ ᱞᱮᱠᱟᱛᱮ ᱯᱨᱚᱡᱮᱠᱴ ᱦᱟᱛᱟᱣ ᱨᱮᱱᱟᱜ ᱦᱚᱸ ᱠᱤᱱᱛᱩ ᱢᱤᱫᱴᱟᱝ ᱟᱹᱭᱫᱟᱹᱨ ᱟᱹᱰᱤ ᱪᱮᱦᱨᱟ ᱠᱤᱱᱛᱩ ᱮᱢ ᱟᱠᱟᱫ ᱵᱚᱱᱟᱭ, ᱡᱟᱦᱟᱸ ᱫᱚ 2006 ᱥᱟᱞ ᱨᱮᱱᱟᱜ ᱯᱷᱚᱨᱮᱥᱴ ᱨᱟᱭᱤᱴ ᱮᱠᱴ᱾ ᱟᱹᱰᱤ ᱩᱛᱟᱹᱨ ᱟᱹᱭᱤᱱ ᱢᱮᱱᱟᱜᱼᱟ, ᱢᱮᱱᱠᱷᱟᱱ 2006 ᱡᱟᱦᱟᱸ ᱯᱷᱚᱨᱮᱥᱴ ᱨᱟᱭᱤᱴ ᱮᱠᱴ, ᱱᱤᱭᱟᱹ ᱮᱠᱴ ᱫᱚ ᱱᱩᱱᱟᱹᱜ ᱫᱟᱢᱟᱱ, ᱱᱩᱱᱟᱹᱜ ᱠᱮᱴᱮᱡ ᱟᱨ ᱱᱩᱱᱟᱹᱜ ᱢᱟᱱᱮ ᱜᱩᱱᱟᱱ ᱢᱤᱫᱴᱮᱱ ᱟᱹᱭᱤᱱ ᱠᱟᱱᱟ᱾ ᱢᱟᱱᱮ ᱱᱚᱣᱟ ᱫᱚ ᱢᱮᱱ ᱜᱟᱱᱚᱜᱼᱟ ᱢᱤᱫ ᱠᱟᱛᱷᱟ ᱛᱮ ᱡᱮ ᱟᱹᱫᱤᱵᱟᱹᱥᱤ ᱠᱚ ᱵᱟᱧᱪᱟᱣ ᱨᱮᱱᱟᱜ ᱦᱚᱨᱟ ᱠᱟᱱᱟ ᱱᱚᱣᱟ 2006 ᱵᱚᱱᱟᱫᱷᱤᱠᱟᱨ ᱟᱹᱭᱤᱱ᱾ ᱥᱟᱱᱟᱢ ᱦᱚᱲ ᱱᱤᱭᱟᱹ ᱜᱮᱠᱚ ᱯᱨᱚᱪᱟᱨᱟ 2006 ᱵᱚᱱᱟᱫᱷᱤᱠᱟᱨ ᱟᱹᱭᱤᱱ᱾ ᱥᱟᱹᱨᱤ ᱠᱟᱛᱷᱟ ᱡᱩᱫᱤ ᱱᱚᱣᱟ ᱟᱹᱭᱤᱱ ᱡᱩᱫᱤ ᱯᱩᱨᱟᱹᱴᱟ ᱵᱚᱱ ᱧᱮᱞᱟ, ᱟᱸᱡᱚᱢ ᱟᱵᱚᱱ, ᱚᱱᱟ ᱧᱩᱛᱩᱢ ᱨᱮ ᱪᱮᱫ ᱠᱟᱛᱷᱟ ᱠᱚ ᱚᱞ ᱟᱠᱟᱫᱟ ᱧᱮᱞ ᱞᱮᱜᱮ ᱵᱚᱱ᱾ ᱮᱠᱪᱩᱭᱮᱞᱤ FRA 2006 ᱵᱚᱱ ᱢᱮᱱᱟ᱾ ᱟᱥᱚᱞ ᱧᱩᱛᱩᱢ ᱦᱩᱭᱩᱜ ᱠᱟᱱᱟ ᱫᱟ ᱥᱤᱰᱩᱞ ᱴᱨᱟᱭᱤᱵ, ᱮᱠᱫᱚᱢ ᱯᱩᱥᱴᱟᱹ ᱥᱮ ᱱᱚᱣᱟ ᱟᱹᱭᱤᱱ ᱨᱮᱱᱟᱜ ᱧᱩᱛᱩᱢ ᱠᱟᱱᱟ The Scheduled Tribe and Other Traditional Forest Dwellers Recognition of Forest Right Act 2006᱾ ᱢᱟᱱᱮ ᱢᱮᱱ ᱜᱟᱱᱚᱜᱼᱟ, ᱢᱟᱱᱮ ᱱᱚᱣᱟ ᱡᱩᱫᱤ ᱟᱵᱚ ᱡᱩᱫᱤ ᱢᱟᱱᱮ ᱢᱤᱫ ᱠᱟᱛᱷᱟ ᱥᱟᱱᱛᱟᱲ ᱠᱟᱛᱷᱟ ᱛᱮᱵᱚᱱ ᱢᱮᱱᱟ, ᱛᱟᱦᱞᱮ ᱢᱮᱱ ᱜᱟᱱᱚᱜᱼᱟ ᱛᱚᱯᱚᱥᱤᱞᱤ ᱩᱯᱚᱡᱟᱹᱛᱤ ᱟᱨ ᱥᱮᱫᱟᱭ ᱠᱷᱚᱱ ᱵᱤᱨ ᱵᱩᱨᱩ ᱜᱤᱨᱟᱹᱵᱟᱹᱥᱤ ᱠᱚᱣᱟᱜ ᱵᱤᱨ ᱵᱩᱨᱩ ᱦᱚᱠ ᱟᱹᱭᱫᱟᱹᱨ ᱟᱹᱭᱤᱱ 2006᱾ ᱟᱫᱚ ᱯᱩᱥᱴᱟᱹ ᱥᱮ ᱱᱚᱰᱮ ᱚᱞ ᱢᱮᱱᱟᱜᱼᱟ ᱛᱚᱯᱚᱥᱤᱞᱤ ᱩᱯᱚᱡᱟᱹᱛᱤ᱾ ᱟᱫᱚ ᱵᱷᱟᱨᱚᱛ ᱫᱤᱥᱚᱢ ᱨᱮ ᱛᱚᱯᱚᱥᱤᱞᱤ ᱩᱯᱚᱡᱟᱹᱛᱤ ᱱᱚᱣᱟ ᱡᱟᱦᱟᱸ ᱢᱟᱱᱮ ᱴᱟᱨᱢ ᱠᱟᱱᱟ, ᱱᱚᱣᱟ ᱫᱚ ᱟᱹᱫᱤᱵᱟᱹᱥᱤ ᱥᱟᱵᱟᱫ ᱥᱚᱸᱜᱮ ᱟᱹᱰᱤ ᱜᱮ ᱥᱟᱢᱚᱧᱡᱚᱥᱥᱚ ᱯᱩᱨᱱᱚ ᱠᱟᱱᱟ᱾ ᱟᱭᱢᱟ ᱦᱚᱲ ᱠᱚ ᱢᱮᱱ ᱫᱟᱲᱮᱭᱟᱜ ᱜᱮᱭᱟ, ᱟᱢ ᱢᱟᱱᱮ ᱨᱟᱥᱴᱨᱚ ᱵᱤᱜᱽᱜᱟᱱ ᱨᱮ ᱚᱠᱟᱨᱮ ᱥᱮ ᱥᱚᱝᱵᱤᱫᱷᱟᱱ ᱨᱮ ᱚᱠᱟᱨᱮ ᱚᱞ ᱢᱮᱱᱟᱜᱼᱟ ᱡᱮ ᱥᱤᱰᱩᱞ ᱴᱨᱟᱭᱤᱵ ᱢᱟᱱᱮ ᱟᱹᱫᱤᱵᱟᱹᱥᱤ? ᱢᱮᱱᱠᱷᱟᱱ ᱟᱵᱚ ᱡᱩᱫᱤ ᱵᱚᱱ ᱧᱮᱞᱟ ᱡᱮ ᱴᱨᱟᱭᱵᱮᱞ ᱰᱮᱵᱷᱞᱚᱯᱢᱮᱱᱴ ᱢᱟᱱᱮ ᱟᱵᱚ ᱵᱚᱱ ᱧᱮᱞᱟ ᱯᱚᱥᱪᱤᱢ ᱵᱚᱝᱜᱚ ᱨᱮ ᱟᱭᱢᱟ ᱡᱮᱵᱚᱱ ᱧᱮᱞ ᱠᱟᱫᱟ ᱡᱮ ᱟᱹᱫᱤᱵᱟᱹᱥᱤ ᱢᱟᱱᱮ ᱩᱱᱱᱚᱭᱚᱱ ᱢᱚᱱᱛᱨᱚᱠ᱾ ᱱᱤᱭᱟᱹ ᱫᱚᱵᱚᱱ ᱧᱮᱞ ᱠᱟᱫᱟ, ᱱᱤᱭᱟᱹ ᱠᱟᱛᱷᱟ ᱫᱚ ᱢᱮᱱᱟᱜᱼᱟ, ᱚᱞ ᱢᱮᱱᱟᱜᱼᱟ ᱯᱚᱨᱤᱥᱠᱟᱨ ᱠᱟᱛᱮ ᱟᱹᱭᱤᱱ ᱠᱚᱫᱚ᱾ ᱛᱟᱦᱞᱮ ᱮᱱᱛᱮ ᱠᱷᱟᱱ ᱥᱚᱝᱵᱤᱫᱷᱟᱱ ᱵᱟᱝ ᱨᱮᱦᱚᱸ ᱟᱹᱭᱤᱱ ᱨᱮᱫᱚ ᱢᱮᱱᱟᱜᱼᱟ᱾ ᱛᱚ ᱱᱚᱣᱟ ᱨᱮ ᱪᱮᱫ ᱚᱞ ᱢᱮᱱᱟᱜᱼᱟ? ᱱᱚᱣᱟ ᱨᱮ 2006 ᱵᱚᱱᱟᱫᱷᱤᱠᱟᱨ ᱟᱭᱤᱱ, ᱡᱟᱦᱟᱸ ᱟᱹᱰᱤ ᱞᱟᱦᱟ, ᱮᱠᱫᱚᱢ 18 ᱰᱤᱥᱮᱢᱵᱚᱨ 2006, ᱩᱱ ᱡᱚᱠᱷᱟᱱ ᱥᱚᱝᱵᱤᱫᱷᱟᱱ ᱨᱮ ᱱᱚᱣᱟ ᱨᱟᱠᱟᱵ ᱮᱱᱟ᱾ ᱛᱟᱨᱯᱚᱨ 31 ᱰᱤᱥᱮᱢᱵᱚᱨ 2007 ᱨᱮ ᱱᱚᱣᱟ ᱥᱤᱠᱨᱤᱛᱤ ᱧᱟᱢ ᱠᱮᱫᱟ, ᱟᱨ 1 ᱡᱟᱱᱩᱣᱟᱨᱤ 2008 ᱠᱷᱚᱱ ᱱᱚᱣᱟ ᱱᱳᱴᱤᱯᱷᱤᱠᱮᱥᱚᱱ ᱛᱟᱞᱟᱛᱮ ᱠᱟᱨᱡᱚᱠᱚᱨᱤ ᱮᱱᱟ᱾ ᱛᱮᱦᱮᱧ ᱦᱩᱭᱩᱜ ᱠᱟᱱᱟ 2022᱾ ᱱᱩᱱᱟᱹᱜ ᱫᱤᱱ ᱦᱩᱭᱱᱟ, ᱢᱮᱱᱠᱷᱟᱱ 2006 ᱵᱚᱱᱟᱫᱷᱤᱠᱟᱨ ᱟᱭᱤᱱ ᱵᱟᱝ ᱠᱚ ᱠᱟᱨᱡᱚᱠᱚᱨᱤ ᱞᱮᱫᱟ᱾ ᱢᱟᱱᱮ ᱟᱵᱚ ᱚᱠᱟ ᱡᱟᱭᱜᱟ ᱨᱮᱜᱮ ᱡᱩᱫᱤ ᱵᱚᱱ ᱧᱮᱞᱟ, 2006 ᱵᱚᱱᱟᱫᱷᱤᱠᱟᱨ ᱟᱭᱤᱱ ᱪᱮᱫ ᱠᱟᱛᱷᱟᱭ ᱢᱮᱱᱫᱟ? 2006 ᱵᱚᱱᱟᱫᱷᱤᱠᱟᱨ ᱟᱭᱤᱱ ᱢᱮᱱᱫᱟᱭ, ᱡᱟᱦᱟᱸᱭ ᱟᱹᱫᱤᱵᱟᱹᱥᱤ ᱥᱮᱫᱟᱭ ᱠᱷᱚᱱ ᱵᱤᱨ ᱵᱩᱨᱩ ᱫᱟᱨᱮ ᱱᱟᱹᱲᱤ, ᱱᱚᱣᱟ ᱡᱮ ᱵᱚᱱᱟᱧᱪᱚᱞ ᱡᱟᱦᱟᱸ ᱠᱟᱱᱟ, ᱱᱚᱣᱟ ᱨᱮᱠᱚ ᱜᱤᱨᱟᱹᱵᱟᱹᱥᱤ ᱠᱟᱱᱟ, ᱩᱱᱠᱩ ᱚᱱᱟ ᱡᱟᱭᱜᱟ ᱨᱮ ᱜᱨᱟᱢ ᱥᱚᱵᱷᱟ ᱛᱮᱭᱟᱨ ᱛᱟᱞᱟᱛᱮ ᱟᱠᱚ ᱞᱮᱠᱟᱛᱮ ᱟᱠᱚᱣᱟᱜ ᱦᱚᱠ ᱟᱹᱭᱫᱟᱹᱨ, ᱟᱠᱚᱣᱟᱜ ᱯᱞᱮᱱ ᱯᱨᱳᱜᱨᱟᱢ, ᱟᱠᱚᱣᱟᱜ ᱥᱟᱥᱚᱱ ᱟᱹᱨᱤ ᱠᱚ ᱪᱟᱞᱟᱣ ᱫᱟᱲᱮᱭᱟᱜᱼᱟ᱾ ᱱᱚᱜᱼᱚᱭ ᱡᱮ ᱜᱨᱟᱢ ᱥᱚᱵᱷᱟ ᱨᱮᱱᱟᱜ ᱢᱤᱫᱴᱮᱱ ᱠᱟᱛᱷᱟ ᱯᱨᱟᱭ ᱜᱮᱵᱚᱱ ᱢᱮᱱᱟ, ᱡᱮ ᱱᱚᱣᱟ ᱫᱚ ᱦᱩᱭᱩᱜ ᱠᱟᱱᱟ ᱡᱮ ᱵᱚᱱᱟᱫᱷᱤᱠᱟᱨ ᱟᱭᱤᱱ 4 ᱨᱮᱱᱟᱜ 3 ᱟᱨ ᱪᱮᱫ, ᱚᱱᱟᱨᱮ ᱯᱩᱥᱴᱟᱹᱣ ᱥᱟᱺᱦᱤᱡ ᱚᱞ ᱢᱮᱱᱟᱜᱼᱟ ᱡᱮ ᱜᱨᱟᱢ ᱥᱚᱵᱷᱟ ᱜᱚᱴᱷᱚᱱ ᱦᱩᱭᱩᱜᱼᱟ, ᱟᱨ ᱜᱨᱟᱢ ᱥᱚᱵᱷᱟ ᱜᱮ ᱱᱚᱣᱟ ᱚᱱᱟ ᱟᱭᱟᱝ ᱮᱞᱟᱠᱟ ᱨᱮ ᱡᱟᱦᱟᱸ ᱞᱮᱠᱟᱱᱟᱜ ᱜᱮ, ᱢᱟᱱᱮ ᱪᱟᱦᱮ ᱚᱱᱟ ᱮᱞᱟᱠᱟ ᱨᱮᱱᱟᱜ ᱰᱮᱵᱷᱞᱚᱯᱢᱮᱱᱴ, ᱪᱟᱦᱮ ᱚᱱᱟ ᱮᱞᱟᱠᱟ ᱨᱮᱱᱟᱜ ᱯᱟᱴᱴᱟ ᱵᱤᱞᱤ ᱵᱚᱱᱴᱚᱱ, ᱪᱟᱦᱮ ᱚᱱᱟ ᱮᱞᱟᱠᱟ ᱨᱮᱱᱟᱜ ᱵᱮᱠᱛᱤᱜᱚᱛᱚ, ᱢᱟᱱᱮ ᱡᱚᱢᱤ ᱡᱚᱢᱟ ᱵᱚᱱᱴᱚᱱ, ᱪᱟᱦᱮ ᱥᱟᱢᱩᱫᱟᱭᱤᱠ ᱥᱮ ᱥᱚᱢᱚᱥᱴᱤᱜᱚᱛᱚ ᱥᱮ ᱡᱩᱜᱩᱫ ᱛᱮ ᱡᱟᱦᱟᱸ ᱠᱚ, ᱢᱟᱱᱮ ᱮᱞᱟᱠᱟ ᱥᱮ ᱢᱟᱱᱮ ᱡᱚᱢᱤ ᱡᱚᱢᱟ ᱠᱚ, ᱢᱟᱱᱮ ᱵᱷᱳᱜᱽ ᱫᱚᱠᱷᱚᱞ, ᱵᱤᱨ ᱵᱩᱨᱩ, ᱵᱤᱨ ᱨᱮᱱᱟᱜ ᱡᱟᱦᱟᱸ ᱠᱚ ᱠᱟᱱᱟ, ᱢᱟᱱᱮ ᱟᱨᱠᱤ, ᱢᱟᱱᱮ ᱩৎᱯᱟᱫᱚᱱ ᱠᱚ, ᱱᱚᱣᱟ ᱠᱚ ᱥᱟᱱᱟᱢ ᱠᱚ ᱟᱠᱚ ᱠᱤᱱᱛᱩ ᱟᱹᱭᱫᱟᱹᱨ ᱠᱚ ᱧᱟᱢᱟ᱾ ᱱᱚᱣᱟ ᱠᱤᱱᱛᱩ ᱯᱩᱥᱴᱟᱹᱣ ᱥᱟᱺᱦᱤᱡ 2006 ᱵᱚᱱᱟᱫᱷᱤᱠᱟᱨ ᱟᱭᱤᱱ ᱨᱮ ᱚᱞ ᱛᱚᱞ ᱢᱮᱱᱟᱜᱼᱟ ᱮᱠᱫᱚᱢ᱾ ᱟᱫᱚ ᱢᱟᱱᱮ ᱪᱮᱫ ᱤᱧ ᱢᱮᱱᱟ, ᱡᱮ ᱱᱚᱣᱟ ᱟᱭᱤᱱ ᱮᱠᱷᱚᱱ ᱵᱟᱝ ᱠᱚ ᱢᱟᱱᱟᱣ ᱮᱫᱟ ᱱᱩᱠᱩ᱾ ᱚᱠᱟ ᱨᱮᱜᱮ ᱵᱟᱝ ᱠᱚ, ᱯᱚᱥᱪᱤᱢ ᱵᱚᱝᱜᱚ ᱨᱮ ᱚᱠᱟ ᱡᱟᱭᱜᱟ ᱨᱮ ᱵᱟᱝ ᱠᱚ ᱠᱚᱨᱟᱣ ᱠᱟᱫᱟ᱾ ᱩᱛᱛᱚᱨ ᱵᱚᱝᱜᱚ ᱨᱮᱠᱚ ᱢᱮᱱ ᱮᱫᱟ, ᱟᱹᱰᱤ ᱞᱟᱹᱴᱩ ᱞᱟᱹᱴᱩ ᱠᱟᱛᱮ ᱠᱚ ᱢᱮᱱ ᱮᱫᱟ, ᱟᱢᱨᱟ ᱢᱟᱱᱮ ᱜᱨᱟᱢ ᱥᱚᱵᱷᱟ ᱛᱮᱭᱟᱨ ᱠᱟᱫᱟᱞᱮ, ᱢᱮᱱᱠᱷᱟᱱ ᱮᱠᱪᱩᱭᱟᱞ ᱡᱟᱦᱟᱸ ᱜᱨᱟᱢ ᱥᱚᱵᱷᱟ ᱠᱟᱱᱟ, ᱡᱟᱦᱟᱸ ᱟᱭᱤᱱ ᱨᱮ ᱢᱮᱱᱟᱜᱼᱟ, ᱚᱱᱟ ᱫᱚ ᱚᱠᱟ ᱡᱟᱭᱜᱟ ᱨᱮ ᱯᱚᱥᱪᱤᱢ ᱵᱟᱝᱞᱟ ᱨᱮ ᱵᱟᱝ ᱦᱩᱭ ᱠᱟᱱᱟ᱾ ᱟᱨ ᱛᱮᱦᱮᱧ ᱟᱡᱚᱫᱤᱭᱟᱹ ᱵᱩᱨᱩ ᱨᱮ ᱡᱟᱦᱟᱸ ᱫᱚ ᱵᱟᱢᱱᱤ ᱡᱷᱟᱨᱱᱟ ᱡᱟᱦᱟᱸ ᱠᱟᱱᱟ, ᱚᱸᱰᱮ ᱛᱮᱦᱮᱧ ᱜᱨᱟᱢ ᱥᱚᱵᱷᱟ ᱯᱷᱚᱨᱮᱥᱴ ᱨᱟᱭᱤᱴ ᱮᱠᱴ ᱡᱟᱦᱟᱸ ᱠᱟᱱᱟ, ᱚᱱᱟ ᱞᱮᱠᱟᱛᱮ ᱟᱡ ᱟᱭᱟᱝ ᱟᱹᱭᱫᱟᱹᱨ ᱡᱟᱦᱟᱸ ᱠᱟᱱᱟ, ᱚᱱᱟ ᱟᱹᱭᱫᱟᱹᱨ ᱡᱚᱠᱷᱚᱱ ᱢᱟᱱᱮ ᱚᱸᱰᱮ ᱦᱟᱛᱟᱣ ᱞᱟᱹᱜᱤᱫ ᱪᱟᱞᱟᱣ ᱮᱱᱟ, ᱩᱱ ᱡᱚᱠᱷᱚᱱ ᱢᱟᱱᱮ ᱟᱹᱰᱤ ᱟᱥᱪᱚᱨᱡᱚ ᱨᱮᱱᱟᱜ ᱠᱟᱛᱷᱟ ᱠᱟᱱᱟ ᱡᱮ ᱩᱱ ᱡᱚᱠᱷᱟᱱ ᱫᱚ ᱢᱟᱱᱮ ᱯᱨᱚᱥᱟᱥᱚᱱ ᱯᱟᱦᱴᱟ ᱠᱷᱚᱱ ᱡᱟᱦᱟᱸᱭ ᱟᱹᱭᱫᱟᱹᱨ ᱠᱚ ᱠᱷᱚᱭ ᱫᱟ, ᱱᱮᱭ ᱥᱚᱝᱜᱚᱛᱚ ᱟᱭᱤᱱ ᱜᱚᱛᱚ ᱟᱹᱭᱫᱟᱹᱨ ᱠᱚ ᱠᱷᱚᱭ ᱫᱟ, ᱩᱱᱠᱩᱣᱟᱜ ᱧᱩᱛᱩᱢ ᱛᱮᱜᱮ ᱠᱮᱥ ᱦᱩᱭᱱᱟ᱾ ᱮᱠᱪᱩᱭᱮᱞᱤ ᱱᱚᱣᱟ ᱠᱤᱱᱛᱩ ᱯᱷᱚᱨᱮᱥᱴ ᱮᱠᱴ ᱨᱮ 9 ᱱᱚᱢᱵᱚᱨ ᱡᱟᱦᱟᱸ ᱫᱷᱟᱨᱟ ᱠᱟᱱᱟ, ᱚᱱᱟ ᱯᱩᱥᱴᱟᱹᱣ ᱥᱮ ᱚᱞ ᱢᱮᱱᱟᱜᱼᱟ ᱡᱮ ᱡᱟᱦᱟᱸᱭ ᱫᱚ ᱩᱱᱠᱩ ᱜᱨᱟᱢ ᱥᱚᱵᱷᱟ ᱨᱮᱱ ᱢᱮᱢᱵᱟᱨ ᱠᱟᱱᱟ ᱠᱚ ᱥᱮ ᱡᱟᱦᱟᱸᱭ ᱠᱚ ᱢᱟᱱᱮ ᱯᱨᱮᱥᱤᱰᱮᱱᱴ, ᱥᱚᱵᱷᱟᱯᱚᱛᱤ, ᱩᱱᱠᱩ ᱡᱟᱦᱟᱸ ᱠᱟᱱᱟ ᱠᱚ ᱪᱟᱞᱟᱣᱟ, ᱩᱱᱠᱩ ᱵᱤᱨᱩᱫᱽ ᱨᱮ ᱱᱚᱝᱠᱟᱱ ᱠᱮᱥ ᱮᱢ ᱵᱟᱝ ᱜᱟᱱᱚᱜᱼᱟ᱾ ᱮᱠᱷᱮᱱ ᱚᱱᱟ ᱢᱚᱛᱚ ᱫᱚ ᱵᱟᱝ, ᱜᱨᱟᱢ ᱥᱚᱵᱷᱟ ᱡᱟᱦᱟᱸ ᱨᱮᱡᱩᱞᱮᱥᱚᱱ ᱢᱮᱱᱟᱜᱼᱟ, ᱚᱱᱟ ᱨᱮᱡᱩᱞᱮᱥᱚᱱ ᱡᱩᱫᱤ ᱡᱟᱦᱟᱸᱭ ᱮᱴᱟᱜ ᱦᱚᱲ ᱠᱚ ᱢᱟᱱᱮ ᱞᱚᱝᱜᱷᱚᱱᱟ, ᱵᱟᱝ ᱠᱚ ᱢᱟᱱᱟᱣᱟ, ᱛᱟᱦᱞᱮ ᱩᱱᱠᱩ ᱵᱤᱨᱩᱫᱽ ᱨᱮ ᱠᱮᱥ ᱜᱟᱱᱚᱜᱼᱟ᱾ ᱢᱟᱱᱮ ᱦᱤᱥᱟᱹᱵ ᱞᱮᱠᱷᱟᱱ ᱩᱱᱠᱩ ᱯᱷᱚᱨᱮᱥᱴ ᱰᱤᱯᱟᱨᱴᱢᱮᱱᱴ ᱵᱤᱨᱩᱫᱽ ᱨᱮ ᱠᱮᱥ ᱜᱟᱱᱚᱜᱼᱟ, ᱢᱟᱱᱮ ᱡᱟᱦᱟᱸᱭ ᱵᱟᱜᱷᱢᱩᱱᱰᱤ ᱛᱷᱟᱱᱟ ᱨᱮᱱ ᱳᱥᱤ ᱠᱟᱱᱟ ᱩᱱᱠᱩ ᱵᱤᱨᱩᱫᱽ ᱨᱮ ᱠᱮᱥ ᱜᱟᱱᱚᱜᱼᱟ᱾ ᱟᱨ ᱱᱚᱣᱟ ᱡᱟᱦᱟᱸ ᱫᱚ ᱮᱴᱨᱚᱥᱤᱴᱤ ᱮᱠᱴ ᱢᱮᱱᱟᱜᱼᱟ, ᱮᱴᱨᱚᱥᱤᱴᱤ ᱮᱠᱴ ᱞᱮᱠᱟᱛᱮ ᱱᱚᱣᱟ ᱜᱨᱟᱢ ᱥᱚᱵᱷᱟ ᱵᱟ ᱟᱹᱫᱤᱵᱟᱹᱥᱤ ᱥᱚᱢᱩᱫᱟᱭ ᱡᱟᱦᱟᱸᱭ ᱠᱟᱱᱟ ᱠᱚ, ᱩᱱᱠᱩ ᱡᱩᱫᱤ ᱱᱚᱝᱠᱟ ᱠᱳᱱᱳ ᱦᱮᱨᱮᱥᱢᱮᱱᱴ ᱦᱩᱭᱩᱜᱼᱟ, ᱚᱱᱟ ᱞᱮᱠᱟᱛᱮ ᱦᱚᱸ ᱠᱤᱱᱛᱩ ᱱᱩᱠᱩ ᱡᱟᱦᱟᱸᱭ ᱠᱚ ᱠᱮᱥ ᱮᱫᱟ ᱩᱱᱠᱩ ᱵᱤᱨᱩᱫᱽ ᱨᱮ, ᱥᱟᱱᱟᱢ ᱦᱚᱲ ᱵᱤᱨᱩᱫᱽ ᱨᱮ ᱠᱤᱱᱛᱩ ᱮᱴᱨᱚᱥᱤᱴᱤ ᱮᱠᱴ ᱛᱟᱞᱟ ᱛᱮᱦᱚᱸ ᱠᱮᱥ ᱠᱤᱱᱛᱩ ᱜᱟᱱᱚᱜᱼᱟ᱾ ᱛᱚ ᱢᱟᱱᱮ ᱟᱹᱰᱤ ᱟᱯᱥᱳᱥ, ᱟᱹᱰᱤ ᱦᱟᱦᱟᱲᱟ ᱨᱮᱱᱟᱜ ᱠᱟᱛᱷᱟ, ᱡᱟᱦᱟᱸᱭ ᱢᱟᱱᱮ ᱵᱷᱟᱨᱚᱛ ᱥᱚᱨᱠᱟᱨ, ᱱᱚᱣᱟ ᱵᱷᱟᱨᱚᱛ ᱥᱚᱨᱠᱟᱨ ᱟᱭᱤᱱ ᱠᱟᱱᱟ, ᱵᱷᱟᱨᱚᱛ ᱥᱚᱨᱠᱟᱨ ᱟᱭᱤᱱ 2006 ᱵᱚᱱᱟᱫᱷᱤᱠᱟᱨ ᱟᱭᱤᱱ, ᱚᱱᱟ ᱟᱭᱤᱱ ᱞᱮᱠᱟᱛᱮ ᱠᱚ ᱠᱟᱹᱢᱤᱭᱮᱫᱟ, ᱚᱱᱟ ᱟᱭᱤᱱ ᱞᱮᱠᱟᱛᱮ ᱩᱱᱠᱩ ᱜᱨᱟᱢ ᱥᱚᱵᱷᱟ ᱠᱚ ᱛᱮᱭᱟᱨ ᱟᱠᱟᱫᱟ᱾ ᱢᱮᱱᱠᱷᱟᱱ ᱡᱟᱦᱟᱸᱭ ᱫᱚ ᱢᱮᱱᱟᱜ ᱠᱚᱣᱟ ᱢᱚᱦᱚᱠᱩᱢᱟ ᱞᱮᱵᱮᱞ ᱨᱮᱱ ᱡᱟᱦᱟᱸᱭ ᱢᱮᱱᱟᱜ ᱠᱚᱣᱟ, ᱢᱟᱱᱮ ᱠᱚᱢᱤᱴᱤ, ᱡᱟᱦᱟᱸᱭ ᱰᱤᱥᱴᱨᱤᱠᱴ ᱞᱮᱵᱮᱞ ᱨᱮᱱ ᱠᱚᱢᱤᱴᱤ, ᱮᱢᱚᱱ ᱪᱮᱫ ᱡᱟᱦᱟᱸ ᱫᱚ ᱦᱩᱭᱩᱜ ᱠᱟᱱᱟᱭ ᱮᱠᱵᱟᱨᱮ ᱢᱚᱱᱤᱴᱚᱨᱤᱝ, ᱡᱟᱦᱟᱸ ᱫᱚ ᱢᱟᱱᱮ ᱵᱚᱰᱤ ᱢᱮᱱᱟᱭᱟ, ᱟᱹᱫᱤᱵᱟᱹᱥᱤ ᱠᱚᱞᱭᱟᱱ ᱫᱚᱯᱛᱚᱨ, ᱩᱱᱠᱩ ᱢᱮᱱᱟᱜ ᱠᱚᱣᱟ ᱚᱱᱚᱜᱨᱚᱥᱚᱨ ᱠᱚᱞᱭᱟᱱ ᱫᱚᱯᱛᱚᱨ, ᱱᱩᱠᱩ ᱦᱚᱸ ᱱᱚᱣᱟ ᱱᱤᱭᱮ ᱠᱳᱱᱳ ᱦᱮᱞᱫᱳᱞ ᱵᱟᱹᱱᱩᱜ ᱛᱟᱠᱚᱣᱟ, ᱠᱳᱱᱳ ᱢᱟᱱᱮ ᱠᱟᱛᱷᱟ ᱵᱟᱹᱱᱩᱜ ᱛᱟᱠᱚᱣᱟ, ᱩᱞᱴᱟ ᱟᱵᱚ ᱠᱮᱥ ᱵᱚᱱ ᱡᱚᱢ ᱮᱫᱟ, ᱡᱟᱦᱟᱸᱭ ᱚᱱᱟ ᱠᱚ ᱫᱟᱹᱵᱤᱭᱟᱛᱮ ᱵᱚᱱ ᱪᱟᱞᱟᱜ ᱠᱟᱱᱟ᱾ ᱵᱮᱵᱟᱹᱲᱤᱡ ᱟᱭᱤᱱ ᱪᱟᱹᱞᱩᱜ ᱠᱟᱱᱟ ᱛᱚ, ᱱᱚᱣᱟ ᱫᱚ ᱮᱠᱟᱞ ᱥᱟᱹᱨᱤ ᱠᱟᱛᱷᱟ᱾ ᱦᱚᱠ ᱟᱹᱭᱫᱟᱹᱨ ᱮᱢ ᱟᱠᱟᱫ ᱵᱚᱱᱟ 2006 ᱵᱚᱱᱟᱫᱷᱤᱠᱟᱨ ᱟᱭᱤᱱ᱾ ᱦᱮᱸ, ᱞᱚᱫᱚᱢ ᱵᱟᱹᱵᱩ, ᱢᱟ, ᱞᱟᱹᱭ ᱛᱟᱵᱚᱱ ᱢᱮ᱾ ᱟᱹᱰᱤ ᱦᱟᱦᱟᱲᱟᱜ ᱢᱤᱫᱴᱟᱝ ᱠᱟᱛᱷᱟ ᱠᱟᱱ ᱜᱮᱭᱟ ᱛᱤᱦᱤᱧ ᱞᱮᱠᱟᱱ ᱫᱤᱱ ᱨᱮ, ᱡᱮ ᱡᱟᱦᱟᱸᱭ ᱵᱤᱨ ᱵᱩᱨᱩ ᱵᱟᱧᱪᱟᱣ ᱨᱮᱱᱟᱜ ᱠᱚ ᱞᱟᱹᱲᱦᱟᱹᱭᱮᱫᱟ, ᱟᱭᱤᱱ ᱚᱛᱚ ᱞᱮᱠᱟᱛᱮ, ᱟᱭᱤᱱ ᱞᱮᱠᱟᱛᱮ ᱠᱚ ᱞᱟᱹᱲᱦᱟᱹᱭ ᱠᱟᱱᱟ, ᱩᱱᱠᱩ ᱧᱩᱛᱩᱢ ᱛᱮᱜᱮ ᱠᱮᱥ ᱦᱩᱭᱩᱜ ᱠᱟᱱᱟ᱾ ᱢᱮᱱᱠᱷᱟᱱ ᱦᱮᱸ, ᱡᱟᱦᱟᱸᱭ ᱩᱱᱠᱩᱭ ᱠᱮᱥ ᱠᱟᱜ ᱠᱚᱣᱟ, ᱡᱟᱦᱟᱸ ᱟᱸᱡᱚᱢ ᱟᱠᱟᱱ ᱛᱟᱦᱮᱸᱫ ᱵᱟᱜᱽᱢᱩᱱᱰᱤ ᱨᱮᱱ ᱳᱥᱤ ᱩᱱᱠᱩᱭ ᱠᱮᱥ ᱟᱠᱟᱫ ᱠᱚᱣᱟ, ᱨᱩᱣᱟᱹᱲ ᱛᱮ ᱩᱞᱴᱟᱹ ᱛᱮ ᱠᱮᱥ ᱜᱟᱱᱚᱜᱚᱜᱼᱟ᱾ ᱱᱚᱰᱮ ᱡᱟᱦᱟᱸ ᱞᱮᱠᱟ ᱥᱚᱥᱤᱠᱟᱱᱛᱚ ᱜᱚᱢᱠᱮ ᱞᱟᱹᱭ ᱠᱮᱫᱟᱭ, ᱩᱞᱴᱟᱹ ᱛᱮ ᱩᱱᱤ ᱠᱮᱥ ᱮᱢ ᱜᱟᱱᱚᱜᱚᱜᱼᱟ, ᱯᱞᱟᱥ ᱚᱱᱟ ᱥᱟᱶᱛᱮ ᱯᱨᱤᱵᱷᱮᱱᱥᱚᱱ ᱚᱯᱷ ᱮᱴᱨᱚᱥᱤᱴᱤ ᱮᱠᱴ ᱡᱟᱦᱟᱸ ᱠᱟᱱᱟ, ᱚᱱᱟ ᱞᱮᱠᱟ ᱛᱮᱦᱚᱸ ᱠᱮᱥ ᱜᱟᱱᱚᱜᱚᱜᱼᱟ᱾ ᱢᱮᱱᱠᱷᱟᱱ ᱚᱸᱰᱮ ᱡᱟᱦᱟᱸᱭ ᱠᱚ ᱟᱸᱫᱳᱲᱮᱫ ᱛᱟᱵᱚᱱᱟ, ᱦᱩᱞᱜᱟᱹᱨᱤᱭᱟᱹ ᱠᱚᱲ ᱨᱮᱱ ᱡᱟᱦᱟᱸᱭ ᱢᱮᱱᱟᱜ ᱟᱠᱟᱫ ᱠᱚᱣᱟ, ᱚᱠᱟ ᱞᱮᱠᱟ ᱠᱚ ᱩᱭᱦᱟᱹᱨ ᱵᱷᱟᱵᱽᱱᱟᱭᱮᱫᱟ, ᱚᱱᱟ ᱫᱚ ᱩᱱᱠᱩ ᱪᱮᱛᱟᱱ ᱨᱮᱜᱮ ᱥᱟᱨᱟᱫᱤᱱ ᱟᱲᱟᱜ ᱛᱟᱦᱮᱱᱟ᱾ ᱩᱱᱠᱩᱣᱟᱜ ᱩᱭᱦᱟᱹᱨ ᱪᱮᱛᱟᱱ ᱨᱮᱜᱮ ᱥᱟᱱᱟᱢ ᱠᱤᱪᱷᱩ ᱥᱟᱨᱟ ᱜᱷᱟᱹᱲᱤᱡ᱾ ᱟᱨ ᱫᱤᱥᱚᱢ ᱨᱮᱱ ᱦᱚᱲ ᱥᱟᱨᱟ ᱜᱷᱟᱹᱲᱤᱡ ᱚᱱᱟ ᱞᱟᱹᱲᱦᱟᱹᱭ ᱨᱮ ᱥᱟᱶ ᱨᱮ ᱢᱮᱱᱟᱜ ᱟᱠᱟᱫ ᱠᱚᱣᱟ᱾ ᱧᱮᱞ ᱨᱮᱱᱟᱜ ᱱᱚᱣᱟ ᱜᱮ ᱢᱩᱪᱟᱹᱫ ᱦᱟᱹᱵᱤᱡ ᱱᱚᱣᱟ ᱞᱟᱹᱲᱦᱟᱹᱭ ᱨᱮ ᱡᱤᱛᱠᱟᱹᱨ ᱧᱟᱢ ᱛᱮ ᱟᱨ ᱛᱤᱱᱟᱹᱜ ᱚᱠᱛᱚ ᱞᱟᱜᱟᱜᱼᱟ᱾ ᱮᱱᱛᱮ ᱠᱷᱟᱱ ᱥᱚᱝᱵᱤᱫᱷᱟᱱ ᱵᱟᱵᱚᱫ ᱛᱮ ᱟᱭᱢᱟ ᱠᱤᱪᱷᱩ ᱜᱟᱞᱢᱟᱨᱟᱣ ᱦᱩᱭᱱᱟ ᱥᱚᱝᱵᱤᱫᱷᱟᱱ ᱢᱟᱦᱟ ᱞᱮᱥᱟᱲᱦᱮᱫ ᱛᱮ, ᱢᱮᱱᱠᱷᱟᱱ ᱜᱟᱞᱢᱟᱨᱟᱣ ᱨᱮᱱᱟᱜ ᱥᱟᱛᱟᱢ ᱢᱟ ᱟᱭᱢᱟ ᱠᱤᱪᱷᱩ ᱛᱟᱦᱮᱸᱭᱮᱱ ᱜᱮᱭᱟ, ᱵᱟᱝ ᱢᱩᱪᱟᱹᱫ ᱞᱮᱱᱟ᱾ ᱟᱹᱫᱤᱵᱟᱹᱥᱤ ᱠᱚᱣᱟᱜ ᱟᱭᱢᱟ ᱠᱟᱛᱷᱟ ᱦᱚᱭᱛᱳ ᱞᱟᱹᱭ ᱢᱮᱱᱟᱜ ᱟᱠᱟᱫᱟ, ᱡᱟᱦᱟᱸ ᱠᱚᱫᱚ ᱥᱟᱱᱟᱢᱟᱜ ᱵᱟᱝ ᱨᱚᱲ ᱯᱩᱥᱴᱟᱹᱣ ᱞᱮᱱᱟ ᱚᱠᱛᱚ ᱵᱟᱝ ᱠᱷᱟᱹᱛᱤᱨ ᱛᱮ᱾ ᱚᱱᱟ ᱠᱷᱟᱹᱛᱤᱨ ᱛᱮ ᱛᱮᱦᱮᱧ ᱫᱚ ᱱᱚᱰᱮ ᱢᱩᱪᱟᱹᱫ ᱦᱩᱭᱩᱜᱼᱟ᱾ ᱟᱨ ᱛᱮᱦᱮᱧ ᱯᱮᱲᱟ ᱞᱮᱠᱟᱛᱮ ᱛᱟᱦᱮᱸ ᱠᱟᱱ ᱛᱟᱦᱮᱸᱫ ᱥᱚᱥᱤᱠᱟᱱᱛᱚ ᱢᱩᱨᱢᱩ, ᱮᱥᱤᱥᱴᱮᱱᱴ ᱯᱨᱚᱯᱷᱮᱥᱚᱨ᱾ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞᱟᱭ ᱦᱩᱭᱩᱜ ᱠᱟᱱᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱫᱟᱢᱟᱱ ᱠᱟᱛᱷᱟ ᱠᱚ ᱢᱮᱱ ᱠᱷᱟᱹᱛᱤᱨ ᱛᱮ ᱟᱨ ᱫᱟᱢᱟᱱ ᱚᱠᱛᱚ ᱮᱢ ᱠᱷᱟᱹᱛᱤᱨ ᱛᱮ᱾ ᱟᱨ ᱱᱚᱣᱟ ᱥᱚᱝᱵᱤᱫᱷᱟᱱ ᱢᱟᱦᱟ ᱞᱮᱥᱟᱲᱦᱮᱫ ᱛᱮ ᱡᱟᱦᱟᱸ ᱜᱟᱯᱟᱞᱢᱟᱨᱟᱣ ᱛᱟᱦᱮᱸ ᱟᱠᱟᱱ ᱛᱟᱦᱮᱸᱫ, ᱱᱚᱣᱟ ᱜᱟᱯᱟᱞᱢᱟᱨᱟᱣ ᱨᱮ ᱥᱚᱝᱵᱤᱫᱷᱟᱱ ᱨᱮᱱᱟᱜ ᱟᱭᱢᱟ ᱜᱚᱴᱟᱝ ᱟᱭᱤᱱ ᱠᱚ ᱢᱮᱱᱟᱜ ᱟᱠᱟᱫᱟ, ᱡᱟᱦᱟᱸ ᱫᱚ ᱟᱯᱱᱟᱨᱟᱜ ᱦᱚᱠ ᱨᱮ ᱠᱟᱱᱟ᱾ ᱚᱱᱟ ᱵᱟᱲᱟᱭ ᱨᱮᱱᱟᱜ ᱞᱟᱹᱠᱛᱤ ᱛᱤᱦᱤᱧ ᱡᱚᱛᱚ ᱦᱚᱲᱟᱜ ᱠᱟᱱᱟ᱾ ᱚᱱᱟ ᱠᱷᱟᱹᱛᱤᱨ ᱛᱮ ᱥᱚᱝᱵᱤᱫᱷᱟᱱ ᱯᱟᱲᱦᱟᱣ ᱮᱠᱟᱞ ᱡᱟᱹᱨᱩᱲᱟ᱾ ᱢᱟ ᱮᱱᱠᱷᱟᱱ ᱛᱮᱦᱮᱧᱟᱜ ᱟᱠᱷᱲᱟ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ Tribe Prime, sponsored by Nature Pure, rice bran oil and mustard oil, 100% natural, 100% healthy. Co-sponsored by Kalyani Fish Feed, faster growth and maximum farming profits.